ᱥᱟᱱᱟᱢ ᱠᱚ ᱡᱚᱦᱟᱨ᱾ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ ᱤᱧ ᱡᱳᱜᱮᱱᱫᱨᱚ ᱢᱩᱨᱢᱩᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱱᱚᱣᱟ ᱯᱟᱠᱲᱟ ᱵᱩᱨᱩ ᱞᱤᱧ ᱥᱮᱴᱮᱨ ᱟᱠᱟᱱᱟ᱾ ᱱᱤᱛᱚᱜ ᱫᱚ ᱟᱫᱷᱟ ᱫᱮᱡ ᱠᱟᱛᱮ, ᱢᱟᱱᱮ ᱟᱫᱷᱟ ᱦᱚᱨ ᱨᱮᱜᱮ ᱱᱟᱜ ᱢᱮᱱᱟᱜ ᱞᱤᱧᱟ, ᱪᱮᱛᱟᱱ ᱩᱛᱟᱹᱨ ᱫᱚ ᱟᱹᱣᱨᱤ ᱞᱤᱧ ᱫᱮᱡᱚᱜᱼᱟ᱾ ᱟᱨ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ, ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱛᱟᱵᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱟᱵᱚ ᱫᱤᱥᱚᱢ ᱡᱟᱠᱟᱛ ᱦᱚᱲ ᱵᱟᱲᱟᱭ ᱦᱚᱪᱚ ᱠᱚᱢᱟ᱾ ᱢᱟ ᱛᱚᱵᱮ ᱡᱚᱦᱟᱨ᱾ ᱡᱟᱱᱛᱷᱟᱲ ᱵᱚᱸᱜᱟ ᱦᱩᱭᱩᱜ ᱠᱟᱱᱟ ᱟᱨ ᱱᱚᱰᱮ ᱜᱮ ᱱᱟᱦᱟᱜ ᱵᱚᱱ ᱧᱮᱞᱟ ᱛᱤᱱᱟᱹᱜ ᱚᱠᱟ ᱞᱮᱠᱟ ᱦᱚᱲ ᱠᱚ ᱡᱟᱨᱣᱟ ᱟᱠᱟᱱᱟ ᱟᱨ ᱱᱚᱰᱮ ᱡᱟᱱᱛᱷᱟᱲ ᱵᱚᱸᱜᱟ ᱨᱮ ᱚᱠᱟ ᱞᱮᱠᱟ ᱪᱮᱫ ᱠᱚ ᱱᱟᱦᱟᱜ ᱯᱚᱨᱚᱢᱯᱚᱨᱟ ᱠᱚ ᱢᱮᱱᱟᱜᱼᱟ, ᱚᱱᱟ ᱵᱟᱨᱮᱛᱮ ᱟᱵᱚ ᱱᱤᱛᱚᱜ ᱱᱟᱦᱟᱜ ᱱᱚᱰᱮ ᱵᱚᱱ ᱧᱮᱞ ᱥᱟᱢᱜᱮᱭᱟ᱾ ᱟᱨ ᱠᱤᱪᱷᱤ ᱜᱟᱱ ᱦᱚᱲ ᱫᱚ ᱱᱟᱦᱟᱜ ᱠᱩᱠᱞᱤ ᱵᱚᱱ ᱫᱚᱦᱚᱭᱟ ᱱᱚᱰᱮ᱾ ᱚᱠᱟ ᱠᱷᱚᱱᱟᱜ ᱵᱤᱱ ᱦᱮᱡ ᱟᱠᱟᱱᱟ? ᱰᱩᱢᱵᱩᱨᱤᱭᱟᱹ ᱠᱷᱚᱱᱟᱜ᱾ ᱟᱪᱪᱷᱟ, ᱱᱩᱠᱤᱱ ᱵᱤᱴᱤ ᱛᱟᱹᱠᱤᱱ ᱫᱚ ᱰᱩᱢᱵᱩᱨᱤᱭᱟᱹ ᱠᱷᱚᱱᱟᱜ ᱠᱤᱱ ᱦᱮᱡ ᱟᱠᱟᱱᱟ᱾ ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ ᱵᱩᱡᱷᱟᱹᱜ ᱠᱟᱱᱟ᱾ ᱢᱟᱱᱮ ᱱᱤᱭᱟᱹ ᱫᱷᱟᱣ ᱯᱷᱟᱥᱴ ᱴᱟᱭᱤᱢ ᱵᱤᱱ ᱦᱤᱡᱩᱜ? ᱦᱳᱭ᱾ ᱱᱩᱠᱤᱱ ᱵᱤᱴᱤ ᱛᱟᱹᱠᱤᱱ ᱦᱚᱸ ᱱᱤᱭᱟᱹ ᱫᱷᱟᱣ ᱯᱷᱟᱥᱴ ᱴᱟᱭᱤᱢ ᱠᱤᱱ ᱦᱤᱡᱩᱜ ᱠᱟᱱᱟ, ᱟᱹᱰᱤ ᱨᱟᱹᱥᱠᱟᱹ ᱠᱤᱱ ᱵᱩᱡᱷᱟᱹᱣᱮᱫᱼᱟ᱾ ᱵᱤᱴᱤ, ᱟᱹᱵᱤᱱᱟᱜ ᱧᱩᱛᱩᱢ ᱫᱚ? ᱨᱚᱥᱢᱤᱛᱟ ᱢᱩᱨᱢᱩ᱾ ᱟᱨ ᱱᱩᱠᱤᱱ ᱢᱩᱨᱢᱩ ᱵᱤᱴᱤ ᱛᱟᱹᱠᱤᱱ, ᱱᱩᱠᱤᱱ ᱦᱚᱸ, ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱨᱟᱹᱥᱠᱟᱹ ᱜᱮ᱾ ᱟᱨ ᱱᱩᱠᱤᱱ ᱵᱤᱴᱤ ᱛᱟᱹᱠᱤᱱ ᱦᱚᱸ ᱟᱹᱰᱤ ᱨᱟᱹᱥᱠᱟᱹ ᱜᱮ᱾ ᱛᱚ ᱱᱤᱭᱟᱹ ᱫᱷᱟᱣ ᱱᱚᱰᱮ ᱦᱮᱡ ᱠᱟᱛᱮ ᱯᱩᱨᱟᱹ ᱵᱤᱱ ᱮᱱᱡᱚᱭ ᱤᱫᱤ ᱠᱮᱜᱼᱟ, ᱢᱟᱱᱮ ᱡᱟᱭᱜᱟ ᱵᱤᱱ ᱧᱮᱞ ᱠᱮᱜᱼᱟ ᱟᱨ ᱵᱤᱱ ᱵᱚᱸᱜᱟ ᱧᱚᱜ ᱠᱮᱜᱼᱟ ᱪᱮ ᱵᱟᱝᱟ? ᱵᱚᱸᱜᱟ ᱠᱮᱜᱼᱟ ᱞᱤᱧ᱾ ᱵᱚᱸᱜᱟ ᱠᱮᱜᱼᱟ᱾ ᱟᱨ ᱱᱚᱣᱟ ᱯᱟᱠᱲᱟ ᱵᱩᱨᱩ ᱡᱟᱦᱟᱸ ᱛᱤᱱᱟᱹᱜ ᱦᱚᱲ ᱵᱟᱯᱮ ᱥᱮᱴᱮᱨ ᱟᱠᱟᱱᱟ ᱧᱮᱧᱮᱞ, ᱡᱚᱛᱚ ᱜᱮ ᱦᱤᱡᱩᱜ ᱯᱮ᱾ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ, ᱢᱟᱱᱮ ᱟᱞᱮ ᱫᱚ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱢᱟᱱᱮ ᱟᱯᱮ ᱦᱚᱸᱯᱮ ᱦᱮᱡ ᱥᱮᱴᱮᱨ ᱞᱮᱱᱠᱷᱟᱱ ᱚᱱᱠᱟ ᱜᱮ ᱨᱟᱹᱥᱠᱟᱹ ᱯᱮ ᱵᱩᱡᱷᱟᱹᱣᱟ ᱟᱨ ᱧᱮᱞ ᱠᱟᱛᱮ ᱯᱮ ᱨᱩᱣᱟᱹᱲᱟ᱾ ᱩᱱᱠᱩ ᱠᱚᱲᱟ ᱠᱚ ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱡᱟᱦᱟᱸ ᱩᱱᱠᱩ ᱟᱠᱚ ᱴᱚᱯ ᱠᱚ ᱫᱮᱡ ᱟᱠᱟᱱᱟ, ᱡᱟᱦᱟᱸ ᱠᱷᱚᱱᱟᱜ ᱪᱮ ᱯᱩᱨᱟᱹ ᱢᱟᱱᱮ ᱪᱮᱛᱟᱱ, ᱚᱸᱰᱮ ᱱᱤᱛᱚᱜ ᱟᱠᱚ ᱨᱟᱹᱥᱠᱟᱹ ᱠᱚ ᱵᱩᱡᱷᱟᱹᱣᱮᱫ ᱠᱟᱛᱮ ᱚᱸᱰᱮ ᱠᱚ ᱠᱟᱞᱠᱟᱞᱟᱜ ᱠᱟᱱᱟ ᱠᱚ, ᱢᱟᱱᱮ ᱱᱚᱰᱮᱱᱟᱜ ᱨᱟᱹᱥᱠᱟᱹ ᱠᱚ ᱩᱴᱷᱟᱹᱣᱮᱫᱼᱟ᱾ ᱱᱤᱛᱚᱜ ᱱᱚᱰᱮ ᱯᱟᱠᱲᱟ ᱵᱩᱨᱩ ᱪᱮᱛᱟᱱ ᱨᱮ ᱱᱩᱠᱤᱱ ᱜᱚᱢᱠᱮ ᱛᱟᱹᱠᱤᱱ ᱥᱟᱞᱟᱜ ᱞᱤᱧ ᱧᱟᱯᱟᱢ ᱮᱱᱟ, ᱱᱩᱠᱤᱱᱟᱜ ᱢᱟᱲᱟᱝ ᱛᱮ ᱯᱚᱨᱤᱪᱚᱭ ᱵᱚ ᱦᱟᱛᱟᱣᱟ᱾ ᱟᱨ ᱜᱚᱢᱠᱮ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱜᱷᱟᱥᱤᱨᱟᱢ ᱵᱟᱥᱠᱮ᱾ ᱟᱪᱪᱷᱟ, ᱡᱟᱣ ᱦᱚᱸᱵᱤᱱ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱜᱮ ᱱᱚᱰᱮ ᱵᱤᱱ ᱦᱮᱡ ᱟᱠᱟᱱᱟ? ᱵᱟᱝᱟ, ᱟᱹᱞᱤᱧ ᱫᱚ ᱱᱤᱭᱟᱹ ᱫᱷᱟᱣ ᱜᱮᱞᱤᱧ ᱦᱮᱡ ᱟᱠᱟᱱᱟ᱾ ᱟᱪᱪᱷᱟ, ᱱᱤᱭᱟᱹ ᱫᱷᱟᱣ ᱢᱟᱱᱮ ᱯᱩᱭᱞᱩ ᱫᱷᱟᱣ ᱠᱤᱱ ᱦᱮᱡ ᱟᱠᱟᱱᱟ ᱱᱟᱦᱟᱜ, ᱟᱨ ᱱᱚᱰᱮ ᱦᱮᱡ ᱠᱟᱛᱮ ᱛᱤᱱᱟᱹᱜ ᱱᱟᱯᱟᱭ ᱵᱤᱱ ᱵᱩᱡᱷᱟᱹᱣᱮᱫᱼᱟ? ᱚᱱᱠᱟ ᱫᱚ ᱯᱩᱭᱞᱩ ᱫᱷᱟᱣ ᱞᱤᱧ ᱦᱮᱡ ᱟᱠᱟᱱᱟ, ᱡᱟᱦᱟᱸ ᱯᱷᱚᱲᱚ ᱨᱮ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱱᱚᱝᱠᱟᱛᱮ ᱮᱠᱞᱟ ᱢᱟ ᱵᱟᱝᱟ, ᱟᱞᱮ ᱨᱮᱱ ᱟᱹᱛᱩ ᱨᱮᱱ ᱡᱚᱴᱟᱣ ᱠᱚ ᱦᱮᱡ ᱟᱠᱟᱱᱟ᱾ ᱟᱨ ᱩᱱᱠᱩ ᱥᱟᱞᱟᱜ ᱛᱮ ᱟᱨᱦᱚᱸ ᱛᱚ ᱯᱮᱲᱟ ᱠᱚ᱾ ᱟᱪᱪᱷᱟ, ᱟᱹᱞᱤᱧ ᱡᱟᱦᱟᱸ ᱛᱤᱱᱟᱹᱜ ᱜᱮᱞᱤᱧ ᱜᱚᱴᱟ ᱵᱩᱨᱩ ᱞᱤᱧ ᱫᱟᱬᱟ ᱠᱮᱜᱼᱟ, ᱦᱮᱸ ᱪᱮ, ᱢᱟᱱᱮ ᱜᱚᱴᱟ ᱡᱟᱦᱟᱸ ᱛᱤᱱᱟᱹᱜ ᱫᱟᱬᱟ ᱠᱮᱜᱼᱟ ᱞᱤᱧ ᱜᱚᱴᱟ ᱜᱮ, ᱟᱹᱵᱤᱱ ᱡᱟᱦᱟᱸ ᱞᱮᱠᱟ ᱜᱮᱴᱚᱯ ᱵᱤᱱ ᱦᱚᱨᱚᱜ ᱟᱠᱟᱜᱼᱟ, ᱢᱟᱱᱮ ᱯᱩᱨᱟᱹ ᱢᱟᱱᱮ ᱟᱵᱚ ᱯᱤᱭᱳᱨ ᱡᱟᱦᱟᱸ ᱪᱮ ᱟᱵᱚ ᱢᱟᱱᱮ ᱡᱟᱹᱛᱤ ᱥᱟᱶᱛᱟ ᱛᱟᱞᱟᱨᱮ ᱢᱤᱫᱴᱮᱡ ᱟᱵᱚ ᱡᱚᱛᱚ ᱜᱮ ᱢᱤᱫᱴᱮᱡ ᱵᱚᱸᱜᱟ ᱛᱷᱟᱱ ᱡᱟᱦᱟᱸ ᱵᱚ ᱢᱮᱛᱟᱜᱼᱟ, ᱛᱮᱦᱮᱧ ᱱᱚᱰᱮ ᱢᱤᱫᱴᱮᱡ ᱚᱱᱠᱟ ᱯᱟᱠᱲᱟ ᱵᱩᱨᱩ ᱠᱟᱱᱟ, ᱯᱟᱠᱲᱟ ᱯᱟᱴ ᱵᱟᱵᱟ ᱵᱚᱸᱜᱟ ᱛᱟᱵᱚ ᱢᱮᱱᱟᱭᱟ᱾ ᱟᱵᱚ ᱡᱟᱱᱛᱟᱲ ᱵᱚ ᱵᱚᱸᱜᱟᱭᱮᱫᱼᱟ, ᱱᱚᱣᱟ ᱡᱟᱭᱜᱟ ᱨᱮ ᱟᱹᱰᱤᱜᱟᱱ ᱦᱚᱲᱤᱧ ᱧᱮᱞ ᱠᱮᱫ ᱠᱚᱣᱟ ᱢᱤᱫᱴᱮᱡ ᱯᱩᱨᱟᱹ ᱯᱮᱱᱴ ᱦᱚᱨᱚᱜ ᱠᱟᱛᱮ ᱠᱚ ᱦᱮᱡ ᱟᱠᱟᱱᱟ᱾ ᱛᱚ ᱟᱹᱵᱤᱱ ᱱᱩᱱᱟᱹᱜ ᱪᱮᱦᱨᱟ, ᱢᱟᱱᱮ ᱪᱮᱫ ᱞᱮᱠᱟᱨᱮ ᱱᱚᱝᱠᱟ ᱵᱤᱱ ᱩᱭᱦᱟᱹᱨ ᱠᱮᱫᱼᱟ ᱛᱮᱦᱮᱧ ᱠᱟᱪᱟ ᱫᱷᱩᱛᱤ ᱠᱟᱛᱮ ᱵᱤᱱ ᱦᱮᱡ ᱟᱠᱟᱱᱟ ᱱᱚᱰᱮ? ᱟᱹᱞᱤᱧ ᱫᱚ ᱢᱟᱲᱟᱝ ᱫᱚᱞᱤᱧ ᱩᱭᱦᱟᱹᱨ ᱠᱮᱜᱼᱟ ᱡᱮ ᱵᱟᱝᱟ ᱚᱸᱰᱮᱞᱤᱧ ᱪᱟᱞᱟᱜᱼᱟ᱾ ᱪᱟᱞᱟᱜ ᱢᱟᱲᱟᱝ ᱨᱮ ᱱᱚᱣᱟ ᱞᱤᱧ ᱩᱭᱦᱟᱹᱨ ᱠᱮᱜᱼᱟ ᱡᱮ ᱟᱵᱚᱣᱟᱜ ᱡᱮ ᱵᱚᱸᱜᱟ ᱵᱩᱨᱩ ᱛᱷᱟᱱ ᱢᱟ ᱢᱟᱲᱟᱝ ᱠᱷᱚᱱᱤᱧ ᱵᱟᱲᱟᱭ ᱟᱠᱟᱫᱼᱟ, ᱡᱮᱦᱮᱛᱩ ᱥᱟᱶᱛᱟ ᱨᱮᱭᱟᱜ ᱢᱟ ᱥᱩᱴ ᱪᱮ ᱯᱮᱱᱴ ᱠᱟᱛᱮ ᱢᱟ ᱵᱟᱝ᱾ ᱟᱹᱰᱤ ᱞᱤᱧ ᱵᱟᱲᱟᱭᱟ ᱡᱮ ᱠᱟᱪᱟ ᱠᱟᱛᱮ ᱜᱮ ᱟᱵᱚᱣᱟᱜ ᱵᱚᱸᱜᱟ ᱛᱷᱟᱱ ᱢᱮᱱᱫᱚ ᱡᱟᱦᱟᱸ ᱨᱮ ᱵᱚᱸᱜᱟ ᱠᱚᱵᱚ ᱫᱮᱵᱟ ᱥᱮᱵᱟᱭᱮᱫ ᱠᱚᱣᱟ, ᱚᱱᱟ ᱡᱟᱭᱜᱟ ᱨᱮ ᱢᱟᱱᱮ ᱠᱟᱪᱟ ᱠᱟᱛᱮ ᱠᱚ ᱵᱚᱞᱚᱱᱟ᱾ ᱛᱚ ᱡᱟᱦᱟᱸ ᱞᱮᱠᱟ ᱵᱚ ᱵᱟᱲᱟᱭ ᱜᱮᱭᱟ ᱡᱚᱛᱚ ᱠᱚ ᱡᱮ ᱵᱟᱵᱽᱲᱮ ᱱᱟᱦᱟᱜ ᱠᱚ ᱢᱮᱛᱟᱭ ᱠᱟᱱᱟ, ᱟᱵᱚ ᱫᱚ ᱩᱱᱤ ᱫᱚ ᱱᱟᱭᱠᱮ ᱱᱟᱦᱟᱜ ᱵᱚ ᱢᱮᱛᱟᱭ ᱠᱟᱱᱟ, ᱡᱟᱦᱟᱸᱭ ᱵᱚᱸᱜᱟ ᱵᱩᱨᱩᱭᱟ, ᱩᱱᱤ ᱫᱚ ᱡᱮᱦᱮᱛᱩ ᱯᱮᱱᱴ ᱠᱟᱛᱮ ᱫᱚ ᱵᱟᱭ ᱦᱤᱡᱩᱜ ᱠᱟᱱᱟ᱾ ᱛᱚ ᱚᱱᱠᱟ ᱜᱮ ᱟᱵᱚ ᱦᱚᱸ ᱡᱟᱦᱟᱸ ᱛᱤᱱᱟᱹᱜ ᱦᱚᱲ ᱵᱚᱸᱜᱟ ᱥᱟᱢᱟᱝ ᱛᱮᱵᱚ ᱪᱟᱞᱟᱜ ᱠᱟᱱᱟ, ᱩᱱᱠᱩ ᱵᱚᱸᱜᱟ ᱥᱟᱢᱟᱝ ᱨᱮ ᱫᱩᱲᱩᱵ ᱞᱟᱦᱟᱨᱮ ᱟᱵᱚ ᱡᱮᱢᱛᱤ ᱩᱱᱠᱩ ᱥᱟᱢᱟᱝ ᱨᱮᱫᱚ ᱢᱟᱱᱮ ᱱᱚᱝᱠᱟ ᱟᱵᱚ ᱠᱟᱪᱟ ᱠᱟᱛᱮ ᱜᱮ ᱟᱵᱚ ᱢᱟᱱᱮ ᱵᱚᱞᱚᱱ ᱥᱟᱢᱱᱟᱜ ᱦᱩᱭᱩᱜ ᱛᱟᱵᱚᱱᱟ᱾ ᱛᱚ ᱤᱧᱤᱧ ᱩᱭᱦᱟᱹᱨ ᱠᱮᱜᱼᱟ, ᱤᱧ ᱦᱚᱸ ᱵᱚᱸᱜᱟ ᱥᱟᱢᱱᱟ ᱜᱤᱧ ᱪᱟᱞᱟᱜ ᱠᱟᱱᱟ, ᱛᱚ ᱤᱧ ᱪᱮᱫᱟᱜ ᱵᱟᱝ ᱪᱮ ᱟᱵᱚ ᱢᱟᱱᱮ ᱥᱟᱶᱛᱟ ᱨᱮᱭᱟᱜ ᱠᱟᱪᱟ, ᱯᱷᱩᱴᱟᱹ ᱠᱟᱪᱟ, ᱢᱟᱱᱮ ᱟᱵᱚ ᱜᱮᱴᱚᱯ ᱤᱫᱤ ᱠᱟᱛᱮᱧ ᱪᱟᱞᱟᱜᱼᱟ᱾ ᱡᱟᱦᱳ, ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱨ ᱛᱮᱦᱮᱧ ᱱᱚᱰᱮ ᱵᱚ ᱡᱟᱱᱛᱟᱲᱚᱜ ᱠᱟᱱᱟ, ᱛᱚ ᱟᱵᱚ ᱡᱟᱱᱛᱟᱲ ᱢᱟᱱᱮ ᱪᱮᱫ ᱠᱷᱟᱹᱛᱤᱨ ᱵᱚ ᱡᱟᱱᱛᱟᱲᱚᱜᱼᱟ, ᱚᱱᱟ ᱵᱤᱥᱚᱭ ᱛᱮ ᱠᱤᱪᱷᱩ ᱵᱤᱱ ᱞᱟᱹᱭ ᱫᱟᱲᱮᱭᱟᱜᱼᱟ? ᱚᱱᱠᱟ ᱫᱚ ᱡᱟᱱᱛᱟᱲ ᱟᱵᱚ ᱥᱟᱶᱛᱟ ᱨᱮᱭᱟᱜ ᱠᱟᱱ ᱜᱮᱭᱟ, ᱠᱤᱱᱛᱩ ᱱᱚᱣᱟ ᱫᱚᱠᱚ ᱞᱟᱹᱭᱟ ᱟᱵᱚ ᱦᱟᱯᱲᱟᱢ ᱠᱚ, ᱡᱮᱦᱮᱛᱩ ᱵᱟᱹᱫᱽ ᱵᱟᱹᱭᱦᱟᱹᱲ ᱨᱮ ᱪᱟᱥ ᱠᱚ ᱨᱟᱠᱟᱵ ᱞᱮᱠᱷᱟᱱ ᱚᱱᱟ ᱦᱩᱲᱩ ᱠᱚ ᱠᱮᱴᱮᱡᱚᱜᱼᱟ᱾ ᱛᱚ ᱦᱩᱲᱩ ᱠᱚ ᱠᱮᱴᱮᱡᱚᱜ ᱞᱟᱜᱟᱱ ᱜᱮ ᱱᱚᱣᱟ, ᱢᱟᱱᱮ ᱡᱮᱦᱮᱛᱩ ᱦᱟᱹᱛᱤ ᱠᱚᱠᱚ ᱵᱚᱞᱚ ᱦᱤᱡᱩᱜᱼᱟ ᱥᱮ, ᱩᱱᱠᱩ ᱦᱟᱹᱛᱤ ᱠᱚ ᱟᱵᱚ ᱫᱩᱜ ᱫᱟᱨᱟᱢ ᱞᱟᱜᱟᱫ ᱛᱮ ᱵᱚᱸᱜᱟ ᱵᱩᱨᱩ ᱴᱷᱮᱱ ᱵᱚᱱ ᱱᱮᱦᱚᱨᱚᱜᱼᱟ, ᱡᱮᱢᱛᱤ ᱟᱞᱮᱭᱟᱜ ᱚᱱᱟ ᱪᱟᱥ ᱠᱷᱮᱛ ᱨᱮ ᱦᱟᱹᱛᱤ ᱠᱚ ᱮᱢᱟᱱ ᱠᱚ ᱟᱞᱚ ᱠᱚ ᱞᱟᱯᱟ ᱞᱩᱰᱟᱹᱭ ᱢᱟ, ᱚᱱᱟ ᱫᱟᱲᱮ ᱧᱟᱢ ᱠᱷᱟᱹᱛᱤᱨ ᱟᱵᱚ ᱵᱟᱵᱟ ᱴᱷᱮᱱ ᱵᱚᱱ ᱱᱮᱦᱚᱨᱚᱜ ᱠᱟᱱᱟ᱾ ᱦᱳᱭ᱾ ᱡᱟᱦᱳ, ᱱᱩᱠᱤᱱ ᱜᱚᱢᱠᱮ ᱛᱟᱹᱠᱤᱱ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱢᱟᱱᱮ ᱟᱵᱚ ᱢᱤᱫᱴᱮᱡ ᱡᱟᱱᱛᱟᱲ, ᱡᱟᱦᱟᱸ ᱪᱮ ᱢᱤᱫᱴᱮᱡ ᱦᱩᱲᱩ ᱢᱤᱫᱴᱮᱡ ᱵᱤᱞᱤ ᱠᱮᱴᱮᱡ ᱠᱟᱛᱮ ᱢᱤᱫᱴᱮᱡ ᱦᱟᱹᱛᱤ ᱠᱚ ᱦᱤᱡᱩᱜᱼᱟ ᱠᱤᱱ ᱞᱟᱹᱭ ᱠᱮᱜᱼᱟ᱾ ᱦᱟᱹᱛᱤ ᱠᱚ ᱢᱟᱱᱮ ᱡᱟᱸᱜᱮ ᱫᱟᱨᱟᱢ ᱞᱟᱹᱜᱤᱫ ᱛᱮᱦᱮᱧ ᱱᱚᱣᱟ ᱵᱚ ᱡᱟᱱᱛᱟᱲ ᱵᱚ ᱵᱚᱸᱜᱟᱭᱟ ᱟᱨ ᱟᱵᱚ ᱦᱚᱸᱵᱚ ᱡᱚᱢ ᱱᱟᱣᱟᱛᱟᱨᱟᱜᱼᱟ ᱱᱚᱣᱟ ᱡᱟᱱᱛᱟᱲ ᱨᱮᱫᱚ᱾ ᱡᱟᱦᱳ ᱜᱚᱢᱠᱮ, ᱡᱚᱦᱟᱨ ᱜᱮ, ᱱᱚᱣᱟ ᱨᱟᱦᱨᱟᱞᱟ ᱤᱭᱩᱴᱩᱵᱽ ᱪᱮᱱᱮᱞ ᱠᱷᱚᱱ ᱫᱚ ᱡᱚᱦᱟᱨ᱾ ᱥᱟᱹᱜᱩᱱ ᱡᱚᱦᱟᱨ᱾ ᱟᱪᱪᱷᱟ, ᱱᱤᱛᱚᱜ ᱱᱚᱰᱮ ᱢᱟᱱᱮ ᱟᱫᱷᱟ ᱨᱟᱠᱟᱵ ᱠᱟᱛᱮ ᱱᱟᱦᱟᱜ ᱱᱩᱠᱩ ᱠᱚᱲᱟ ᱱᱚᱰᱮ ᱢᱮᱱᱟᱜ ᱠᱚᱣᱟ, ᱞᱟᱸᱜᱟ ᱧᱚᱜ ᱟᱠᱟᱱᱟ ᱠᱚ, ᱟᱫᱚ ᱫᱩᱲᱩᱵ ᱡᱤᱨᱟᱹᱣ ᱟᱠᱟᱱᱟ ᱠᱚ᱾ ᱦᱮᱸ ᱪᱮ, ᱱᱩᱠᱩ ᱠᱚᱲᱟ ᱟᱵᱚ ᱠᱩᱞᱤ ᱠᱚᱣᱟ, ᱢᱟᱱᱮ ᱛᱤᱱ ᱨᱮᱠᱚ ᱦᱮᱡ ᱟᱠᱟᱱᱟ, ᱛᱤᱱᱟᱹᱜ ᱜᱷᱟᱹᱲᱤᱡ ᱮᱱᱟ ᱱᱚᱰᱮ ᱨᱟᱠᱟᱵ ᱠᱟᱛᱮ ᱠᱚ ᱫᱩᱲᱩᱵ ᱟᱠᱟᱱᱟ᱾ ᱟᱪᱪᱷᱟ, ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱯᱟᱸᱠᱵᱚᱲ ᱢᱟᱨᱮᱫᱟ᱾ ᱟᱨ ᱱᱚᱰᱮ ᱯᱟᱠᱲᱟ ᱵᱩᱨᱩ ᱦᱮᱡ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ 11ᱴᱟ ᱠᱷᱚᱱ 12ᱴᱟ ᱜᱚᱴᱟ ᱞᱤᱧ ᱫᱟᱬᱟ ᱠᱮᱜᱼᱟ, ᱜᱷᱚᱱᱴᱮ ᱪᱮᱛᱟᱱ ᱨᱮᱞᱤᱧ ᱫᱟᱬᱟ ᱠᱮᱜᱼᱟ᱾ ᱟᱨᱚ ᱛᱟᱨᱯᱚᱨᱮ ᱟᱬᱜᱚᱭᱮᱱᱟᱞᱤᱧ, ᱱᱚᱸᱰᱮ ᱞᱤᱧ ᱡᱤᱨᱟᱹᱣ ᱠᱟᱱᱟ᱾ ᱱᱤᱛᱚᱜ ᱮᱱᱟᱝ ᱠᱷᱚᱱ ᱱᱚᱸᱰᱮ ᱜᱮᱞᱤᱧ ᱫᱩᱲᱩᱵ ᱟᱠᱟᱱᱟ᱾ ᱦᱚᱲ ᱠᱚᱞᱤᱧ ᱧᱮᱞᱮᱫ ᱠᱚᱣᱟ, ᱩᱱᱟᱹᱜ ᱨᱟᱹᱥᱠᱟᱹ ᱞᱤᱧ ᱵᱩᱡᱷᱟᱹᱣᱮᱫᱼᱟ ᱥᱮ, ᱦᱤᱡᱩᱜ ᱠᱟᱱᱟ ᱠᱚ, ᱨᱟᱠᱟᱵ ᱠᱟᱱᱟ ᱠᱚ, ᱩᱱᱟᱹᱜ ᱨᱟᱹᱥᱠᱟᱹ ᱞᱤᱧ ᱵᱩᱡᱷᱟᱹᱣᱮᱫᱼᱟ, ᱢᱟᱱᱮ ᱞᱟᱹᱭ ᱛᱮ ᱵᱟᱹᱞᱤᱧ ᱞᱟᱹᱭ ᱫᱟᱲᱮᱭᱟᱜᱼᱟ᱾ ᱟᱪᱪᱷᱟ, ᱱᱤᱭᱟᱹ ᱫᱷᱟᱣ ᱢᱟ ᱦᱮᱡ ᱠᱟᱛᱮ ᱱᱟᱦᱟᱜ ᱜᱚᱴᱟ ᱟᱹᱣᱨᱤ ᱵᱤᱱ ᱫᱟᱬᱟ ᱯᱩᱨᱟᱹᱣ ᱜᱮᱭᱟ, ᱫᱟᱬᱟ ᱯᱩᱨᱟᱹᱣ ᱟᱹᱵᱤᱱ, ᱛᱚ ᱠᱟᱞᱚᱢ ᱟᱹᱵᱤᱱ ᱵᱤᱱ ᱦᱤᱡᱩᱜᱼᱟ ᱪᱮ ᱵᱟᱝᱟ? ᱦᱤᱡᱩᱜ ᱜᱮᱭᱟᱞᱤᱧ, ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱢᱟᱲᱟᱝ ᱟᱹᱞᱤᱧ 3 ᱥᱟᱞ ᱢᱟᱲᱟᱝ ᱞᱤᱧ ᱦᱮᱡ ᱞᱮᱱ ᱛᱟᱦᱮᱸᱫ, 3 ᱥᱟᱞ ᱯᱚᱨᱮ ᱞᱤᱧ ᱦᱤᱡᱩᱜ ᱠᱟᱱᱟ᱾ ᱱᱚᱣᱟ ᱵᱚᱫᱚᱞ ᱦᱚᱸ ᱟᱹᱰᱤ ᱜᱟᱱ ᱵᱚᱫᱚᱞ ᱟᱠᱟᱱᱟ, ᱦᱚᱲ ᱦᱚᱸ ᱛᱟᱞᱟᱝ ᱢᱟᱲᱟᱝ ᱠᱷᱚᱱ ᱟᱹᱰᱤ ᱡᱳᱨ ᱠᱚ ᱵᱷᱤᱲ ᱟᱠᱟᱱᱟ᱾ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱱᱩᱠᱤᱱ ᱜᱚᱢᱠᱮ ᱛᱤᱠᱤᱱ ᱦᱚᱸ ᱟᱹᱰᱤ ᱥᱟᱨᱦᱟᱣ ᱜᱮ᱾ ᱱᱚᱰᱮ ᱵᱚᱱ ᱧᱮᱞᱮᱫ ᱜᱮᱭᱟ, ᱟᱫᱷᱟ ᱨᱟᱠᱟᱵ ᱠᱟᱛᱮ ᱱᱚᱰᱮ ᱦᱚᱸ ᱟᱹᱰᱤ ᱜᱟᱱ ᱦᱚᱲ ᱠᱚ ᱡᱤᱨᱟᱹᱣ ᱟᱠᱟᱱᱟ᱾ ᱟᱨ ᱱᱩᱠᱩ ᱵᱤᱴᱤ ᱛᱮᱠᱚ ᱠᱚ, ᱵᱟᱹᱵᱩ ᱛᱮᱠᱚ ᱠᱚ ᱱᱚᱣᱟ ᱠᱚᱨᱮ ᱠᱚ ᱡᱤᱨᱟᱹᱣ ᱟᱠᱟᱱ ᱜᱮᱭᱟ᱾ ᱟᱨ ᱱᱩᱠᱩ ᱵᱚ ᱠᱩᱞᱤ ᱧᱚᱜ ᱠᱚᱣᱟ᱾ ᱵᱤᱴᱤ, ᱠᱟᱹᱡ ᱱᱚᱰᱮ ᱠᱟᱹᱡ ᱞᱟᱹᱭ ᱧᱚᱜ ᱯᱮ, ᱛᱤᱱᱟᱹᱜ ᱛᱤᱱᱟᱹᱜ ᱡᱟᱭᱜᱟ ᱯᱮ ᱫᱟᱬᱟ ᱠᱮᱜᱼᱟ? ᱟᱞᱚ ᱯᱮ ᱞᱟᱡᱟᱜᱼᱟ᱾ ᱟᱪᱪᱷᱟ, ᱱᱩᱠᱩ ᱵᱤᱴᱤ ᱛᱮᱠᱚ ᱱᱟᱥᱮᱱᱟᱜ ᱞᱟᱡᱟᱜ ᱠᱟᱱᱟ ᱠᱚ, ᱵᱟᱠᱚ ᱞᱟᱹᱭ ᱫᱟᱲᱮᱭᱟᱜ ᱠᱟᱱᱟ᱾ ᱛᱚ ᱱᱚᱛᱮ ᱨᱮ ᱟᱨᱦᱚᱸ ᱵᱚ ᱠᱩᱞᱤ ᱠᱚᱣᱟ ᱮᱴᱟᱜ ᱠᱚ᱾ ᱟᱹᱠᱤᱱᱟᱜ ᱤᱱᱴᱟᱨᱮᱥᱴ ᱛᱮ ᱱᱚᱣᱟ ᱨᱟᱦᱟ ᱨᱟᱦᱟᱞᱟ ᱪᱮᱱᱮᱞ ᱨᱮ ᱱᱟᱥᱮᱱᱟᱜ ᱢᱟᱱᱮ ᱨᱚᱲ ᱥᱟᱱᱟᱭᱮᱫ ᱠᱤᱱᱟ, ᱱᱚᱣᱟ ᱯᱟᱠᱲᱟ ᱯᱟᱸᱰ ᱵᱩᱨᱩ ᱵᱤᱥᱚᱭ ᱛᱮ ᱪᱮᱫ ᱱᱟᱦᱟᱜ ᱱᱟᱥᱮᱱᱟᱜ ᱵᱚ ᱠᱩᱞᱤ ᱧᱚᱜ ᱠᱤᱱᱟ᱾ ᱟᱨ ᱟᱹᱠᱤᱱ ᱠᱤᱱ ᱨᱚᱲ ᱧᱚᱜᱟ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱫᱚ ᱚᱠᱟ ᱠᱷᱚᱡᱟᱜ ᱵᱤᱱ ᱦᱮᱡ ᱟᱠᱟᱱᱟ? ᱟᱹᱞᱤᱧ ᱦᱮᱡ ᱟᱠᱟᱱᱟᱞᱤᱧ ᱵᱤᱥᱳᱭ ᱪᱷᱟᱴᱟᱬ ᱠᱷᱚᱱ᱾ ᱵᱤᱥᱳᱭ ᱪᱷᱟᱴᱟᱬ ᱠᱷᱚᱡᱟᱜ ᱠᱤᱱ ᱦᱮᱡ ᱟᱠᱟᱱᱟ, ᱡᱟᱦᱩ ᱟᱹᱰᱤ ᱡᱤᱞᱤᱧ ᱠᱷᱚᱡᱟᱜ, ᱱᱚᱣᱟ ᱡᱟᱢᱫᱟ ᱵᱞᱚᱠ ᱠᱤᱱ ᱦᱮᱡ ᱟᱠᱟᱱᱟ, ᱵᱤᱥᱳᱭ ᱵᱞᱚᱠ ᱠᱷᱚᱡᱟᱜ᱾ ᱟᱫᱚ ᱢᱟᱥᱮ ᱟᱹᱵᱤᱱᱟᱜ ᱢᱚᱛᱟᱢᱚᱛ, ᱱᱚᱣᱟ ᱵᱩᱨᱩ ᱵᱤᱱ ᱫᱟᱬᱟ ᱠᱮᱜᱼᱟ, ᱚᱠᱟ ᱞᱮᱠᱟ ᱵᱤᱱ ᱵᱩᱡᱷᱟᱹᱣ ᱠᱮᱜᱼᱟ? ᱟᱹᱞᱤᱧ ᱟᱹᱰᱤ ᱫᱤᱱ ᱠᱷᱚᱱ ᱟᱥᱟ ᱛᱟᱦᱮᱸ ᱠᱟᱱᱟ, ᱢᱤᱫ ᱡᱚᱱᱢᱚ ᱠᱷᱚᱱ, ᱟᱫᱚ ᱛᱮᱦᱮᱧ ᱮᱱᱟᱝ ᱡᱟᱦᱟᱸ ᱞᱤᱧ ᱥᱚᱯᱷᱚᱞᱚᱜ ᱠᱟᱱᱟ, ᱱᱚᱰᱮ ᱫᱚᱞᱤᱧ ᱥᱮᱴᱮᱨ ᱫᱟᱲᱮ ᱠᱟᱣᱫᱟ᱾ ᱟᱫᱚ ᱮᱱᱛᱮ ᱨᱮᱦᱚᱸ ᱵᱟᱹᱞᱤᱧ ᱥᱮᱴᱮᱨ ᱫᱟᱲᱮ ᱠᱟᱣᱫᱟ ᱪᱮᱛᱟᱱ ᱫᱷᱟᱹᱨᱤᱡ ᱢᱟ᱾ ᱟᱫᱚ ᱱᱚᱝᱠᱟ ᱫᱷᱟᱨᱟ ᱢᱚᱱᱮ ᱦᱩᱭᱱᱟ, ᱡᱮᱢᱚᱱ ᱟᱫᱷᱟ ᱞᱤᱧ ᱦᱮᱡ ᱮᱱᱟ, ᱟᱫᱚ ᱞᱤᱧ ᱢᱮᱱᱮᱜᱼᱟ, "ᱟᱭᱳ ᱜᱮ ᱟᱢ ᱟᱫᱷᱟ ᱟᱬᱜᱚᱱ ᱢᱮ, ᱤᱧ ᱟᱫᱷᱟᱧ ᱦᱮᱡ ᱮᱱᱟ, ᱟᱫᱚ ᱦᱟᱸᱰᱮ ᱜᱮᱞᱟᱝ ᱧᱟᱯᱟᱢᱟ᱾" ᱟᱫᱚ ᱚᱱᱟ ᱟᱥᱟ ᱠᱟᱛᱮ ᱞᱤᱧ ᱛᱤᱱᱟᱹᱜ ᱯᱩᱨᱚᱱᱚᱜᱼᱟ, ᱚᱱᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱭᱳ ᱡᱟᱦᱳ ᱢᱮᱥᱮᱡᱽ ᱦᱳᱣᱟᱴᱥᱟᱯ ᱠᱚᱛᱮ ᱞᱤᱧ ᱦᱳᱣᱟᱴᱥᱟᱯ ᱟᱫᱮᱭᱟ, ᱢᱮᱥᱮᱡᱽ ᱟᱫᱮᱭᱟ ᱡᱟᱦᱳ ᱢᱮᱥᱮᱧᱡᱟᱨ ᱠᱚᱛᱮ᱾ ᱟᱫᱚ ᱦᱤᱡᱩᱜ ᱟᱭ ᱥᱮ ᱵᱟᱝᱟ, ᱨᱤᱯᱞᱟᱭ ᱢᱟ ᱵᱟᱭ ᱦᱮᱡ ᱟᱠᱟᱱᱟ᱾ ᱡᱟᱦᱳ ᱟᱭᱳ ᱞᱤᱧ ᱢᱮᱱ ᱟᱠᱟᱫᱮᱭᱟ ᱠᱤᱱᱛᱩ᱾ ᱟᱪᱪᱷᱟ, ᱛᱚ ᱦᱮᱡ ᱠᱟᱛᱮ ᱩᱱᱠᱤᱱ ᱠᱤᱱ ᱛᱟᱺᱜᱤ ᱟᱠᱟᱫ ᱵᱤᱱᱟ ᱛᱚ? ᱦᱳᱭ, ᱡᱟᱦᱳ ᱛᱟᱺᱜᱤ ᱚᱱᱠᱟ ᱜᱮᱛᱚ, ᱟᱫᱚ ᱨᱤᱯᱞᱟᱭ ᱵᱟᱭ ᱦᱮᱡ ᱟᱠᱟᱱᱟ᱾ ᱢᱮᱛᱟᱭ ᱠᱟᱱᱟ, "ᱟᱭᱳ, ᱤᱧ ᱫᱚ ᱵᱟᱹᱧ ᱥᱮᱴᱮᱨ ᱫᱟᱲᱮᱭᱟᱜᱼᱟ, ᱟᱢ ᱜᱮ ᱟᱬᱜᱚ ᱦᱤᱡᱩᱜ ᱢᱮ᱾" ᱟᱪᱪᱷᱟ, ᱴᱷᱤᱠ ᱜᱮᱭᱟ, ᱟᱹᱵᱤᱱᱟᱜ ᱟᱥᱟ ᱯᱩᱨᱚᱱᱚᱜᱼᱟ᱾ ᱡᱚᱭ ᱵᱟᱵᱟ ᱯᱟᱠᱲᱟ ᱯᱟᱴ᱾ ᱡᱚᱭ ᱵᱟᱵᱟ ᱯᱟᱠᱲᱟ ᱯᱟᱴ, ᱤᱧᱟᱹᱜ ᱟᱥᱟ ᱥᱚᱯᱷᱚᱞ ᱠᱚᱜ ᱢᱟ᱾ ᱡᱚᱦᱟᱨ᱾ ᱡᱚᱦᱟᱨ ᱜᱮ᱾ ᱛᱮᱦᱮᱧ ᱱᱚᱰᱮ ᱟᱵᱚ ᱯᱟᱠᱲᱟ ᱵᱩᱨᱩ ᱥᱚᱢᱵᱚᱞᱯᱩᱨ ᱠᱷᱚᱡᱟᱜ ᱠᱤᱱ ᱦᱮᱡ ᱟᱠᱟᱱᱟ ᱱᱩᱠᱤᱱ᱾ ᱟᱪᱪᱷᱟ, ᱱᱩᱠᱤᱱᱟᱜ ᱢᱚᱛᱟᱢᱚᱛ ᱟᱵᱚ ᱠᱩᱞᱤ ᱧᱚᱜ ᱠᱤᱱᱟ ᱪᱮᱫ ᱪᱮᱫ᱾ ସାର୍ ନମସ୍କାର। ସାର୍, କୋଉଠୁ ଆସିଥିଲେ ଆପଣ? ମୁଁ ସମ୍ବଲପୁର ସୁନ୍ଦରଗଡ଼ ଜିଲ୍ଲାରୁ ଆସିଛି, ସମ୍ବଲପୁର। ଆଚ୍ଛା, ଏ ପାକଣା ବୁରୁରେ ଆପଣଙ୍କୁ ଆସିକରି କେମିତି ଲାଗିଲା? ବହୁତ ଭଲ ଲାଗୁଛି। ମୁଁ ତ ପ୍ରଥମ କରି ଆସିଛି, ଶୁଣିଥିଲି ଏ ଜାଗା ବିଷୟରେ ବହୁତ ଆଗରୁ, ତେଣୁ ଦେଖିବା ପାଇଁ ଆସିଥିଲି, ଏଇଟା ପ୍ରଥମ। ବହୁତ ଖୁସି ଲାଗିଲା ଏଠି ମନ୍ଦିର ଦର୍ଶନ କଲା ପରେ, ତାପରେ ଉପରେ ବି ବହୁତ ଭଲ ଲାଗିଲା। ସାର୍, ଆପଣ ପୂଜା କଲେ କି ନାଇଁ, ଯୋଉଠି ଠାକୁର ଅଛନ୍ତି ସେଇ ଜାଗାରେ? ହଁ, ମୁଇଁ ପୂଜା କଲି, ପୂଜା କରିକି ଆସିଥିଲି ଏଇନେକେ। ତେଣୁ ପୂଜା କଲି, ମତେ ମାନେ ଯେତ୍କି ଅନେକ ମୁଇଁ ଭିଜିଟର ପ୍ଲେସ୍ ଯାଇଛେଁ, ଯେ ସେମାନଙ୍କ ଭିତରୁ ଏଇନେ ଗୋଟେ ଅଲଗା ଲାଗଲା। ମାନେ ସବୁ ଜାଗାନୁ ବୁଲିଛେଁ ପାହାଡ଼ ଉପରେ, କିନ୍ତୁ ଏଇ ପାହାଡ଼ଟା ଗୋଟେ ଅଲଗା ମଜା ଅଛି। ଏଇ ବର୍ଷ ତ ଆପଣ ଆସିକି ବୁଲିକି ଯିବେ, ପୁଣି ଆସନ୍ତା ବର୍ଷ ଆପଣ ଆସିବେ ନା ନାଇଁ? ହଁ, ମୁଁ ଭାବୁଛି ଏଇନେ ଆଉ ଥରେ ଯେତେବେଲେ ଆସମି, ମୋ ଛୁଆ ପିଲା ସବୁ ନେଇକରି ଆସମି ଆଉ। ବହୁତ ବହୁତ ଧନ୍ୟବାଦ ସାର୍। ᱱᱚᱢᱚᱥᱠᱟᱨ᱾ ᱱᱚᱰᱮ ᱦᱚᱸ ᱢᱟᱱᱮ ᱪᱮᱫ ᱱᱤᱛᱚᱜ ᱦᱟᱹᱨᱤᱡ ᱛᱮ ᱡᱟᱦᱟᱸ ᱛᱤᱱᱟᱹᱜ ᱦᱚᱲ ᱠᱚ ᱦᱤᱡᱩᱜ ᱠᱟᱱᱟ ᱞᱟᱛᱟᱨ ᱠᱷᱚᱡᱟᱜ, ᱯᱟᱠᱟᱯᱟᱠᱤ 350 ᱯᱷᱩᱴ ᱜᱟᱱ ᱦᱩᱭᱱᱟ ᱪᱮᱛᱟᱱ, ᱟᱨ ᱱᱤᱛᱚᱜ ᱢᱟᱱᱮ ᱟᱫᱷᱟ ᱢᱮᱱᱟᱜ ᱜᱮᱭᱟ, ᱟᱨᱦᱚᱸ ᱦᱟᱱᱛᱮ ᱢᱮᱱᱟᱜ ᱜᱮᱭᱟ, 100 ᱢᱤᱴᱚᱨ ᱜᱟᱱ ᱢᱮᱱᱟᱜ ᱜᱮᱭᱟ᱾ ᱛᱚ ᱟᱫᱷᱟ ᱦᱚᱨ ᱱᱚᱰᱮ ᱥᱮᱴᱮᱨ ᱟᱠᱟᱱ, ᱧᱮᱞᱮᱫ ᱠᱚᱜᱮᱭᱟ ᱯᱮ, ᱠᱮᱢᱨᱟᱢᱮᱱ ᱠᱟᱹᱡ ᱯᱷᱳᱠᱟᱥ ᱧᱚᱜ ᱵᱤᱱ ᱦᱟᱱᱛᱮ᱾ ᱱᱤᱛᱚᱜ ᱦᱟᱹᱨᱤᱡ ᱵᱟᱝᱞᱮ ᱥᱮᱴᱮᱨ ᱟᱠᱟᱱ ᱜᱮᱭᱟ, ᱟᱨᱦᱚᱸ ᱟᱹᱰᱤ ᱪᱮᱛᱟᱱ ᱢᱮᱱᱟᱜ ᱜᱮᱭᱟ᱾ ᱟᱨ ᱱᱚᱣᱟ ᱨᱟᱦᱟ ᱨᱟᱦᱟᱞᱟ ᱪᱮᱱᱮᱞ ᱡᱟᱦᱟᱸ ᱛᱤᱱᱟᱹᱜ ᱜᱮᱵᱚ ᱧᱮᱞᱮᱜᱼᱟ, ᱱᱮᱥ ᱡᱩᱫᱤ ᱚᱠᱚᱭ ᱠᱚ ᱵᱟᱝ ᱵᱚ ᱥᱮᱴᱮᱨ ᱟᱠᱟᱱᱟ, ᱠᱟᱞᱚᱢ ᱱᱚᱝᱠᱟ ᱜᱮ ᱱᱚᱣᱟ ᱴᱟᱭᱤᱢ ᱨᱮ ᱦᱩᱭᱩᱜᱼᱟ, ᱥᱮᱯᱴᱮᱢᱵᱚᱨ 1 ᱥᱮᱫ ᱨᱮ ᱦᱩᱭᱩᱜᱼᱟ᱾ ᱛᱚ ᱱᱚᱣᱟ ᱡᱟᱛᱨᱟ ᱱᱤᱦᱟᱹᱛᱤ ᱮᱴᱮᱱᱰ ᱛᱟᱵᱚᱱ ᱢᱟ᱾ ᱟᱨ ᱧᱮᱞᱮᱫ ᱠᱚᱜᱮᱭᱟ ᱵᱚᱱ ᱱᱚᱰᱮ ᱛᱤᱱᱟᱹᱜ ᱡᱳᱨ ᱵᱷᱤᱲ ᱟᱠᱟᱱᱟ᱾ ᱟᱨ ᱱᱚᱰᱮ ᱧᱮᱞᱮᱜᱼᱟ ᱵᱚᱱ, ᱱᱚᱣᱟ ᱡᱟᱭᱜᱟ ᱵᱚ ᱧᱮᱞᱮᱜᱼᱟ, ᱡᱟᱦᱟᱸ ᱛᱤᱱᱟᱹᱜ ᱟᱹᱰᱤ ᱤᱢᱯᱚᱨᱴᱮᱱᱴ ᱡᱟᱭᱜᱟ, ᱢᱟᱱᱮ ᱢᱤᱫᱴᱮᱡ ᱡᱟᱦᱟᱱᱟᱜ ᱜᱮ ᱫᱷᱤᱨᱤ ᱛᱟᱱᱟᱜ ᱜᱩᱰᱨᱟᱹ ᱜᱚᱫ ᱠᱟᱜ, ᱢᱟᱱᱮ ᱟᱹᱰᱤ ᱡᱤᱞᱤᱧ ᱧᱩᱨᱩᱜᱼᱟ᱾ ᱚᱱᱠᱟ ᱜᱮ ᱱᱚᱰᱮ ᱛᱤᱱᱟᱹᱜ ᱛᱮᱦᱮᱧ ᱟᱵᱚ ᱵᱚᱸᱜᱟ ᱵᱩᱨᱩ ᱫᱟᱲᱮ ᱛᱮ ᱨᱮᱦᱚᱸ ᱨᱟᱹᱥᱠᱟᱹ ᱛᱮ ᱢᱤᱫᱴᱮᱡ ᱵᱚ ᱫᱮᱡᱚᱜ ᱠᱟᱱᱟ ᱵᱚ, ᱚᱱᱟ ᱡᱟᱭᱜᱟ ᱥᱚᱢᱵᱷᱚᱵ ᱠᱟᱛᱮ ᱵᱚ ᱫᱮᱡᱚᱜ ᱠᱟᱱᱟ᱾ ᱟᱨ ᱮᱴᱟᱜ ᱫᱤᱱ ᱠᱚᱫᱚ ᱯᱟᱜᱽᱨᱟᱭ ᱱᱚᱰᱮ ᱫᱚ ᱦᱚᱲ ᱜᱮ ᱵᱟᱠᱚ ᱦᱤᱡᱩᱜᱼᱟ, ᱟᱨ ᱫᱟᱬᱟᱱ ᱨᱮᱭᱟᱜ ᱪᱟᱱᱥ ᱦᱚᱸ ᱵᱟᱭ ᱧᱟᱢᱚᱜᱼᱟ, ᱱᱚᱰᱮ ᱫᱚ ᱮᱞᱟᱣ ᱜᱮ ᱵᱟᱹᱱᱩᱜᱼᱟ᱾ ᱠᱮᱵᱚᱞ ᱨᱚᱵᱤᱵᱟᱨ ᱫᱤᱱ ᱜᱮ, ᱨᱚᱵᱤᱵᱟᱨ ᱫᱤᱱ ᱢᱤᱫᱴᱮᱡ ᱟᱠᱚ ᱵᱚᱸᱜᱟᱭᱟᱠᱚ, ᱡᱟᱦᱟᱸ ᱨᱮ ᱵᱚᱸᱜᱟ ᱵᱩᱨᱩ ᱢᱮᱱᱟᱜ ᱠᱚᱣᱟ ᱚᱱᱟ ᱡᱟᱭᱜᱟ ᱨᱮᱠᱚ ᱵᱚᱸᱜᱟᱭᱟ, ᱟᱨ ᱚᱸᱰᱮ ᱠᱷᱚᱡᱟᱜ ᱜᱮᱠᱚ ᱨᱩᱣᱟᱹᱲᱟ᱾ ᱛᱚ ᱛᱮᱦᱮᱧ ᱫᱚ ᱱᱚᱰᱮ ᱯᱟᱠᱲᱟ ᱡᱟᱱᱛᱟᱲ ᱵᱚᱸᱜᱟ ᱦᱩᱭᱩᱜ ᱠᱟᱱᱟ, ᱢᱟᱱᱮ ᱱᱟᱣᱟ ᱡᱚᱢ ᱡᱟᱱᱛᱟᱲ, ᱢᱟᱱᱮ ᱱᱟᱣᱟ ᱵᱚ ᱡᱚᱢᱟ ᱛᱮᱦᱮᱧ, ᱟᱨ ᱚᱱᱟ ᱵᱚ ᱵᱚᱸᱜᱟᱭᱟ, ᱦᱩᱲᱩ ᱠᱚ ᱡᱟᱦᱟᱸ ᱛᱤᱱᱟᱹᱜ ᱜᱮᱞᱮ ᱵᱤᱞᱤ ᱟᱠᱟᱱᱟ, ᱦᱮᱸ ᱪᱮ, ᱚᱱᱟ ᱠᱚ ᱵᱚᱸᱜᱟ ᱵᱩᱨᱩ ᱠᱟᱛᱮ ᱛᱮᱦᱮᱧ ᱚᱸᱰᱮ ᱡᱟᱦᱟᱸ ᱨᱮ ᱵᱚᱸᱜᱟ ᱛᱟᱵᱚ ᱢᱮᱱᱟᱜ ᱠᱚᱣᱟ, ᱚᱸᱰᱮ ᱵᱚᱸᱜᱟ ᱵᱩᱨᱩ ᱠᱟᱛᱮ ᱱᱚᱛᱮ ᱪᱮᱛᱟᱱ ᱠᱚ ᱫᱮᱡ ᱦᱚᱪᱚᱣᱟᱜᱼᱟ ᱛᱮᱦᱮᱧ ᱫᱚ, ᱟᱨ ᱮᱴᱟᱜ ᱫᱤᱱ ᱫᱚ ᱵᱟᱝ ᱠᱚ ᱫᱮᱡ ᱦᱚᱪᱚ ᱟᱵᱚᱱᱟ᱾ ᱟᱨ ᱡᱟᱦᱟᱸ ᱛᱤᱱᱟᱹᱜ ᱱᱚᱣᱟ ᱨᱟᱦᱟ ᱨᱟᱦᱟᱞᱟ ᱪᱮᱱᱮᱞ ᱵᱚ ᱧᱮᱞᱮᱜᱼᱟ ᱛᱮᱦᱮᱧ, ᱱᱚᱣᱟ ᱪᱮᱱᱮᱞ ᱧᱮᱞ ᱠᱟᱛᱮ ᱢᱚᱱᱮᱨᱮ ᱨᱟᱹᱥᱠᱟᱹ ᱟᱹᱜᱩᱭ ᱢᱟ, ᱟᱨ ᱦᱤᱡᱩᱜ ᱠᱟᱱ ᱥᱮᱨᱢᱟ ᱫᱚ ᱱᱚᱣᱟ ᱡᱟᱭᱜᱟ ᱵᱚ ᱥᱮᱴᱮᱨᱚᱜ ᱢᱟ᱾ ᱚᱱᱠᱟᱜᱮ ᱡᱟᱦᱟᱸ ᱛᱤᱱᱟᱹᱜ ᱱᱤᱛᱚᱜ ᱧᱮᱧᱮᱞ ᱦᱚᱲ ᱠᱚ ᱤᱧ ᱱᱮᱦᱚᱨ ᱯᱮᱭᱟ, ᱢᱟᱱᱮ ᱱᱮᱥ ᱚᱠᱚᱭᱟᱜ ᱠᱟᱹᱢᱤ ᱠᱚ ᱪᱮᱫ ᱠᱚ ᱛᱟᱦᱮᱸ ᱠᱟᱱ ᱛᱮ ᱵᱟᱝ ᱵᱚ ᱥᱮᱴᱮᱨ ᱟᱠᱟᱱᱟ, ᱛᱚ ᱠᱟᱞᱚᱢ ᱫᱚ ᱥᱤᱭᱳᱨ ᱥᱮᱴᱮᱨᱚᱜ ᱢᱟ᱾ ᱱᱤᱛᱚᱜ ᱡᱟᱦᱟᱸ ᱱᱚᱰᱮ ᱵᱚ ᱧᱮᱞᱮᱜᱼᱟ, ᱱᱚᱣᱟ ᱫᱚ ᱯᱩᱨᱟᱹ ᱞᱮᱸᱡᱮᱫ ᱪᱟᱹᱴᱟᱹᱱᱤ ᱠᱟᱱᱟ, ᱦᱮᱸ ᱪᱮ? ᱟᱹᱰᱤ ᱤᱢᱯᱚᱨᱴᱮᱱᱴ ᱡᱟᱭᱜᱟ ᱠᱟᱱᱟ ᱱᱚᱣᱟ ᱫᱚ, ᱢᱟᱱᱮ ᱤᱱᱠᱟᱹ ᱛᱮᱫᱚ ᱵᱟᱭ ᱨᱟᱠᱟᱵᱼᱟ, ᱠᱟᱹᱡ ᱱᱚᱰᱮ ᱨᱟᱠᱟᱵ ᱞᱟᱹᱜᱤᱫ ᱦᱚᱸ ᱫᱟᱲᱮ ᱫᱚᱨᱠᱟᱨ ᱜᱮ᱾ ᱟᱨ ᱧᱮᱞᱮᱫ ᱠᱚᱜᱮᱭᱟ ᱟᱵᱚ ᱪᱮᱫ ᱞᱮᱠᱟ ᱩᱱᱠᱩ ᱢᱟᱱᱮ ᱦᱚᱲ ᱠᱟᱛᱮ ᱛᱮᱦᱮᱧ ᱟᱵᱚ ᱦᱟᱹᱬᱩ ᱞᱮᱠᱟ ᱡᱤᱠᱤ ᱡᱤᱠᱤ ᱛᱮ ᱨᱟᱠᱟᱵ ᱯᱟᱲᱟᱣ ᱟᱵᱚᱱ ᱠᱟᱱᱟ, ᱡᱟᱦᱟᱸ ᱚᱱᱠᱟᱱ ᱡᱟᱭᱜᱟ ᱠᱟᱱᱟ ᱱᱚᱣᱟ ᱫᱚ᱾ ᱟᱨ ᱱᱚᱣᱟ ᱫᱷᱤᱨᱤ ᱦᱚᱸ ᱟᱹᱰᱤ ᱪᱤᱠᱟᱹᱬ ᱫᱷᱤᱨᱤ ᱠᱟᱱᱟ, ᱟᱨ ᱱᱚᱣᱟ ᱠᱚᱨᱮ ᱫᱚ ᱢᱩᱥᱠᱤᱞ ᱫᱷᱟᱨᱟ ᱜᱮᱭᱟ, ᱟᱨ ᱱᱚᱝᱠᱟ ᱜᱤᱫᱽᱨᱟᱹ ᱫᱷᱟᱨᱟ ᱠᱚᱦᱚᱸ ᱟᱹᱰᱤ ᱢᱩᱥᱠᱤᱞᱟ ᱱᱚᱝᱠᱟᱱᱟᱜ ᱡᱟᱭᱜᱟ ᱨᱮᱫᱚ ᱨᱟᱠᱟᱵ ᱫᱚ᱾ ᱟᱫᱚ ᱛᱮᱦᱮᱧ ᱫᱚ ᱯᱟᱞᱮ ᱵᱚᱸᱜᱟ ᱵᱩᱨᱩ ᱫᱟᱲᱮ ᱤᱫᱤ ᱠᱟᱛᱮ ᱦᱚᱸ ᱚᱱᱟ ᱦᱚᱸ ᱢᱮᱱᱚᱜᱚᱜ ᱜᱮᱭᱟ, ᱪᱤᱠᱟᱹᱛᱮ ᱛᱮᱦᱮᱧ ᱜᱮ ᱵᱚᱸᱜᱟ, ᱦᱚᱞᱟ ᱠᱚ ᱵᱚᱸᱜᱟ ᱟᱠᱟᱜᱼᱟ, ᱟᱨ ᱛᱮᱦᱮᱧ ᱫᱚ ᱵᱩᱨᱩ ᱫᱟᱬᱟᱱ ᱟᱨ ᱫᱮᱡᱚᱜ ᱠᱟᱱᱟ᱾ ᱚᱱᱟ ᱤᱫᱤ ᱠᱟᱛᱮ ᱦᱚᱸ ᱠᱩᱲᱤ ᱠᱚᱲᱟ ᱟᱹᱰᱤ ᱨᱟᱹᱥᱠᱟᱹ ᱛᱮ ᱠᱚ ᱨᱟᱠᱟᱵ ᱠᱟᱱᱟ ᱠᱚ, ᱟᱨ ᱚᱥᱩᱵᱤᱫᱷᱟ ᱪᱮᱫ ᱦᱚᱸ ᱵᱟᱝ ᱦᱩᱭᱩᱜᱼᱟ ᱱᱚᱰᱮ ᱫᱚ, ᱟᱹᱰᱤ ᱨᱟᱹᱥᱠᱟᱹ ᱜᱮᱠᱚ ᱨᱟᱠᱟᱵ ᱠᱟᱱᱟ ᱡᱚᱛᱚ ᱜᱮ᱾ ᱱᱩᱠᱩ ᱵᱤᱴᱤ ᱛᱟᱠᱚ ᱱᱟᱦᱟᱜ ᱱᱤᱛᱚᱜ ᱯᱮ ᱧᱮᱞᱮᱫ ᱠᱚᱣᱟ, ᱟᱨ ᱚᱸᱰᱮ ᱱᱟᱦᱟᱜ ᱚᱱᱟ ᱡᱟᱦᱟᱸ ᱤᱢᱯᱚᱨᱴᱮᱱᱴ ᱡᱟᱭᱜᱟ ᱵᱚᱱ ᱧᱮᱞᱮᱫᱼᱟ, ᱚᱸᱰᱮ ᱱᱟᱦᱟᱜ ᱱᱤᱛᱚᱜ ᱠᱚ ᱨᱟᱠᱟᱵ ᱞᱟᱹᱜᱤᱫ ᱨᱮᱰᱤ ᱟᱠᱟᱱᱟ ᱠᱚ᱾ ᱚᱱᱟ ᱵᱚᱛᱚᱞ ᱫᱟᱜ ᱠᱚ ᱥᱟᱵ ᱠᱟᱛᱮ ᱯᱩᱨᱟᱹ ᱨᱮᱰᱤ ᱠᱟᱛᱮ ᱠᱚ ᱦᱮᱡ ᱟᱠᱟᱱᱟ᱾ ᱩᱱᱤ ᱵᱤᱴᱤ ᱱᱟᱦᱟᱜ ᱱᱤᱛᱚᱜ ᱮᱦᱚᱵ ᱩᱛᱟᱹᱨᱮᱜᱼᱟ, ᱟᱫᱚ ᱵᱚᱛᱚᱨ ᱜᱮ ᱵᱩᱡᱷᱟᱹᱜᱼᱟ, ᱚᱱᱟ ᱠᱷᱟᱹᱛᱤᱨ ᱢᱟᱲᱟᱝ ᱞᱮᱱ ᱛᱮ ᱱᱤᱛᱚᱜ ᱟᱨᱦᱚᱸ ᱢᱮᱛᱟᱭ ᱠᱟᱱᱟ, "ᱢᱟ ᱟᱢ ᱢᱟᱲᱟᱝ ᱢᱮ", ᱦᱟᱹᱱᱤ ᱢᱮᱱᱮᱫᱼᱟ, "ᱢᱟ ᱟᱢ ᱢᱟᱲᱟᱝ ᱢᱮ᱾" ᱪᱮᱞᱮ ᱧᱮᱞᱮᱫ ᱠᱚᱜᱮᱭᱟ ᱛᱤᱱᱟᱹᱜ ᱪᱮᱦᱨᱟ᱾ ᱟᱨ ᱡᱟᱣ ᱵᱤᱴᱤ, ᱢᱤᱫᱴᱮᱡ ᱵᱤᱴᱤ ᱦᱚᱲ ᱫᱚ ᱯᱟᱨᱚᱢᱮᱱᱟ, ᱟᱨ ᱢᱤᱫᱴᱮᱡ ᱥᱮᱠᱮᱱᱰ ᱤᱡ ᱱᱤᱛᱚᱜ ᱪᱟᱹᱞᱩ ᱟᱠᱟᱱᱟ, ᱯᱟᱨᱚᱢᱚᱜ ᱠᱟᱱᱟᱭ ᱩᱱᱤ᱾ ᱟᱪᱪᱷᱟ, ᱟᱹᱰᱤ ᱨᱟᱹᱥᱠᱟᱹ ᱠᱟᱛᱷᱟ ᱜᱮ, ᱢᱤᱫᱴᱮᱡ ᱜᱚᱢᱠᱮ ᱛᱟᱹᱠᱤᱱ ᱠᱤᱱ ᱢᱮᱱᱮᱫ, ᱟᱹᱞᱤᱧ ᱵᱟᱨ ᱯᱚᱫ ᱜᱟᱱ ᱞᱤᱧ ᱢᱮᱱᱟ, ᱩᱱᱠᱤᱱ ᱜᱚᱢᱠᱮ ᱛᱟᱹᱠᱤᱱ ᱴᱷᱮᱱ ᱟᱹᱞᱤᱧ ᱞᱤᱧ ᱥᱮᱴᱮᱨᱚᱜ ᱠᱟᱱᱟ᱾ ᱱᱩᱠᱩ ᱜᱤᱫᱽᱨᱟᱹ ᱱᱤᱛᱚᱜ ᱯᱮ ᱧᱮᱞᱮᱫ ᱠᱚᱣᱟ ᱱᱚᱰᱮ, ᱢᱟᱱᱮ ᱤᱧ ᱦᱚᱸ ᱚᱱᱟ ᱡᱟᱭᱜᱟ ᱚᱞᱨᱮᱰᱤ ᱥᱮᱴᱮᱨ ᱟᱠᱟᱱ ᱜᱮᱭᱟ᱾ ᱛᱚ ᱱᱩᱠᱩ ᱜᱤᱫᱽᱨᱟᱹ ᱧᱮᱞ ᱠᱚᱯᱮ ᱛᱤᱱᱟᱹᱜ ᱤᱢᱯᱚᱨᱴᱮᱱᱴ ᱡᱟᱭᱜᱟ ᱨᱮᱠᱚ ᱨᱟᱠᱟᱵ ᱠᱟᱱᱟ ᱠᱚ᱾ ᱛᱚ ᱟᱹᱞᱤᱧ ᱫᱚ ᱱᱟᱦᱟᱜ ᱵᱟᱹᱞᱤᱧ ᱨᱟᱠᱟᱵ ᱫᱟᱲᱮᱭᱟᱜᱼᱟ, ᱵᱟᱭ ᱥᱚᱢᱵᱷᱚᱵᱚᱜᱼᱟ᱾ ᱛᱚ ᱱᱩᱠᱩ ᱜᱤᱫᱽᱨᱟᱹ ᱞᱤᱧ ᱧᱮᱞᱮᱫ ᱠᱚᱣᱟ, ᱧᱮᱞᱮᱫ ᱠᱚᱜᱮᱭᱟ ᱯᱮ ᱛᱤᱱᱟᱹᱜ ᱤᱡᱤ ᱛᱮᱠᱚ ᱨᱟᱠᱟᱵ ᱠᱟᱱᱟ᱾ ᱨᱟᱠᱟᱵ ᱦᱩᱭᱱᱟ ᱠᱚ᱾ ᱟᱨ ᱦᱟᱱᱛᱮ ᱯᱷᱳᱠᱟᱥ ᱧᱚᱜ ᱢᱮ, ᱠᱮᱢᱨᱟᱢᱮᱱ ᱛᱟᱵᱚ, ᱦᱟᱱᱛᱮ ᱯᱷᱳᱠᱟᱥ ᱧᱚᱜ ᱢᱮ᱾ ᱚᱱᱛᱮ ᱦᱚᱸ ᱧᱮᱞ ᱠᱚᱢᱮ ᱛᱤᱱᱟᱹᱜ ᱪᱮᱨᱦᱟ, ᱢᱟᱱᱮ ᱞᱟᱭᱤᱱ ᱛᱮᱠᱚ ᱨᱟᱠᱟᱵ ᱠᱟᱱᱟ ᱯᱩᱨᱟᱹ᱾ ᱛᱤᱱᱟᱹᱜ ᱞᱟᱭᱤᱱ ᱛᱮᱠᱚ ᱨᱟᱠᱟᱵ ᱠᱟᱱᱟ, ᱛᱤᱱᱟᱹᱜ ᱪᱮᱨᱦᱟ ᱠᱚ ᱦᱤᱡᱩᱜ ᱠᱟᱱᱟ, ᱵᱟᱨᱟ ᱵᱚᱨᱚᱱ ᱰᱨᱮᱥ ᱠᱚ ᱦᱚᱨᱚᱜ ᱠᱟᱛᱮ᱾ ᱛᱚ ᱱᱤᱱᱟᱹᱜ ᱨᱟᱹᱥᱠᱟᱹ ᱵᱩᱡᱷᱟᱹᱜ ᱠᱟᱱᱟ ᱛᱮᱦᱮᱧ, ᱢᱟᱱᱮ ᱢᱤᱫ ᱥᱮᱨᱢᱟ ᱨᱮ ᱢᱤᱫ ᱫᱷᱟᱣ ᱜᱮ ᱱᱟᱦᱟᱜ ᱵᱩᱨᱩ ᱫᱟᱬᱟᱱ ᱪᱟᱱᱥ ᱠᱚ ᱮᱢᱚᱜᱼᱟ, ᱚᱱᱟ ᱤᱫᱤ ᱠᱟᱛᱮ ᱛᱮᱦᱮᱧ ᱠᱚ ᱫᱟᱬᱟᱱ ᱠᱟᱱᱟ᱾ ᱟᱨ ᱛᱮᱦᱮᱧᱟᱜ ᱫᱤᱱ ᱟᱨ ᱜᱟᱯᱟᱜ ᱫᱤᱱ ᱜᱮᱠᱚ ᱨᱟᱠᱟᱵ ᱤᱫᱤᱭᱟ, ᱢᱟᱱᱮ ᱵᱟᱨᱥᱤᱧ ᱠᱚ ᱨᱟᱠᱟᱵ ᱦᱚᱪᱚᱣᱟᱜᱼᱟ᱾ ᱢᱤᱫ ᱥᱮᱨᱢᱟ ᱨᱮ ᱢᱤᱫ ᱫᱷᱟᱣ ᱜᱮ ᱡᱟᱦᱟᱸ ᱯᱟᱠᱲᱟ ᱯᱟᱸᱰ ᱵᱩᱨᱩ ᱱᱟᱦᱟᱜ ᱡᱟᱦᱟᱸ ᱵᱚᱸᱜᱟ ᱢᱮᱱᱟᱜᱼᱟ, ᱟᱨ ᱚᱱᱟ ᱵᱩᱨᱩ ᱨᱮᱫᱚ ᱠᱚ ᱵᱚᱸᱜᱟᱭᱟ ᱱᱟᱦᱟᱜ ᱡᱟᱦᱟᱸ ᱢᱟᱲᱟᱝ ᱠᱷᱚᱱᱟᱜ ᱵᱚ ᱟᱸᱡᱚᱢ ᱵᱟᱲᱟ ᱠᱟᱜ ᱜᱮᱭᱟ, ᱚᱸᱰᱮ ᱫᱚ ᱱᱟᱣᱟ ᱡᱚᱢ ᱡᱟᱦᱟᱸ ᱦᱤᱞᱳᱜ ᱠᱚ ᱵᱚᱸᱜᱟᱭᱟ, ᱤᱱᱟᱹ ᱦᱤᱞᱳᱜ ᱜᱮ ᱯᱟᱠᱲᱟ ᱡᱟᱱᱛᱟᱲ ᱢᱮᱱᱛᱮ ᱠᱚ ᱵᱚᱸᱜᱟᱭᱟ᱾ ᱟᱨ ᱚᱸᱰᱮ ᱢᱟᱱᱮ ᱡᱟᱦᱟᱸ ᱛᱤᱱᱟᱹᱜ ᱜᱮ ᱫᱤᱥᱚᱢ ᱠᱷᱚᱱᱟᱜ ᱦᱚᱲ ᱦᱚᱸᱠᱚ ᱦᱤᱡᱩᱜ ᱟᱠᱚ, ᱢᱟᱹᱱᱥᱤᱠ ᱠᱚᱠᱚ ᱮᱢᱟ, ᱢᱟᱹᱱᱥᱤᱠ ᱠᱟᱜᱼᱟ ᱠᱚ᱾ ᱟᱨ ᱯᱷᱟᱥᱴ ᱦᱤᱞᱳᱜ ᱫᱚᱠᱚ ᱵᱚᱸᱜᱟᱭᱟ ᱟᱨ ᱥᱮᱠᱮᱱᱰ ᱦᱤᱞᱳᱜ ᱫᱚ ᱢᱟᱱᱮ ᱢᱟᱹᱱᱥᱤᱠ ᱠᱚ ᱮᱢᱟ, ᱟᱨᱦᱚᱸ ᱫᱚᱥᱟᱨ ᱦᱤᱞᱳᱜ ᱫᱚᱠᱚ ᱢᱟᱹᱱᱥᱤᱠ ᱨᱩᱣᱟᱹᱲ ᱠᱟᱜᱼᱟ, ᱚᱱᱠᱟ ᱢᱤᱫᱴᱮᱱ ᱥᱤᱥᱴᱮᱢᱮᱴᱤᱠ ᱢᱮᱱᱟᱜᱼᱟ ᱱᱚᱰᱮ᱾ ᱟᱨ ᱱᱚᱰᱮ ᱫᱚ ᱢᱤᱫᱴᱮᱱ ᱟᱵᱚ ᱢᱩᱸᱰᱟᱹ ᱥᱚᱢᱯᱨᱚᱫᱟᱭ ᱦᱚᱲ ᱠᱚ ᱵᱚᱸᱜᱟᱭᱮᱫᱼᱟ᱾ ᱟᱨ ᱢᱩᱸᱰᱟᱹ ᱥᱩᱢᱩᱝ ᱫᱚ ᱵᱟᱝᱟ, ᱟᱵᱚ ᱥᱟᱱᱛᱟᱲ ᱦᱚᱸ ᱢᱮᱱᱟᱜ ᱠᱚᱣᱟ, ᱢᱟᱦᱞᱮ, ᱢᱩᱸᱰᱟᱹ, ᱞᱟᱲᱠᱟ ᱡᱚᱛᱚ ᱜᱮ ᱢᱮᱥᱟ ᱠᱟᱛᱮ ᱠᱚ ᱵᱚᱸᱜᱟᱭᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱡᱟ ᱦᱩ ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱟᱱᱛᱮ, ᱦᱟᱱᱛᱮ ᱠᱟᱹᱡ ᱠᱮᱢᱮᱨᱟ ᱧᱚᱜ ᱢᱮ, ᱞᱟᱛᱟᱨ ᱥᱮᱱ, ᱞᱟᱛᱟᱨ ᱥᱮᱱ᱾ ᱦᱚᱸ, ᱱᱩᱠᱩ ᱠᱚᱲᱟ ᱠᱚᱦᱚᱸ ᱟᱹᱰᱤ ᱨᱟᱹᱥᱠᱟᱹ ᱠᱚ ᱵᱩᱡᱷᱟᱹᱣᱮᱫᱼᱟ, ᱡᱟ ᱦᱳ᱾ ᱱᱚᱛᱮ ᱵᱚᱱ ᱧᱮᱞᱮᱫ ᱠᱚᱜᱮᱭᱟ, ᱱᱚᱛᱮ ᱞᱟᱛᱟᱨ ᱥᱮᱱ ᱠᱷᱚᱱᱟᱜ ᱠᱚ ᱦᱤᱡᱩᱜ ᱠᱟᱱᱟ᱾ ᱟᱨ ᱱᱚᱣᱟ ᱢᱤᱫᱴᱮᱱ ᱚᱱᱠᱟᱱ ᱡᱟᱭᱜᱟ ᱠᱟᱱᱟ, ᱱᱚᱰᱮ ᱫᱚ ᱠᱟᱹᱡ ᱢᱟᱱᱮ ᱪᱮᱫ, ᱨᱟᱥᱛᱟ ᱦᱩᱰᱤᱧ ᱧᱚᱜ ᱜᱮᱭᱟ, ᱦᱚᱨ ᱦᱩᱰᱤᱧ ᱜᱮᱭᱟ, ᱚᱱᱟ ᱤᱫᱤ ᱠᱟᱛᱮ ᱱᱚᱰᱮ ᱵᱷᱤᱲᱚᱜ ᱠᱟᱱᱟ᱾ ᱟᱨ ᱱᱚᱰᱮ ᱠᱷᱚᱱᱟᱜ ᱠᱚ ᱯᱟᱨᱚᱢᱮᱱ ᱠᱷᱟᱱ ᱦᱟᱱᱛᱮ ᱫᱚ ᱵᱟᱭ ᱵᱷᱤᱲᱚᱜᱼᱟ, ᱢᱟᱱᱮ ᱟᱹᱰᱤ ᱪᱮᱦᱨᱟ ᱡᱟᱭᱜᱟ ᱢᱮᱱᱟᱜᱼᱟ᱾ ᱟᱨ ᱢᱤᱫᱴᱮᱱ ᱢᱤᱫᱴᱮᱱ ᱡᱟᱭᱜᱟ ᱚᱱᱠᱟ ᱢᱮᱱᱟᱜᱼᱟ, ᱫᱷᱤᱨᱤ ᱨᱮ, ᱢᱟᱱᱮ ᱫᱷᱤᱨᱤ ᱞᱟᱛᱟᱨ ᱨᱮᱦᱚᱸ ᱫᱮᱡ ᱯᱟᱨᱚᱢ ᱦᱩᱭᱩᱜᱼᱟ᱾ ᱟᱨ ᱢᱤᱫᱴᱮᱱ ᱢᱤᱫᱴᱮᱱ ᱡᱟᱭᱜᱟ ᱢᱮᱱᱟᱜᱼᱟ, ᱚᱱᱠᱟ ᱢᱤᱫᱴᱮᱱ ᱫᱟᱨᱮ ᱱᱟᱹᱲᱤ ᱛᱮ ᱨᱮᱦᱚᱸ ᱴᱩᱰᱟᱹᱝ ᱨᱟᱠᱟᱵ ᱦᱩᱭᱩᱜᱼᱟ, ᱫᱮᱡ ᱨᱟᱠᱟᱵ ᱦᱩᱭᱩᱜᱼᱟ᱾ ᱟᱨ ᱚᱱᱠᱟᱱ ᱚᱱᱠᱟᱱ ᱡᱟᱭᱜᱟ ᱢᱮᱱᱟᱜᱼᱟ᱾ ᱛᱚ ᱱᱚᱰᱮ ᱫᱚ ᱵᱟᱝᱟ, ᱫᱷᱤᱨᱤ ᱜᱮ ᱢᱤᱫᱴᱮᱱ ᱚᱱᱠᱟ, ᱢᱟᱱᱮ ᱡᱟᱦᱟᱸ ᱪᱮ ᱢᱟᱱᱮ ᱪᱟᱹᱴᱟᱹᱱᱤ ᱵᱚ ᱢᱮᱱᱟ, ᱚᱱᱟ ᱪᱟᱹᱴᱟᱹᱱᱤ ᱫᱷᱤᱨᱤ ᱢᱮᱱᱟᱜᱼᱟ, ᱚᱱᱟ ᱪᱟᱹᱴᱟᱹᱱᱤ ᱫᱷᱤᱨᱤ ᱨᱮᱜᱮ ᱠᱚ ᱫᱮᱡ ᱨᱟᱠᱟᱵᱚᱜ ᱠᱟᱱᱟ ᱠᱚ᱾ ᱵᱚᱦᱚᱲᱫᱟ, ᱵᱚᱦᱚᱲᱫᱟ᱾ ᱱᱚᱰᱮ ᱫᱟᱹᱭ ᱛᱟᱠᱚ ᱵᱚᱦᱚᱲᱫᱟ ᱠᱷᱚᱱᱟᱜ ᱠᱚ ᱦᱮᱡ ᱟᱠᱟᱱᱟ, ᱱᱩᱠᱩ ᱠᱚ ᱡᱤᱨᱟᱹᱣ ᱟᱠᱟᱱᱟ, ᱦᱮᱸ ᱪᱮ? ᱠᱤᱪᱷᱩ ᱜᱷᱟᱹᱲᱤᱡ ᱦᱩᱭᱮᱱᱟ ᱪᱮᱛᱟᱱ᱾ ᱟᱪᱪᱷᱟ, ᱛᱤᱱᱟᱹᱜ ᱟᱫᱷᱟ ᱨᱟᱠᱟᱵ ᱠᱟᱛᱮ ᱛᱤᱱᱟᱹᱜ ᱪᱮᱦᱨᱟ ᱵᱩᱡᱷᱟᱹᱣᱮᱫᱼᱟ ᱪᱮ ᱛᱤᱱᱟᱹᱜ ᱱᱟᱯᱟᱭ ᱵᱩᱡᱷᱟᱹᱜ ᱠᱟᱱᱟ? ᱟᱹᱰᱤ ᱱᱟᱯᱟᱭ ᱵᱩᱡᱷᱟᱹᱜ ᱠᱟᱱᱟ, ᱟᱞᱚᱯᱮ ᱢᱮᱱᱟ᱾ ᱟᱪᱪᱷᱟ, ᱱᱩᱠᱩ ᱫᱟᱹᱭ ᱛᱟᱠᱚ ᱦᱚᱸ ᱟᱹᱰᱤ ᱱᱟᱯᱟᱭ ᱠᱚ ᱵᱩᱡᱷᱟᱹᱣᱮᱫᱼᱟ, ᱟᱫᱷᱟ ᱨᱮᱠᱚ ᱡᱤᱨᱟᱹᱣ ᱟᱠᱟᱱᱟ᱾ ᱟᱨ ᱟᱞᱮ ᱦᱚᱸ ᱱᱟᱜ ᱪᱮᱛᱟᱱ ᱱᱤᱛᱚᱜ ᱦᱟᱹᱨᱤᱡ ᱛᱮ ᱵᱟᱝᱞᱮ ᱨᱟᱠᱟᱵ ᱦᱩᱭ ᱟᱠᱟᱜᱼᱟ᱾ ᱱᱚᱰᱮ ᱟᱹᱰᱤ ᱵᱷᱤᱲ ᱜᱮᱭᱟ, ᱱᱚᱣᱟ ᱪᱟᱹᱴᱟᱹᱱᱤ ᱡᱟᱭᱜᱟ ᱠᱟᱱᱟ, ᱚᱱᱟ ᱞᱟᱹᱜᱤᱫ ᱟᱹᱰᱤ ᱥᱮᱯᱴᱤ ᱛᱮ ᱢᱟᱱᱮ ᱢᱤᱫ ᱦᱚᱲ ᱢᱤᱫ ᱦᱚᱲ ᱛᱮᱵᱚ ᱨᱟᱠᱟᱵ ᱠᱟᱱᱟ᱾ ᱟᱨ ᱱᱩᱠᱩ ᱫᱟᱹᱭ ᱛᱟᱠᱚ ᱱᱟᱜ ᱪᱮᱛᱟᱱ ᱠᱚ ᱨᱟᱠᱟᱵᱼᱟ᱾ ᱢᱟ ᱛᱚᱵᱮ ᱫᱟᱹᱭ, ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ᱾ ᱦᱚᱸ, ᱱᱤᱛᱚᱜ ᱱᱚᱰᱮ ᱤᱧ ᱨᱟᱠᱟᱵ ᱠᱟᱱᱟ ᱱᱟᱦᱟᱜ ᱱᱚᱣᱟ ᱡᱟᱭᱜᱟ ᱨᱮ᱾ ᱧᱮᱞᱮᱫ ᱯᱮᱭᱟ ᱵᱚ, ᱟᱹᱰᱤ ᱢᱟᱱᱮ ᱢᱩᱥᱠᱤᱞ ᱛᱮ ᱨᱟᱠᱟᱵ ᱦᱩᱭᱩᱜ ᱠᱟᱱᱟ᱾ ᱱᱚᱰᱮ ᱫᱟᱹᱭ ᱛᱟᱠᱚ ᱠᱚ, ᱢᱟᱹᱭ ᱛᱟᱠᱚ ᱠᱚ ᱢᱮᱱᱟᱜ ᱠᱚᱜᱮᱭᱟ, ᱩᱱᱠᱩ ᱥᱟᱞᱟᱜ ᱨᱟᱠᱟᱵ ᱠᱟᱱᱟᱞᱮ ᱡᱚᱴᱟᱣ ᱠᱟᱛᱮ᱾ ᱛᱚ ᱟᱹᱰᱤ ᱢᱩᱥᱠᱤᱞ, ᱢᱟᱱᱮ ᱱᱚᱛᱮ ᱱᱤᱡᱮᱨᱟᱜ ᱵᱚᱲᱚ ᱠᱷᱚᱨᱪᱚ ᱦᱚᱸ ᱦᱩᱭᱩᱜ ᱠᱟᱱᱟ, ᱱᱚᱛᱮ ᱢᱟᱱᱮ ᱩᱫᱽᱜᱟᱹᱨ ᱠᱟᱱᱟ, ᱢᱟᱱᱮ ᱞᱟᱸᱜᱟ ᱦᱚᱸ ᱵᱩᱡᱷᱟᱹᱜ ᱠᱟᱱᱟ᱾ ᱟᱨ ᱱᱚᱰᱮ ᱨᱟᱠᱟᱵ ᱦᱩᱭ ᱠᱟᱱᱟ ᱵᱚ, ᱟᱨ ᱱᱟᱥᱮᱱᱟᱜ ᱢᱮᱱᱟᱜᱼᱟ ᱱᱟᱦᱟᱜ᱾ ᱱᱩᱠᱩ ᱫᱟᱹᱭ ᱛᱟᱠᱚ ᱥᱟᱞᱟᱜ ᱡᱟᱦᱳ ᱟᱹᱰᱤ ᱨᱟᱹᱥᱠᱟᱹ ᱵᱩᱡᱷᱟᱹᱜ ᱠᱟᱱᱟ᱾ ᱫᱮᱞᱟ ᱵᱟᱹᱵᱩ, ᱵᱟᱹᱭ ᱵᱟᱹᱭ ᱛᱮ ᱨᱟᱠᱟᱵ ᱢᱟ᱾ ᱱᱚᱜᱼᱚᱭ ᱡᱟᱦᱳ ᱱᱤᱛᱚᱜ ᱟᱹᱰᱤ ᱠᱚᱥᱴᱚ ᱛᱮ ᱱᱟᱦᱟᱜ ᱨᱟᱠᱟᱵ ᱦᱩᱭᱱᱟ᱾ ᱱᱚᱜᱼᱚᱭ ᱧᱮᱞᱮᱫ ᱜᱮᱭᱟ ᱵᱚ᱾ ᱟᱨ ᱱᱚᱰᱮ ᱠᱷᱚᱡᱟᱜ ᱢᱟᱱᱮ ᱡᱟᱦᱟᱸ ᱡᱟᱭᱜᱟ ᱞᱤᱧ ᱨᱟᱠᱟᱵ ᱠᱟᱱᱟ, ᱱᱚᱰᱮ ᱫᱚ ᱢᱤᱫᱴᱮᱡ ᱪᱟᱹᱴᱟᱹᱱᱤ ᱠᱟᱱᱟ, ᱦᱮᱸ ᱪᱮ? ᱱᱚᱰᱮ ᱫᱚ ᱠᱟᱹᱡ ᱟᱹᱰᱤ ᱜᱟᱱ ᱠᱚ ᱡᱤᱨᱟᱹᱣ ᱵᱟᱲᱟ ᱟᱠᱟᱱᱟ᱾ ᱟᱨ ᱱᱚᱰᱮ ᱠᱷᱚᱡᱟᱜ ᱯᱩᱨᱟᱹ ᱞᱟᱛᱟᱨ ᱩᱛᱟᱹᱨ ᱧᱮᱞᱚᱜᱼᱟ, ᱡᱟᱦᱟᱸ ᱠᱷᱚᱡᱟᱜ ᱥᱴᱟᱨᱴᱤᱝ ᱦᱤᱡᱩᱜ ᱠᱟᱱᱟ ᱠᱚ, ᱚᱱᱟ ᱡᱟᱭᱜᱟ ᱩᱛᱟᱹᱨ ᱯᱩᱨᱟᱹ ᱧᱮᱞ ᱧᱟᱢᱚᱜ ᱠᱟᱱᱟ᱾ ᱟᱨ ᱧᱮᱞᱮᱫ ᱠᱚᱜᱮᱭᱟ ᱵᱚ ᱞᱟᱛᱟᱨ ᱦᱚᱸ, ᱠᱮᱢᱨᱟᱢᱮᱱ ᱯᱷᱳᱠᱟᱥ ᱧᱚᱜ ᱵᱤᱱ ᱛᱟᱵᱚ ᱞᱟᱛᱟᱨ ᱩᱛᱟᱹᱨ, ᱯᱩᱨᱟᱹ ᱢᱟᱱᱮ ᱯᱩᱨᱟᱹ ᱴᱷᱟᱹᱣᱠᱟᱹ ᱠᱞᱤᱭᱟᱨ ᱧᱮᱞᱚᱜ ᱠᱟᱱᱟ᱾ ᱟᱨ ᱱᱚᱣᱟ ᱵᱩᱨᱩ ᱪᱮᱛᱟᱱ ᱠᱷᱚᱡᱟᱜ ᱩᱱᱟᱹᱜ ᱪᱮᱦᱨᱟ ᱧᱮᱞᱚᱜ ᱠᱟᱱᱟ, ᱢᱟᱱᱮ ᱟᱹᱛᱩ ᱴᱚᱞᱟ ᱠᱚᱦᱚᱸ ᱧᱮᱞᱚᱜ ᱠᱟᱱᱟ᱾ ᱱᱚᱰᱮ ᱥᱩᱨ ᱨᱮ ᱡᱟᱢᱫᱟ ᱵᱟᱡᱟᱨ ᱢᱮᱱᱟᱜᱼᱟ, ᱚᱱᱟ ᱡᱟᱢᱫᱟ ᱵᱟᱡᱟᱨ ᱦᱚᱸ ᱧᱮᱞᱚᱜ ᱠᱟᱱᱟ, ᱵᱟᱹᱫᱽ ᱠᱚ ᱧᱮᱞᱚᱜ ᱠᱟᱱᱟ, ᱟᱨ ᱯᱩᱨᱟᱹ ᱞᱟᱛᱟᱨ ᱩᱛᱟᱹᱨ ᱧᱮᱞᱚᱜ ᱠᱟᱱᱟ᱾ ᱢᱟᱱᱮ ᱟᱹᱰᱤ ᱪᱮᱦᱨᱟ ᱵᱩᱡᱷᱟᱹᱜ ᱠᱟᱱᱟ ᱛᱮᱦᱮᱧ ᱱᱚᱰᱮ᱾ ᱟᱨ ᱱᱩᱠᱩᱣᱟᱜ ᱠᱤᱪᱷᱤ ᱜᱟᱱ ᱠᱚᱲᱟ ᱞᱤᱧ ᱧᱟᱢ ᱟᱠᱟᱫ ᱠᱚᱣᱟ, ᱱᱩᱠᱩ ᱴᱷᱮᱱ ᱠᱷᱚᱱᱟᱜ ᱠᱤᱪᱷᱤ ᱚᱱᱩᱢᱚᱛᱤ ᱞᱤᱧ ᱦᱟᱛᱟᱣᱟ᱾ ᱜᱚᱢᱠᱮ ᱡᱚᱦᱟᱨ ᱜᱮ, ᱟᱹᱵᱤᱱ ᱱᱚᱰᱮ ᱠᱟᱹᱡ ᱵᱤᱱ ᱞᱟᱹᱭ, ᱱᱚᱰᱮ ᱵᱤᱱ ᱞᱟᱹᱭᱟ ᱡᱚᱦᱟᱨ ᱜᱮ, ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱵᱟᱨᱮᱰᱤ᱾ ᱟᱪᱪᱷᱟ, ᱱᱩᱠᱤᱱ ᱜᱚᱢᱠᱮ ᱛᱟᱹᱠᱤᱱ ᱵᱟᱨᱮᱰᱤ ᱠᱷᱚᱱᱟᱜ ᱠᱤᱱ ᱦᱮᱡ ᱟᱠᱟᱱᱟ, ᱟᱹᱵᱤᱱ ᱚᱠᱟ ᱠᱷᱚᱱᱟᱜ ᱵᱤᱱ? ᱟᱹᱞᱤᱧ ᱫᱚ ᱵᱟᱨᱮᱰᱤ ᱠᱷᱚᱱ ᱜᱮ᱾ ᱟᱪᱪᱷᱟ, ᱱᱩᱭ ᱜᱚᱢᱠᱮ ᱦᱚᱸ ᱵᱟᱨᱮᱰᱤ ᱠᱷᱚᱱᱟᱜ ᱜᱮ ᱦᱮᱡ ᱟᱠᱟᱱᱟᱭ᱾ ᱟᱹᱰᱤ ᱱᱟᱯᱟᱭ ᱵᱩᱡᱷᱟᱹᱜ ᱠᱟᱱᱟ᱾ ᱟᱪᱪᱷᱟ, ᱱᱚᱰᱮ ᱟᱹᱵᱤᱱ ᱮᱦᱚᱵ ᱠᱷᱚᱱᱟᱜ ᱱᱚᱰᱮ ᱥᱮᱴᱮᱨ ᱦᱟᱹᱨᱤᱡ ᱛᱮ ᱛᱤᱱᱟᱹᱜ ᱱᱟᱯᱟᱭ ᱵᱤᱱ ᱵᱩᱡᱷᱟᱹᱣ ᱠᱮᱜᱼᱟ? ᱟᱹᱰᱤ ᱱᱟᱯᱟᱭ ᱞᱤᱧ ᱵᱩᱡᱷᱟᱹᱣ᱾ ᱟᱨ ᱛᱤᱱᱟᱹᱜ ᱴᱟᱭᱤᱢ ᱞᱟᱜᱟᱣ ᱮᱱᱟ ᱨᱟᱠᱟᱵ ᱛᱮ ᱱᱚᱰᱮ ᱥᱮᱴᱮᱨ ᱦᱟᱹᱨᱤᱡ ᱛᱮ? ᱟᱫᱷᱟ ᱜᱷᱚᱱᱴᱟ ᱜᱟᱱ᱾ ᱟᱪᱪᱷᱟ, ᱱᱚᱰᱮ ᱱᱩᱠᱤᱱ ᱠᱤᱱ ᱢᱮᱱᱮᱫ ᱟᱫᱷᱟ ᱜᱷᱚᱱᱴᱟ ᱜᱟᱱ ᱞᱟᱜᱟᱣ ᱟᱠᱟᱱᱟ᱾ ᱛᱚ ᱟᱞᱮ ᱫᱚ ᱚᱱᱟ ᱢᱟᱲᱟᱝ ᱠᱷᱚᱱᱟᱜ ᱞᱮ ᱚᱰᱚᱠ ᱟᱠᱟᱱᱟ, ᱛᱚ ᱱᱚᱝᱠᱟ ᱠᱩᱞᱤ ᱠᱩᱞᱤ ᱛᱮᱞᱮ ᱦᱤᱡᱩᱜ ᱠᱟᱱᱟ, ᱢᱟᱱᱮ ᱟᱹᱰᱤ ᱜᱟᱱ ᱥᱚᱢᱚᱭ ᱱᱟᱦᱟᱜ ᱡᱚᱢ ᱟᱠᱟᱜᱼᱟ᱾ ᱯᱟᱠᱟᱯᱟᱠᱤ ᱦᱩᱭᱱᱟ ᱱᱚᱰᱮ 1.5 ᱜᱷᱚᱱᱴᱟ ᱱᱚᱰᱮ ᱞᱮ ᱥᱮᱴᱮᱨᱚᱜ ᱠᱟᱱᱟ ᱱᱟᱦᱟᱜ ᱱᱚᱣᱟ ᱡᱟᱭᱜᱟ ᱨᱮ᱾ ᱛᱚ ᱪᱮᱫ ᱞᱮᱠᱟ ᱵᱤᱱ ᱵᱩᱡᱷᱟᱹᱣ ᱠᱮᱜᱼᱟ? ᱦᱮᱸ, ᱟᱹᱰᱤ ᱱᱟᱯᱟᱭ᱾ ᱟᱹᱰᱤ ᱠᱚᱥᱴᱚ ᱜᱮᱞᱤᱧ ᱵᱩᱡᱷᱟᱹᱣ ᱠᱮᱜᱼᱟ ᱟᱹᱞᱤᱧ ᱢᱟ᱾ ᱟᱪᱪᱷᱟ, ᱟᱹᱠᱤᱱ ᱫᱚ ᱟᱹᱰᱤ ᱠᱚᱥᱴᱚ ᱠᱤᱱ ᱵᱩᱡᱷᱟᱹᱣ ᱠᱮᱜᱼᱟ, ᱩᱫᱽᱜᱟᱹᱨ ᱠᱚᱛᱮ ᱠᱤᱱ ᱞᱚᱦᱚᱫ ᱪᱟᱵᱟᱭᱮᱱᱟ ᱠᱤᱱ ᱯᱩᱨᱟᱹ ᱡᱟᱦᱟᱸ᱾ ᱟᱪᱪᱷᱟ, ᱚᱱᱟ ᱞᱟᱴᱟ ᱠᱚᱛᱮ ᱠᱤᱱ ᱫᱮᱡ ᱮᱱᱟ ᱠᱤᱱ ᱞᱟᱹᱭᱮᱜᱼᱟ, ᱞᱟᱴᱟ ᱠᱚᱛᱮ ᱠᱤᱱ ᱯᱟᱨᱚᱢ ᱟᱠᱟᱱᱟ᱾ ᱟᱪᱪᱷᱟ, ᱞᱟᱴᱟ ᱠᱚᱨᱮ ᱫᱮᱭᱟ ᱠᱚᱛᱮ ᱠᱤᱱ ᱨᱟᱹᱵᱩᱲ ᱮᱱᱟ ᱪᱮᱫ, ᱚᱱᱟ ᱞᱟᱴᱟ ᱠᱚᱛᱮ ᱠᱤᱱ ᱢᱮᱱᱮᱜᱼᱟ᱾ ᱛᱚ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚᱯᱮ ᱧᱮᱞᱮᱜᱼᱟ ᱱᱚᱣᱟ ᱪᱮᱱᱮᱞ ᱱᱟᱦᱟᱜ ᱨᱟᱦᱟ ᱨᱟᱦᱟᱞᱟ ᱪᱮᱱᱮᱞ, ᱛᱚ ᱱᱤᱭᱟᱹ ᱫᱷᱟᱣ ᱚᱠᱚᱭ ᱠᱚ ᱵᱟᱝ ᱵᱚ ᱥᱮᱴᱮᱨ ᱟᱠᱟᱱᱟ, ᱦᱤᱡᱩᱜ ᱠᱟᱱ ᱥᱮᱨᱢᱟ ᱫᱚ ᱥᱤᱭᱳᱨ ᱥᱮᱴᱮᱨᱚᱜ ᱢᱮ᱾ ᱟᱪᱪᱷᱟ, ᱱᱩᱠᱤᱱ ᱜᱚᱢᱠᱮ ᱛᱟᱹᱠᱤᱱ ᱟᱨᱦᱚᱸ ᱚᱠᱟ ᱠᱷᱚᱡᱟᱜ ᱱᱟᱥᱮᱱᱟᱜ ᱠᱤᱱ ᱢᱮᱱᱟ, ᱜᱚᱢᱠᱮ ᱱᱚᱛᱮ ᱚᱠᱟ ᱠᱷᱚᱡᱟᱜ ᱵᱤᱱ ᱦᱮᱡ ᱟᱠᱟᱱᱟ? ᱟᱹᱰᱤ ᱨᱟᱹᱥᱠᱟᱹ ᱵᱩᱡᱷᱟᱹᱣ ᱮᱱᱟ᱾ ᱟᱪᱪᱷᱟ, ᱚᱠᱟ ᱠᱷᱚᱡᱟᱜ ᱵᱤᱱ ᱦᱮᱡ ᱟᱠᱟᱱᱟ? ᱵᱚᱦᱚᱲᱫᱟ᱾ ᱵᱚᱦᱚᱲᱫᱟ ᱪᱮᱫ ᱟᱹᱛᱩ? ᱠᱩᱞᱜᱤ᱾ ᱟᱪᱪᱷᱟ, ᱵᱚᱦᱚᱲᱫᱟ ᱠᱩᱞᱜᱤ ᱜᱨᱟᱢ ᱠᱷᱚᱡᱟᱜ ᱠᱤᱱ ᱦᱮᱡ ᱥᱮᱴᱮᱨ ᱟᱠᱟᱱᱟ ᱱᱚᱣᱟ ᱯᱟᱠᱲᱟ ᱵᱩᱨᱩ ᱱᱩᱠᱤᱱ ᱵᱟᱹᱵᱩ ᱛᱟᱹᱠᱤᱱ᱾ ᱟᱹᱰᱤ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ? ᱟᱹᱰᱤ ᱨᱟᱹᱥᱠᱟᱹ, ᱟᱵᱚ ᱠᱚᱲᱟ ᱠᱚᱦᱚᱸ, ᱠᱩᱲᱤ ᱠᱚᱦᱚᱸ ᱡᱚᱛᱚ ᱜᱮ ᱨᱟᱹᱥᱠᱟᱹ ᱜᱮ ᱵᱩᱡᱷᱟᱹᱜ ᱠᱟᱱᱟ ᱯᱩᱨᱟᱹ, ᱡᱟᱦᱟᱸ ᱦᱮᱡ ᱥᱮᱴᱮᱨ ᱟᱠᱟᱱᱟ᱾ ᱟᱪᱪᱷᱟ, ᱱᱩᱠᱤᱱ ᱜᱚᱢᱠᱮ ᱛᱟᱹᱠᱤᱱ ᱦᱚᱸ ᱟᱹᱰᱤ ᱨᱟᱹᱥᱠᱟᱹ ᱠᱟᱛᱷᱟ ᱠᱤᱱ ᱞᱟᱹᱭ ᱠᱮᱜᱼᱟ, ᱢᱟᱱᱮ ᱢᱤᱫᱴᱮᱡ ᱡᱟᱛᱨᱟ ᱞᱮᱠᱟ ᱵᱩᱡᱷᱟᱹᱜ ᱠᱟᱱᱟ ᱱᱚᱰᱮ, ᱡᱚᱛᱚ ᱦᱚᱲ ᱠᱩᱲᱤ ᱠᱚᱲᱟ ᱠᱚ ᱦᱮᱡ ᱟᱠᱟᱱᱟ, ᱨᱟᱹᱥᱠᱟᱹ ᱵᱩᱡᱷᱟᱹᱜ ᱠᱟᱱᱟ, ᱦᱮᱸ ᱪᱮ? ᱢᱟ ᱛᱚᱵᱮ ᱜᱚᱢᱠᱮ, ᱡᱚᱦᱟᱨ ᱜᱮ᱾ ᱡᱚᱦᱟᱨ ᱜᱮ᱾ ᱢᱟ ᱡᱚᱦᱟᱨ, ᱦᱮᱸ᱾ ᱦᱩᱭᱩᱜ ᱠᱟᱱᱟ, ᱱᱤᱛᱚᱜ ᱟᱨᱦᱚᱸ ᱟᱹᱰᱤ ᱜᱟᱱ ᱡᱟᱭᱜᱟ ᱵᱟᱝᱞᱮ ᱨᱟᱠᱟᱵ ᱦᱩᱭ ᱟᱠᱟᱱᱟ᱾ ᱟᱨ ᱱᱩᱠᱩ ᱵᱤᱴᱤ ᱛᱮᱠᱚ ᱱᱚᱰᱮ ᱠᱚ ᱥᱮᱴᱮᱨ ᱟᱠᱟᱱᱟ, ᱱᱩᱠᱩ ᱦᱚᱸ ᱠᱤᱪᱷᱩ ᱵᱚ ᱠᱩᱞᱤ ᱧᱚᱜ ᱠᱚᱣᱟ᱾ ᱵᱤᱴᱤ, ᱡᱚᱦᱟᱨ ᱜᱮ᱾ ᱟᱪᱪᱷᱟ, ᱱᱩᱭ ᱵᱤᱴᱤ ᱠᱟᱹᱡ ᱚᱠᱟ ᱞᱮᱠᱟ ᱪᱚ ᱱᱟᱥᱮᱱᱟᱜ ᱯᱷᱳᱱ ᱯᱟᱞᱮ ᱦᱮᱡ ᱮᱱᱟ ᱛᱟᱹᱠᱤᱱ᱾ ᱡᱚᱦᱟᱨ ᱜᱮᱞᱤᱧ ᱢᱮᱛᱟᱫ ᱫᱮ ᱥᱟᱶᱛᱮ ᱩᱱᱤ ᱯᱷᱳᱱ ᱨᱤᱥᱤᱵᱷ ᱠᱟᱛᱮ ᱦᱮᱞᱳᱭ ᱢᱮᱱ ᱠᱮᱜᱼᱟ, ᱵᱟᱝ ᱮ ᱠᱟᱛᱷᱟ ᱫᱟᱲᱮᱭᱟᱫᱼᱟ᱾ ᱴᱷᱤᱠ ᱜᱮᱭᱟ, ᱡᱟᱦᱟᱸ ᱧᱮᱧᱮᱞ ᱦᱚᱲ ᱠᱚ ᱛᱟᱵᱚ ᱫᱩᱠ ᱟᱞᱚ ᱯᱮ ᱦᱟᱛᱟᱣᱟ, ᱦᱮᱸ ᱪᱮ? ᱚᱱᱟ ᱮᱴᱟᱜ ᱠᱷᱚᱱᱟᱜ ᱟᱨᱦᱚᱸ ᱵᱚ ᱠᱩᱞᱤ ᱠᱚᱣᱟ ᱱᱟᱦᱟᱜ, ᱡᱚᱛᱚ ᱦᱚᱲ ᱴᱷᱮᱱ ᱠᱷᱚᱱᱟᱜ ᱠᱟᱛᱷᱟ ᱵᱚ ᱟᱹᱫᱟᱹᱭᱟ, ᱠᱩᱞᱤ ᱠᱚᱣᱟ ᱵᱚ ᱚᱠᱚᱭ ᱚᱠᱟ ᱞᱮᱠᱟ ᱠᱚ ᱵᱩᱡᱷᱟᱹᱣᱮᱫᱼᱟ, ᱦᱮᱸ ᱪᱮ? ᱟᱨ ᱧᱮᱞᱮᱫ ᱟᱵᱚ ᱛᱤᱱᱟᱹᱜ ᱵᱷᱤᱲ ᱵᱩᱡᱷᱟᱹᱜ ᱠᱟᱱᱟ ᱱᱚᱰᱮ ᱱᱤᱛᱚᱜ ᱱᱚᱰᱮ᱾ ᱟᱨ ᱱᱟᱥᱮᱱᱟᱜ ᱠᱷᱟᱱ ᱚᱞ ᱫᱷᱤᱨᱤ ᱞᱮ ᱥᱮᱴᱮᱨᱚᱜᱼᱟ᱾ ᱱᱚᱰᱮ ᱢᱟᱹᱭ ᱛᱮᱠᱚ ᱛᱟᱭᱚᱢ ᱨᱮ ᱤᱧ ᱦᱚᱸᱧ ᱞᱟᱭᱤᱱ ᱟᱠᱟᱱᱟ᱾ ᱟᱹᱰᱤ ᱨᱮᱵᱮᱫ, ᱢᱟᱱᱮ ᱪᱮᱫ ᱠᱚ ᱢᱮᱱᱟ, ᱨᱮᱰᱮᱫ ᱨᱮᱰᱮᱫ ᱜᱮ ᱱᱚᱣᱟ ᱫᱷᱤᱨᱤ ᱥᱩᱨ ᱥᱩᱨ ᱛᱮ᱾ ᱟᱨ ᱵᱷᱤᱲ ᱟᱠᱟᱱᱟ, ᱢᱟᱱᱮ ᱢᱩᱥᱠᱤᱞ ᱵᱷᱤᱲ᱾ ᱚᱱᱟ ᱮᱱᱮᱡ ᱨᱮ ᱡᱟᱦᱟᱸ ᱞᱮᱠᱟ ᱵᱷᱤᱲᱚᱜᱼᱟ, ᱚᱱᱠᱟ ᱜᱮ ᱱᱚᱰᱮ ᱛᱮᱦᱮᱧ ᱚᱱᱠᱟ ᱵᱷᱤᱲ ᱟᱠᱟᱱᱟ ᱛᱮᱦᱮᱧᱟᱜ ᱫᱤᱱ ᱞᱟᱹᱜᱤᱫ᱾ ᱟᱪᱪᱷᱟ ᱜᱚᱢᱠᱮ, ᱱᱟᱥᱮᱱᱟᱜ ᱠᱟᱹᱡ ᱟᱹᱰᱤ ᱡᱳᱨ ᱠᱚ ᱨᱮᱰᱮᱫ ᱠᱤᱫᱤᱧᱟ ᱦᱟᱯᱮ᱾ ᱦᱚᱸ, ᱱᱤᱛᱚᱜ ᱱᱚᱛᱮᱧ ᱯᱟᱨᱚᱢ ᱦᱩᱭ ᱟᱠᱟᱱᱟ ᱱᱟᱦᱟᱜ᱾ ᱱᱤᱛ ᱡᱟᱦᱟᱸ ᱵᱚᱱ ᱧᱮᱞᱮᱫ ᱠᱚᱣᱟ ᱱᱚᱰᱮ, ᱚᱱᱟ ᱟᱹᱰᱤ ᱤᱢᱯᱚᱨᱴᱮᱱᱴ ᱡᱟᱭᱜᱟ ᱠᱟᱱᱟ᱾ ᱯᱩᱨᱟᱹ ᱢᱟᱱᱮ ᱞᱟᱭᱤᱱ ᱟᱠᱟᱱᱟ ᱠᱚ, ᱢᱤᱫᱴᱟᱹ ᱢᱤᱫᱴᱟᱹ ᱠᱚ ᱞᱟᱭᱤᱱ ᱟᱠᱟᱱᱟ᱾ ᱟᱨ ᱱᱤᱡᱮ ᱛᱮᱫᱚ ᱵᱟᱝ, ᱚᱸᱰᱮ ᱫᱚ ᱨᱟᱠᱟᱵ ᱜᱮ, ᱢᱟᱱᱮ ᱨᱟᱠᱟᱵ ᱦᱚᱸ ᱵᱟᱢ ᱨᱟᱠᱟᱵ ᱫᱟᱲᱮᱭᱟᱜᱼᱟ ᱱᱤᱡᱮ ᱛᱮᱫᱚ᱾ ᱯᱩᱨᱟᱹ ᱢᱤᱫ ᱦᱚᱲ ᱟᱨ ᱢᱤᱫ ᱦᱚᱲᱮ ᱦᱮᱞᱯᱮᱭᱟ, ᱟᱨ ᱢᱤᱫ ᱦᱚᱲᱮ ᱦᱮᱞᱯᱮᱭᱟ, ᱚᱱᱠᱟ ᱤᱫᱤ ᱠᱟᱛᱮ ᱠᱚ ᱨᱟᱠᱟᱵ ᱠᱟᱱᱟ ᱛᱤ ᱨᱮ ᱥᱟᱯᱟᱵ ᱠᱟᱛᱮ᱾ ᱟᱨ ᱚᱱᱟ ᱠᱚ ᱱᱟᱜ ᱡᱟᱦᱟᱸ ᱥᱤᱱ ᱵᱚ ᱧᱮᱞᱮᱫ ᱜᱮᱭᱟ ᱱᱤᱛᱚᱜ ᱠᱮᱢᱨᱟ ᱨᱮ ᱧᱮᱞᱚᱜ ᱠᱟᱱᱟ, ᱱᱟᱜ ᱵᱷᱤᱰᱤᱭᱳ ᱧᱮᱞᱚᱜ ᱠᱟᱱᱟ, ᱯᱩᱨᱟᱹ ᱡᱟᱦᱟᱸ ᱛᱤᱱᱟᱹᱜ᱾ ᱟᱨ ᱱᱚᱰᱮ ᱱᱚᱣᱟ ᱡᱟᱭᱜᱟ ᱨᱮᱫᱚ ᱚᱱᱠᱟ ᱢᱮᱱᱟᱜ ᱠᱚᱣᱟ, ᱟᱠᱚᱨᱮᱱ ᱥᱳᱥᱟᱭᱴᱤ ᱱᱟᱜ ᱡᱟᱦᱟᱸ ᱱᱟᱜ ᱢᱮᱱᱟᱜᱼᱟ, ᱯᱟᱠᱲᱟᱯᱟᱲ ᱥᱳᱥᱟᱭᱴᱤ, ᱦᱚᱸ, ᱯᱟᱠᱲᱟᱯᱟᱲ ᱥᱳᱥᱟᱭᱴᱤ ᱢᱮᱱᱟᱜᱼᱟ, ᱚᱱᱟ ᱯᱟᱥᱴᱟ ᱨᱮᱱ ᱦᱚᱲ ᱠᱚᱦᱚᱸ ᱠᱤᱪᱷᱩ ᱢᱮᱱᱟᱜ ᱠᱚᱣᱟ᱾ ᱩᱱᱠᱩ ᱱᱚᱰᱮ ᱢᱟᱱᱮ ᱪᱮᱫ, ᱱᱚᱣᱟ ᱠᱟᱹᱡ ᱤᱢᱯᱚᱨᱴᱮᱱᱴ ᱫᱷᱟᱨᱟ ᱡᱟᱭᱜᱟ ᱠᱟᱱᱟ, ᱚᱠᱚᱭ ᱠᱚᱠᱚ ᱧᱩᱨᱩᱜ ᱟᱠᱚ, ᱤᱱᱡᱚᱨᱰᱚᱜ ᱟᱠᱚ, ᱪᱤᱠᱟᱹᱜ ᱟᱠᱚ, ᱚᱱᱟ ᱤᱫᱤ ᱠᱟᱛᱮ ᱱᱚᱰᱮ ᱫᱚ ᱟᱹᱰᱤ ᱟᱠᱚᱨᱮᱱ ᱦᱚᱲ ᱦᱚᱸᱠᱚ ᱫᱚᱦᱚ ᱟᱠᱟᱫ ᱠᱚᱜᱮᱭᱟ ᱱᱚᱰᱮ ᱨᱟᱠᱟᱵ ᱞᱟᱹᱜᱤᱫ᱾ ᱟᱨ ᱱᱤᱛᱚᱜ ᱢᱤᱫᱴᱮᱡ ᱜᱚᱢᱠᱮ ᱛᱟᱹᱠᱤᱱ ᱠᱤᱱ ᱦᱮᱡ ᱟᱠᱟᱱᱟ ᱱᱚᱰᱮ, ᱱᱚᱣᱟ ᱪᱮᱱᱮᱞ ᱨᱮᱠᱤᱱ ᱞᱟᱹᱭᱟ᱾ ᱜᱚᱢᱠᱮ ᱡᱚᱦᱟᱨ ᱜᱮ, ᱚᱠᱟ ᱠᱷᱚᱱᱟᱜ ᱵᱤᱱ ᱦᱮᱡ ᱟᱠᱟᱱᱟ? ᱵᱚᱲᱠᱮᱰᱚᱢ᱾ ᱟᱪᱪᱷᱟ, ᱵᱳᱨᱰ ᱠᱮᱸᱰᱚᱢ ᱠᱷᱚᱡᱟᱜ ᱠᱤᱱ ᱦᱮᱡ ᱟᱠᱟᱱᱟ, ᱟᱹᱰᱤ ᱨᱟᱹᱥᱠᱟᱹ ᱠᱟᱛᱷᱟ᱾ ᱱᱚᱰᱮ ᱦᱮᱡ ᱠᱟᱛᱮ ᱚᱠᱟ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱵᱮᱥ ᱵᱩᱡᱷᱟᱹᱜ ᱠᱟᱱᱟ᱾ ᱟᱪᱪᱷᱟ, ᱱᱚᱰᱮ ᱦᱮᱡ ᱠᱟᱛᱮ ᱟᱹᱰᱤ ᱵᱮᱥ ᱠᱤᱱ ᱵᱩᱡᱷᱟᱹᱣ ᱠᱮᱜᱼᱟ᱾ ᱱᱤᱭᱟᱹ ᱫᱷᱟᱣ ᱜᱮᱵᱤᱱ ᱦᱮᱡ ᱟᱠᱟᱱᱟ ᱪᱮ ᱢᱟᱲᱟᱝ ᱦᱚᱸᱵᱤᱱ ᱦᱮᱡ ᱟᱠᱟᱱᱟ? ᱱᱤᱭᱟᱹ ᱫᱷᱟᱣ ᱦᱮᱡ ᱟᱠᱟᱱᱟ᱾ ᱟᱪᱪᱷᱟ, ᱱᱤᱭᱟᱹ ᱫᱷᱟᱣ ᱜᱮᱠᱤᱱ ᱦᱮᱡ ᱟᱠᱟᱱᱟ ᱱᱩᱠᱤᱱ ᱜᱚᱢᱠᱮ ᱛᱟᱹᱠᱤᱱ ᱯᱷᱟᱥᱴ ᱴᱟᱭᱤᱢ᱾ ᱛᱚ ᱟᱹᱰᱤ ᱱᱟᱯᱟᱭ, ᱟᱹᱰᱤ ᱵᱮᱥ ᱠᱤᱱ ᱵᱩᱡᱷᱟᱹᱣ ᱠᱮᱜᱼᱟ᱾ ᱚᱱᱟ ᱤᱫᱤ ᱠᱟᱛᱮ ᱩᱱᱠᱤᱱ ᱱᱚᱣᱟ ᱪᱮᱱᱮᱞ ᱨᱮ ᱛᱮᱦᱮᱧ ᱠᱤᱱ ᱞᱟᱹᱭ ᱥᱟᱰᱮ ᱟᱵᱚᱱ ᱠᱟᱱᱟ ᱨᱟᱦᱟ ᱨᱟᱦᱟᱞᱟ ᱪᱮᱱᱮᱞ ᱨᱮ᱾ ᱟᱨ ᱱᱮᱥ ᱵᱤᱱ ᱦᱮᱡ ᱮᱱᱟ, ᱠᱟᱞᱚᱢ ᱵᱤᱱ ᱦᱤᱡᱩᱜᱼᱟ ᱪᱮ ᱵᱟᱝᱟ? हाँ, फिर आएंगे हम लोग। ᱟᱪᱪᱷᱟ, ᱱᱩᱠᱤᱱ ᱠᱤᱱ ᱢᱮᱱᱮᱜᱼᱟ ᱱᱮᱥ ᱞᱤᱧ ᱦᱮᱡ ᱟᱠᱟᱱᱟ, ᱠᱟᱞᱚᱢ ᱞᱤᱧ ᱦᱤᱡᱩᱜᱼᱟ᱾ ᱢᱟ ᱛᱚᱵᱮ ᱜᱚᱢᱠᱮ ᱡᱚᱦᱟᱨ ᱜᱮ, ᱵᱷᱟᱭᱱᱟ ᱵᱚᱦᱩᱛ ᱵᱚᱦᱩᱛ ᱡᱚᱦᱟᱨ᱾ ᱱᱩᱠᱤᱱ ᱜᱚᱢᱠᱮ ᱛᱟᱹᱠᱤᱱ ᱱᱟᱜ ᱱᱚᱰᱮ ᱠᱤᱪᱷᱩ ᱵᱟᱨ ᱯᱚᱫ ᱠᱟᱛᱷᱟ ᱞᱤᱧ ᱠᱩᱞᱤ ᱠᱤᱱᱟ ᱟᱨ ᱠᱤᱱ ᱞᱟᱹᱭ ᱧᱚᱜᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱵᱤᱱ ᱦᱮᱡ ᱟᱠᱟᱱᱟ? ᱡᱷᱟᱲᱠᱷᱚᱸᱰ ᱠᱷᱚᱱ᱾ ᱡᱷᱟᱲᱠᱷᱚᱸᱰ ᱠᱷᱚᱱ᱾ ᱟᱪᱪᱷᱟ, ᱱᱩᱠᱤᱱ ᱫᱚ ᱡᱷᱟᱲᱠᱷᱚᱸᱰ ᱠᱷᱚᱡᱟᱜ ᱠᱤᱱ ᱦᱮᱡ ᱟᱠᱟᱱᱟ᱾ ᱢᱟᱱᱮ ᱟᱵᱚ ᱴᱷᱤᱠᱟᱹᱭ ᱢᱟ, ᱳᱰᱤᱥᱟ, ᱱᱚᱣᱟ ᱫᱚ ᱳᱰᱤᱥᱟ ᱨᱮᱭᱟᱜ ᱢᱤᱫᱴᱮᱱ ᱡᱟᱢᱫᱟ ᱵᱞᱚᱠ ᱨᱮ ᱢᱮᱱᱟᱜᱼᱟ᱾ ᱟᱹᱠᱤᱱ ᱛᱮᱦᱮᱧ ᱡᱷᱟᱲᱠᱷᱚᱸᱰ ᱠᱷᱚᱡᱟᱜ ᱦᱮᱡ ᱠᱟᱛᱮ ᱟᱵᱚ ᱳᱰᱤᱥᱟ ᱯᱚᱱᱚᱛ ᱠᱤᱱ ᱥᱮᱴᱮᱨ ᱟᱠᱟᱱᱟ᱾ ᱟᱨ ᱟᱹᱰᱤ ᱟᱹᱰᱤ ᱥᱟᱨᱦᱟᱣ ᱜᱮ᱾ ᱱᱚᱰᱮ ᱦᱮᱡ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ? ᱟᱹᱰᱤ ᱱᱟᱯᱟᱭ ᱜᱮᱞᱤᱧ ᱵᱩᱡᱷᱟᱹᱣᱮᱫᱼᱟ᱾ ᱟᱹᱰᱤ ᱱᱟᱯᱟᱭ ᱜᱮ ᱡᱟᱣ ᱠᱤᱱ ᱵᱩᱡᱷᱟᱹᱣ ᱠᱮᱜᱼᱟ᱾ ᱟᱪᱪᱷᱟ, ᱱᱮᱥ ᱵᱤᱱ ᱦᱮᱡ ᱞᱮᱱᱟ, ᱠᱟᱞᱚᱢ ᱵᱤᱱ ᱦᱤᱡᱩᱜᱼᱟ ᱪᱮ ᱵᱟᱝ? ᱦᱮᱸ, ᱦᱤᱡᱩᱜ ᱟᱹᱞᱤᱧ᱾ ᱟᱪᱪᱷᱟ, ᱠᱟᱞᱚᱢ ᱦᱚᱸᱠᱤᱱ ᱦᱤᱡᱩᱜᱼᱟ, ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱟᱪᱪᱷᱟ, ᱱᱚᱰᱮ ᱦᱮᱡ ᱠᱟᱛᱮ ᱛᱮᱦᱮᱧ ᱵᱤᱱ ᱵᱚᱸᱜᱟ ᱠᱮᱜᱼᱟ ᱪᱮ ᱵᱟᱝᱟ? ᱦᱮᱸ, ᱵᱚᱸᱜᱟ ᱟᱠᱟᱫ᱾ ᱟᱪᱪᱷᱟ, ᱱᱚᱰᱮ ᱦᱮᱡ ᱠᱟᱛᱮ ᱟᱹᱠᱤᱱ ᱦᱚᱸᱠᱤᱱ ᱵᱚᱸᱜᱟ ᱠᱮᱜᱼᱟ, ᱟᱹᱰᱤ ᱱᱟᱯᱟᱭ ᱜᱮ᱾ ᱡᱟᱣ ᱟᱹᱞᱤᱧ ᱥᱮᱱ ᱠᱷᱚᱡᱟᱜ ᱡᱚᱦᱟᱨ ᱜᱮ᱾ ᱡᱚᱦᱟᱨ᱾ ᱱᱚᱝᱠᱟᱛᱮ, ᱱᱚᱝᱠᱟᱛᱮ᱾ ᱱᱤᱛᱚᱜ ᱡᱟᱦᱟᱸ ᱵᱚᱱ ᱧᱮᱞᱮᱫ ᱠᱚᱜᱮᱭᱟ, ᱧᱮᱞᱮᱫ ᱠᱚ ᱯᱩᱨᱟᱹ ᱛᱟᱺᱜᱤ ᱨᱮ ᱡᱚᱛᱚ ᱦᱚᱲ ᱜᱮ ᱢᱤᱫᱴᱮᱱ ᱞᱟᱭᱤᱱ ᱛᱮᱠᱚ ᱨᱟᱠᱟᱵ ᱠᱟᱱᱟ, ᱵᱮᱥ ᱵᱩᱡᱷᱟᱹᱜ ᱠᱟᱱᱟ, ᱦᱮᱸ ᱪᱮ? ᱟᱨ ᱟᱹᱰᱤ ᱵᱷᱤᱲᱚᱜ ᱜᱮ, ᱛᱚ ᱡᱚᱛᱚ ᱦᱚᱲ ᱢᱤᱫᱴᱮᱱ ᱱᱟᱭᱛᱮ ᱱᱟᱯᱟᱭ ᱛᱮᱵᱚ ᱨᱟᱠᱟᱵᱼᱟ᱾ ᱟᱨ ᱱᱤᱛᱚᱜ ᱤᱧ ᱱᱟᱦᱟᱜ ᱱᱚᱰᱮ ᱞᱟᱭᱤᱱ ᱨᱮᱜᱮ ᱢᱤᱱᱟᱹᱧᱟ᱾ ᱯᱩᱨᱟᱹ ᱜᱟᱡᱟᱲ ᱜᱮᱭᱟ, ᱜᱟᱡᱟᱲ, ᱟᱹᱰᱤ ᱜᱟᱡᱟᱲ ᱜᱮᱭᱟ, ᱦᱮᱸ ᱪᱮ? ᱚᱱᱟ ᱯᱟᱥᱴᱟ ᱫᱚ ᱵᱟᱹᱵᱤᱱ ᱨᱟᱠᱟᱵ ᱫᱟᱲᱮᱭᱟᱜᱼᱟ, ᱱᱚᱣᱟ ᱯᱟᱥᱴᱟ ᱜᱮ᱾ ᱱᱚᱰᱮ ᱵᱚᱱ ᱧᱮᱞᱮᱫ ᱠᱚᱜᱮᱭᱟ ᱯᱩᱨᱟᱹ ᱱᱚᱣᱟ ᱥᱤᱱ, ᱱᱤᱛᱚᱜ ᱡᱟᱦᱟᱸ ᱥᱤᱱ ᱱᱟᱜ ᱧᱮᱞᱚᱜ ᱠᱟᱱᱟ, ᱱᱚᱣᱟ ᱫᱚ ᱟᱹᱰᱤ ᱤᱢᱯᱚᱨᱴᱮᱱᱴ, ᱢᱟᱱᱮ ᱚᱠᱚᱭ ᱛᱤ ᱛᱤ ᱥᱟᱯᱟᱵ ᱠᱟᱛᱮ ᱠᱚ ᱨᱟᱠᱟᱵᱮᱫ ᱠᱚᱣᱟ, ᱚᱠᱚᱭ ᱠᱚ ᱯᱩᱨᱟᱹ ᱜᱟᱢᱪᱷᱟ, ᱢᱤᱫᱴᱮᱡ ᱜᱟᱢᱪᱷᱟ ᱨᱮ ᱛᱤ ᱠᱚ ᱛᱚᱞᱮᱜᱼᱟ ᱟᱨ ᱠᱚ ᱚᱨ ᱨᱟᱠᱟᱵᱮᱫ ᱠᱚᱣᱟ, ᱢᱟᱱᱮ ᱠᱩᱲᱤ ᱠᱚ ᱠᱚᱲᱟ ᱠᱚ᱾ ᱟᱨ ᱢᱟᱱᱮ ᱚᱱᱠᱟᱱ ᱤᱢᱯᱚᱨᱴᱮᱱᱴ ᱡᱟᱭᱜᱟ ᱠᱟᱱᱟ, ᱡᱩᱫᱤ ᱚᱸᱰᱮ ᱢᱤᱫᱴᱮᱡ ᱡᱟᱦᱟᱱᱟᱜ ᱞᱮᱠᱟ ᱢᱟᱱᱮ ᱢᱤᱫᱴᱮᱡ ᱥᱟᱵ ᱯᱩᱪᱩᱡ ᱮᱱᱟ, ᱮᱱᱠᱷᱟᱱ ᱟᱹᱰᱤ ᱞᱟᱛᱟᱨᱮᱢ ᱪᱟᱞᱟᱜᱼᱟ, ᱯᱩᱨᱟᱹ ᱢᱟᱱᱮ 300-400 ᱯᱷᱩᱴ ᱜᱟᱱ ᱞᱟᱛᱟᱨ ᱧᱮᱞᱚᱜ ᱠᱟᱱᱟ ᱯᱩᱨᱟᱹ᱾ ᱢᱟᱱᱮ ᱛᱤᱱᱟᱹᱜ ᱵᱚᱛᱚᱨᱟᱱ ᱡᱟᱭᱜᱟ ᱨᱮ ᱛᱮᱦᱮᱧ ᱢᱤᱫᱴᱮᱡ ᱢᱟᱱᱮ ᱱᱚᱣᱟ ᱯᱟᱠᱲᱟ ᱯᱟᱴ ᱵᱟᱵᱟ ᱤᱭᱟᱹ ᱢᱟᱱᱮ ᱛᱷᱩᱢ ᱫᱟᱲᱮ ᱛᱮ ᱱᱚᱰᱮ ᱵᱩᱨᱩ ᱠᱚ ᱢᱟᱱᱮ ᱫᱮᱡᱚᱜ ᱠᱟᱱᱟ ᱠᱚ, ᱫᱟᱬᱟᱱ ᱠᱟᱱᱟ ᱠᱚ ᱜᱚᱴᱟ, ᱢᱟᱱᱮ ᱚᱠᱚᱭᱟᱜ ᱪᱮᱫ ᱦᱚᱸ ᱯᱨᱚᱵᱞᱮᱢ ᱜᱮ ᱵᱟᱝ ᱦᱩᱭᱩᱜ ᱠᱟᱱᱟ ᱛᱟᱠᱚ᱾ ᱱᱟᱛᱮ ᱱᱤᱛᱚᱜ ᱡᱟᱦᱟᱸ ᱱᱩᱠᱩ ᱱᱟᱜ ᱪᱟᱹᱴᱟᱹᱱᱤ ᱨᱮᱠᱚ ᱨᱟᱠᱟᱵ ᱟᱠᱟᱱᱟ, ᱱᱚᱣᱟ ᱫᱚ ᱱᱟᱜ ᱞᱟᱥᱴ ᱠᱟᱱᱟ, ᱢᱟᱱᱮ ᱟᱨ ᱱᱚᱰᱮ ᱪᱮᱛᱟᱱ ᱥᱮᱱ ᱫᱚ ᱵᱟᱹᱱᱩᱜ ᱟᱹᱱᱤᱡ᱾ ᱪᱮᱛᱟᱱ ᱥᱮᱱ ᱠᱚᱢ ᱫᱷᱟᱨᱟ ᱢᱮᱱᱟᱜᱼᱟ, ᱚᱱᱟ ᱢᱤᱫᱴᱮᱡ ᱫᱷᱤᱨᱤ ᱠᱟᱱᱟ, ᱚᱸᱰᱮ ᱫᱚ ᱱᱟᱜ ᱚᱱᱠᱟᱛᱮ ᱥᱟᱭᱤᱰ ᱛᱮ ᱢᱤᱫᱴᱮᱡ ᱦᱚᱨ ᱢᱮᱱᱟᱜᱼᱟ, ᱟᱹᱪᱩᱨ ᱠᱟᱛᱮ ᱚᱸᱰᱮ ᱵᱚ ᱫᱮᱡ ᱠᱟᱛᱮ ᱜᱚᱴᱟ ᱫᱤᱥᱚᱢ ᱵᱚ ᱧᱮᱞ ᱫᱟᱲᱮᱭᱟᱜᱼᱟ᱾ ᱟᱨ ᱱᱚᱰᱮ ᱱᱩᱠᱤᱱ ᱢᱟᱹᱭ ᱛᱟᱹᱠᱤᱱ ᱠᱤᱱ ᱨᱟᱠᱟᱵ ᱠᱟᱛᱮ ᱠᱤᱱ ᱥᱮᱴᱮᱨ ᱠᱟᱱᱟ, ᱱᱩᱠᱤᱱ ᱵᱟᱨ ᱯᱚᱫ ᱵᱚ ᱠᱩᱞᱤ ᱧᱚᱜ ᱠᱤᱱᱟ᱾ ᱢᱟᱹᱭ ᱡᱚᱦᱟᱨ ᱜᱮ᱾ ᱚᱠᱟ ᱠᱷᱚᱡᱟᱜ ᱵᱤᱱ ᱦᱮᱡ ᱟᱠᱟᱱᱟ? ᱟᱹᱞᱤᱧ ᱫᱚ ᱡᱩᱛ ᱠᱚᱪᱟ᱾ ᱚᱠᱟ? ᱢᱟᱹᱭ ᱛᱟᱹᱠᱤᱱ ᱡᱩᱛ ᱠᱚᱪᱟ ᱠᱷᱚᱡᱟᱜ ᱠᱤᱱ ᱦᱮᱡ ᱟᱠᱟᱱᱟ, ᱟᱹᱰᱤ ᱨᱟᱹᱥᱠᱟᱹ ᱠᱟᱛᱷᱟ ᱜᱮ᱾ ᱱᱚᱰᱮ ᱫᱚ ᱟᱹᱵᱤᱱ ᱛᱮᱵᱤᱱ ᱨᱟᱠᱟᱵ ᱮᱱᱟ ᱪᱮ ᱢᱤᱫᱴᱮᱡ ᱚᱠᱚᱭ ᱛᱤ ᱛᱮᱠᱚ ᱨᱟᱠᱟᱵ ᱠᱮᱫ ᱵᱤᱱᱟ? ᱵᱟᱝᱟ, ᱦᱟᱱᱛᱮ ᱠᱷᱚᱱ ᱫᱚ ᱟᱹᱞᱤᱧ ᱛᱮᱜᱮ, ᱛᱟᱨᱯᱚᱨᱮ ᱱᱚᱰᱮ ᱫᱚᱠᱚ ᱨᱟᱠᱟᱵ ᱠᱮᱫ ᱞᱤᱧᱟ᱾ ᱟᱪᱪᱷᱟ, ᱱᱚᱣᱟ ᱡᱟᱦᱟᱸ ᱫᱚ ᱦᱟᱸᱜ ᱤᱢᱯᱚᱨᱴᱮᱱᱴ ᱡᱟᱭᱜᱟ ᱢᱮᱱᱟᱜᱼᱟ, ᱱᱚᱰᱮ ᱫᱚ ᱢᱤᱫᱴᱮᱡ ᱛᱤ ᱛᱤ ᱥᱟᱯᱟᱵ ᱠᱟᱛᱮ ᱠᱚ ᱚᱨ ᱨᱟᱠᱟᱵ ᱟᱠᱟᱫ ᱠᱤᱱᱟ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ᱾ ᱟᱪᱪᱷᱟ, ᱱᱤᱭᱟᱹ ᱫᱷᱟᱣ ᱯᱷᱟᱥᱴ ᱴᱟᱭᱤᱢ ᱵᱤᱱ ᱦᱤᱡᱩᱜ ᱠᱟᱱᱟ ᱪᱮ ᱢᱟᱲᱟᱝ ᱵᱤᱱ ᱦᱮᱡ ᱵᱟᱲᱟ ᱟᱠᱟᱱᱟ? ᱵᱟᱝᱟ, ᱱᱤᱭᱟᱹ ᱜᱮ ᱯᱷᱟᱥᱴ᱾ ᱟᱪᱪᱷᱟ, ᱱᱩᱠᱤᱱ ᱢᱟᱹᱭ ᱛᱟᱹᱠᱤᱱ ᱦᱚᱸ ᱱᱤᱭᱟᱹ ᱫᱷᱟᱣ ᱯᱷᱟᱥᱴ ᱴᱟᱭᱤᱢ ᱠᱤᱱ ᱦᱮᱡ ᱟᱠᱟᱱᱟ, ᱡᱟᱦᱳ ᱟᱹᱰᱤ ᱨᱟᱹᱥᱠᱟᱹ ᱠᱟᱛᱷᱟ᱾ ᱟᱨ ᱱᱚᱣᱟ ᱪᱮᱱᱮᱞ ᱢᱟᱫᱽᱫᱷᱚᱢ ᱛᱮ ᱛᱮᱦᱮᱧ ᱢᱮᱛᱟ ᱠᱚᱵᱤᱱ, ᱚᱠᱚᱭ ᱠᱚ ᱵᱟᱝ ᱠᱚ ᱦᱮᱡ ᱟᱠᱟᱱᱟ, ᱫᱟᱨᱟᱭ ᱫᱷᱟᱣ ᱦᱤᱡᱩᱜ ᱠᱟᱱ ᱱᱚᱣᱟ ᱴᱟᱭᱤᱢ ᱨᱮᱜᱮ ᱦᱩᱭᱩᱜᱼᱟ, ᱡᱚᱛᱚ ᱦᱚᱲ ᱦᱮᱡ ᱠᱟᱛᱮ ᱠᱚ ᱧᱮᱞ ᱤᱫᱤ ᱢᱟ᱾ ᱡᱟᱦᱟᱸᱭ ᱠᱚ ᱵᱟᱯᱮ ᱦᱮᱡ ᱟᱠᱟᱱᱟ ᱱᱮᱥᱚᱜ, ᱦᱤᱡᱩᱜ ᱯᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱪᱪᱷᱟ, ᱱᱩᱠᱤᱱ ᱵᱤᱴᱤ ᱛᱟᱹᱠᱤᱱ ᱡᱟᱦᱳ ᱱᱮᱣᱛᱟ ᱠᱤᱱ ᱫᱚᱦᱚ ᱠᱮᱜᱼᱟ, ᱱᱮᱥ ᱚᱠᱚᱭ ᱠᱚ ᱵᱟᱝ ᱯᱮ ᱥᱮᱴᱮᱨ ᱟᱠᱟᱱᱟ, ᱠᱟᱞᱚᱢ ᱡᱚᱛᱚ ᱦᱚᱲ ᱦᱮᱡ ᱥᱮᱴᱮᱨᱚᱜ ᱢᱟ᱾ ᱢᱟ ᱛᱚᱵᱮ ᱵᱤᱴᱤ, ᱡᱚᱦᱟᱨ ᱜᱮ᱾ ᱱᱤᱛᱚᱜ ᱡᱟᱦᱟᱸ ᱱᱚᱣᱟ ᱵᱷᱤᱰᱤᱭᱳ ᱱᱟᱜ ᱵᱚᱱ ᱧᱮᱞ ᱧᱟᱢᱮᱜᱼᱟ, ᱯᱩᱨᱟᱹ ᱧᱮᱞᱮᱫ ᱜᱮᱭᱟ ᱵᱚ, ᱢᱟᱱᱮ ᱡᱟᱦᱟᱸ ᱡᱟᱭᱜᱟ ᱨᱮ ᱟᱞᱮ ᱞᱮ ᱫᱩᱲᱩᱵ ᱟᱠᱟᱱᱟ, ᱱᱚᱣᱟ ᱫᱚ ᱯᱩᱨᱟᱹ ᱱᱟᱜ ᱱᱚᱰᱮ ᱫᱚ ᱨᱟᱠᱟᱵ ᱢᱟᱱᱮ ᱞᱟᱥᱴ ᱠᱟᱱᱟ ᱱᱟᱜ᱾ ᱟᱨ ᱦᱟᱱᱛᱮ ᱪᱮᱛᱟᱱ ᱥᱮᱫ ᱢᱮᱱᱟᱜᱼᱟ ᱢᱤᱫᱴᱮᱡ ᱫᱷᱤᱨᱤ ᱢᱮᱱᱟᱜᱼᱟ, ᱟᱨ ᱱᱚᱰᱮ ᱠᱷᱚᱡᱟᱜ ᱯᱩᱨᱟᱹ ᱞᱟᱛᱟᱨ ᱢᱟᱱᱮ ᱡᱚᱛᱚ ᱯᱩᱨᱟᱹ ᱯᱷᱩᱞ ᱧᱮᱞ ᱧᱟᱢᱚᱜ ᱠᱟᱱᱟ, ᱢᱟᱱᱮ ᱡᱟᱦᱟᱸ ᱡᱟᱭᱜᱟ ᱨᱮᱞᱮ ᱫᱩᱲᱩᱵ ᱟᱠᱟᱱᱟ ᱚᱱᱟ ᱡᱟᱭᱜᱟ ᱠᱷᱚᱡᱟᱜ ᱦᱟᱱᱟ ᱞᱟᱛᱟᱨ ᱦᱟᱹᱨᱤᱡ ᱛᱚ ᱟᱨ ᱱᱚᱰᱮ ᱡᱟᱦᱟᱸ ᱛᱤᱱᱟᱹᱜ ᱠᱚ ᱡᱤᱨᱟᱹᱣ ᱟᱠᱟᱱᱟ, ᱩᱱᱠᱩ ᱠᱚ ᱴᱷᱮᱱ ᱦᱚᱸ ᱠᱤᱪᱷᱤ ᱢᱚᱛᱟᱢᱚᱛ ᱵᱚ ᱦᱟᱛᱟᱣᱟ᱾ ᱱᱚᱰᱮ ᱵᱤᱴᱤ ᱛᱤᱠᱤᱱ ᱵᱟᱨ ᱦᱚᱲ ᱠᱤᱱ ᱫᱩᱲᱩᱵ ᱟᱠᱟᱱᱟ, ᱱᱩᱠᱤᱱ ᱦᱚᱸ ᱠᱤᱪᱷᱤ ᱵᱚ ᱠᱩᱞᱤ ᱠᱤᱱᱟ, ᱢᱟᱱᱮ ᱛᱤᱱᱟᱹᱜ ᱨᱟᱹᱥᱠᱟᱹ ᱠᱤᱱ ᱵᱩᱡᱷᱟᱹᱣᱮᱫᱼᱟ᱾ ᱱᱚᱛᱮ ᱠᱟᱹᱡ ᱠᱮᱢᱨᱟ ᱟᱹᱠᱤᱱ ᱥᱮᱱ ᱥᱤᱫᱷᱟᱹᱭ ᱢᱮ ᱛᱟᱵᱚ᱾ ᱤᱧ ᱦᱚᱸ ᱨᱟᱠᱟᱵ ᱨᱟᱠᱟᱵ ᱛᱮ ᱯᱩᱨᱟᱹ ᱫᱩᱲᱩᱵ, ᱢᱟᱱᱮ ᱪᱮᱫ, ᱨᱟᱠᱟᱵ ᱨᱟᱠᱟᱵ ᱛᱮ ᱯᱩᱨᱟᱹ ᱠᱟᱴᱟ ᱠᱚ ᱞᱟᱸᱜᱟ ᱩᱛᱟᱹᱨ ᱟᱠᱟᱱᱟ᱾ ᱟᱫᱚ ᱱᱚᱰᱮᱧ ᱫᱩᱲᱩᱵ ᱟᱠᱟᱱᱟ ᱱᱩᱠᱤᱱ ᱢᱟᱹᱭ ᱛᱤᱠᱤᱱ ᱥᱟᱞᱟᱜ, ᱟᱨ ᱱᱩᱠᱤᱱ ᱢᱟᱹᱭ ᱛᱤᱠᱤᱱ ᱵᱟᱨ ᱢᱚᱪᱟ ᱵᱚ ᱠᱩᱞᱤ ᱠᱤᱱᱟ ᱵᱚ, ᱵᱟᱨ ᱯᱚᱫ ᱵᱚ ᱠᱩᱞᱤ ᱠᱤᱱᱟ, ᱪᱮᱫ ᱟᱹᱠᱤᱱ ᱠᱤᱱ ᱞᱟᱹᱭᱮᱫᱼᱟ ᱟᱹᱠᱤᱱᱟᱜ ᱢᱚᱱᱮ ᱵᱷᱤᱛᱟᱹᱨ ᱠᱷᱚᱡᱟᱜ᱾ ᱵᱤᱴᱤ, ᱡᱚᱦᱟᱨ ᱜᱮ᱾ ᱡᱚᱦᱟᱨ ᱜᱮ᱾ ᱚᱠᱟ ᱠᱷᱚᱡᱟᱜ ᱵᱤᱱ ᱦᱮᱡ ᱟᱠᱟᱱᱟ? ᱢᱚᱨᱰᱟ᱾ ᱟᱪᱪᱷᱟ, ᱱᱩᱠᱤᱱ ᱵᱤᱴᱤ ᱢᱚᱨᱰᱟ ᱠᱷᱚᱡᱟᱜ ᱠᱤᱱ ᱦᱮᱡ ᱟᱠᱟᱱᱟ᱾ ᱪᱤᱞᱤ ᱧᱩᱛᱩᱢ ᱟᱹᱵᱤᱱᱟᱜ? ᱥᱤᱛᱟ ᱴᱩᱰᱩ᱾ ᱟᱪᱪᱷᱟ, ᱱᱚᱰᱮ ᱡᱟᱦᱟᱱᱟᱜ ᱯᱟᱠᱲᱟ ᱯᱟᱴ ᱱᱟᱦᱟᱜ ᱯᱟᱠᱲᱟ ᱵᱩᱨᱩ ᱢᱮᱱᱛᱮ ᱵᱚ ᱢᱮᱛᱟᱜ ᱠᱟᱱᱟ, ᱵᱚᱨᱥᱚ ᱨᱮ ᱢᱤᱫ ᱫᱷᱟᱣ ᱜᱮ ᱡᱟᱱᱛᱟᱲ ᱦᱩᱭᱩᱜᱼᱟ, ᱡᱟᱦᱟᱸ ᱪᱮ ᱱᱚᱣᱟ ᱫᱚ ᱡᱚᱢᱱᱟᱢᱟ ᱡᱟᱱᱛᱟᱲ ᱛᱟᱵᱚ, ᱡᱟᱦᱟᱸ ᱡᱚᱢ ᱱᱟᱢᱟᱭᱟ ᱵᱚ ᱩᱱ ᱡᱚᱦᱚᱜ ᱵᱚ ᱡᱟᱱᱛᱟᱲᱚᱜᱼᱟ᱾ ᱛᱚ ᱱᱚᱰᱮ ᱦᱮᱡ ᱠᱟᱛᱮ ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱱᱤᱭᱟᱹ ᱠᱟᱱᱟ, ᱱᱤᱭᱟᱹ ᱢᱟᱱᱮ ᱱᱤᱭᱟᱹ ᱫᱷᱟᱣ ᱯᱷᱟᱥᱴ ᱴᱟᱭᱤᱢ ᱵᱤᱱ ᱦᱤᱡᱩᱜ ᱠᱟᱱᱟ? ᱦᱳᱭ᱾ ᱱᱩᱠᱤᱱ ᱵᱤᱴᱤ ᱛᱤᱠᱤᱱ ᱦᱚᱸ ᱱᱤᱭᱟᱹ ᱫᱷᱟᱣ ᱯᱷᱟᱥᱴ ᱴᱟᱭᱤᱢ ᱠᱤᱱ ᱦᱤᱡᱩᱜ ᱠᱟᱱᱟ, ᱟᱹᱰᱤ ᱨᱟᱹᱥᱠᱟᱹ ᱠᱤᱱ ᱵᱩᱡᱷᱟᱹᱣᱮᱫᱼᱟ᱾ ᱵᱤᱴᱤ, ᱟᱹᱵᱤᱱᱟᱜ ᱧᱩᱛᱩᱢ ᱫᱚ? ᱨᱚᱥᱢᱤᱛᱟ ᱢᱩᱨᱢᱩ᱾ ᱟᱨ ᱱᱩᱠᱤᱱ ᱢᱩᱨᱢᱩ ᱵᱤᱴᱤ ᱛᱤᱠᱤᱱ, ᱱᱩᱠᱤᱱ ᱦᱚᱸ, ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱨᱟᱹᱥᱠᱟᱹ ᱜᱮ᱾ ᱟᱨ ᱱᱩᱠᱤᱱ ᱵᱤᱴᱤ ᱛᱤᱠᱤᱱ ᱦᱚᱸ ᱟᱹᱰᱤ ᱨᱟᱹᱥᱠᱟᱹ ᱜᱮ᱾ ᱛᱚ ᱱᱤᱭᱟᱹ ᱫᱷᱟᱣ ᱱᱚᱰᱮ ᱦᱮᱡ ᱠᱟᱛᱮ ᱯᱩᱨᱟᱹ ᱵᱤᱱ ᱮᱱᱡᱚᱭ ᱤᱫᱤ ᱠᱮᱜᱼᱟ, ᱢᱟᱱᱮ ᱡᱟᱭᱜᱟ ᱵᱤᱱ ᱧᱮᱞ ᱠᱮᱜᱼᱟ ᱟᱨ ᱵᱤᱱ ᱵᱚᱸᱜᱟ ᱧᱚᱜ ᱠᱮᱜᱼᱟ ᱪᱮ ᱵᱟᱝᱟ? ᱵᱚᱸᱜᱟ ᱠᱮᱜᱼᱟ ᱞᱤᱧ᱾ ᱵᱚᱸᱜᱟ ᱠᱮᱜᱼᱟ᱾ ᱵᱤᱴᱤ ᱛᱤᱠᱤᱱ ᱵᱟᱱᱟ ᱦᱚᱲ ᱠᱤᱱ ᱵᱚᱸᱜᱟ ᱟᱠᱟᱜᱼᱟ ᱟᱨ ᱨᱟᱹᱥᱠᱟᱹ ᱛᱮ ᱛᱮᱦᱮᱧ ᱵᱩᱨᱩ ᱫᱟᱬᱟᱱ ᱱᱟᱜ, ᱛᱮᱦᱮᱧ ᱟᱨ ᱜᱟᱯᱟ ᱠᱚ ᱫᱟᱬᱟᱱᱟ᱾ ᱛᱚ ᱛᱮᱦᱮᱧ ᱠᱤᱱ ᱫᱟᱬᱟ ᱫᱟᱬᱟ ᱛᱮ ᱯᱩᱨᱟᱹ ᱪᱮᱛᱟᱱ ᱠᱤᱱ ᱫᱮᱡ ᱟᱠᱟᱱᱟ᱾ ᱛᱚ ᱱᱚᱰᱮ ᱵᱤᱱ ᱪᱮᱛᱟᱱ ᱡᱟᱦᱟᱸ ᱵᱤᱱ ᱥᱮᱴᱮᱨ ᱟᱠᱟᱱᱟ, ᱛᱚ ᱱᱚᱰᱮ ᱢᱟᱱᱮ ᱟᱹᱵᱤᱱ ᱱᱤᱡᱮᱛᱮ ᱛᱟᱲᱟᱢ ᱛᱟᱲᱟᱢ ᱛᱮᱵᱤᱱ ᱥᱮᱴᱮᱨᱱᱟ ᱪᱮ ᱢᱤᱫᱴᱮᱡ ᱡᱮ ᱱᱚᱝᱠᱟ ᱨᱟᱠᱟᱵ ᱡᱚᱠᱷᱚᱱ ᱚᱠᱟ ᱠᱚᱨᱮ ᱵᱟᱹᱵᱤᱱ ᱨᱟᱠᱟᱵ ᱫᱟᱲᱮᱭᱟᱜ ᱠᱟᱱᱟ? ᱪᱮᱠᱟᱛᱤᱧ ᱧᱮᱞᱮᱫ, ᱟᱞᱮ ᱦᱚᱸ ᱠᱷᱩᱫ ᱞᱮ ᱦᱮᱡ ᱟᱠᱟᱱᱟ ᱠᱮᱢᱨᱟ ᱠᱚ ᱥᱟᱵ ᱠᱟᱛᱮ, ᱟᱨ ᱢᱟᱱᱮ ᱢᱤᱫᱴᱮᱡ ᱢᱤᱫᱴᱮᱡ ᱚᱱᱠᱟᱱ ᱡᱟᱭᱜᱟ ᱚᱠᱟᱨᱮ ᱫᱟᱨᱮ ᱛᱮ ᱫᱮᱡ ᱠᱟᱛᱮ ᱨᱟᱠᱟᱵ ᱯᱟᱲᱟᱜ ᱠᱟᱱᱟ, ᱚᱠᱟᱨᱮ ᱢᱤᱫᱴᱮᱡ ᱚᱱᱠᱟ ᱫᱷᱤᱨᱤ ᱞᱟᱛᱟᱨ ᱛᱮ ᱯᱟᱨᱚᱢ ᱦᱩᱭᱩᱜ ᱠᱟᱱᱟ᱾ ᱛᱚ ᱟᱹᱵᱤᱱ ᱱᱤᱡᱮ ᱛᱮᱵᱤᱱ ᱥᱮᱴᱮᱨ ᱟᱠᱟᱱᱟ ᱪᱮ ᱚᱠᱚᱭ ᱴᱷᱮᱱ ᱠᱷᱚᱱᱟᱜ ᱟᱹᱵᱤᱱ ᱥᱟᱦᱟᱡᱽᱡᱚ ᱵᱤᱱ ᱧᱟᱢ ᱧᱟᱢ ᱠᱟᱛᱮ ᱵᱤᱱ ᱥᱮᱴᱮᱨ ᱟᱠᱟᱱᱟ ᱱᱚᱰᱮ? ᱟᱭᱳ ᱛᱟᱠᱚ ᱠᱚ ᱦᱮᱡ ᱟᱠᱟᱱᱟ, ᱩᱱᱠᱩ ᱜᱮᱠᱚ ᱚᱨ ᱨᱟᱠᱟᱵ ᱟᱠᱟᱫ ᱞᱤᱧᱟᱹ᱾ ᱟᱹᱠᱤᱱ ᱨᱮ ᱟᱭᱳ ᱛᱟᱠᱚ ᱢᱮᱱᱟᱜ ᱠᱚᱣᱟ, ᱩᱱᱠᱩ ᱱᱟᱜ ᱵᱚ ᱠᱩᱞᱤ ᱠᱚᱣᱟ, ᱟᱭᱳ ᱛᱟᱹᱠᱤᱱ ᱥᱟᱞᱟᱜ ᱠᱤᱱ ᱨᱟᱠᱟᱵ ᱟᱠᱟᱱᱟ ᱠᱤᱱ᱾ ᱡᱟᱦᱳ ᱵᱤᱴᱤ, ᱥᱟᱨᱦᱟᱣ ᱜᱮ ᱟᱨ ᱡᱚᱦᱟᱨ ᱢᱟ᱾ ᱡᱚᱦᱟᱨ᱾ ᱟᱪᱪᱷᱟ, ᱱᱚᱛᱮ ᱨᱮ ᱟᱹᱠᱤᱱ ᱨᱮ ᱟᱭᱳ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱠᱤᱪᱷᱤ ᱵᱟᱨ ᱯᱚᱫ ᱵᱚ ᱠᱩᱞᱤ ᱧᱚᱜ ᱠᱤᱱᱟ᱾ ᱟᱭᱳ, ᱡᱚᱦᱟᱨ ᱜᱮ᱾ ᱡᱚᱦᱟᱨ ᱜᱮ᱾ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ ᱱᱚᱰᱮ ᱩᱱᱟᱹᱜ ᱪᱮᱛᱟᱱ ᱵᱤᱱ ᱫᱮᱡ ᱟᱠᱟᱱᱟ ᱛᱮᱦᱮᱧ? ᱟᱹᱰᱤ ᱨᱟᱹᱥᱠᱟᱹ᱾ ᱟᱹᱰᱤ ᱨᱟᱹᱥᱠᱟᱹ ᱵᱤᱱ ᱵᱩᱡᱷᱟᱹᱣᱮᱫᱼᱟ? ᱟᱪᱪᱷᱟ, ᱱᱚᱰᱮ ᱟᱭᱳ ᱛᱟᱹᱠᱤᱱ ᱦᱚᱸ ᱟᱹᱰᱤ ᱨᱟᱹᱥᱠᱟᱹ᱾ ᱛᱚ ᱱᱤᱭᱟᱹ ᱫᱷᱟᱣ ᱜᱮ ᱯᱟᱞᱮ ᱯᱨᱚᱛᱷᱚᱢ ᱯᱮ ᱦᱮᱡ ᱟᱠᱟᱱᱟ ᱪᱮ ᱢᱟᱲᱟᱝ ᱠᱷᱚᱡᱟᱜ ᱦᱚᱸ ᱯᱮ ᱦᱮᱡ ᱟᱠᱟᱱᱟ? ᱢᱟᱲᱟᱝ ᱦᱚᱸᱞᱮ ᱦᱮᱡ ᱟᱠᱟᱱ ᱜᱮᱭᱟ, ᱟᱫᱚ ᱛᱮᱦᱮᱧ ᱜᱮ ᱵᱩᱨᱩ ᱫᱚᱞᱮ ᱫᱮᱡᱚᱜ ᱠᱟᱱᱟ᱾ ᱢᱟᱲᱟᱝ ᱦᱚᱸᱠᱚ ᱦᱮᱡ ᱟᱠᱟᱱᱟ, ᱛᱚ ᱩᱱ ᱡᱚᱦᱚᱜ ᱫᱚ ᱵᱩᱨᱩ ᱠᱚ ᱵᱟᱝ ᱠᱚ ᱫᱮᱡ ᱫᱟᱲᱮ ᱟᱠᱟᱫᱼᱟ᱾ ᱟᱨ ᱛᱮᱦᱮᱧ ᱫᱚ ᱟᱠᱚᱨᱮᱱ ᱢᱟᱹᱭ ᱵᱤᱴᱤ ᱛᱮᱠᱚ ᱠᱚ ᱟᱹᱜᱩ ᱥᱟᱶᱛᱮ ᱟᱭᱳ ᱛᱮᱠᱚ ᱢᱮᱱᱟᱜ ᱠᱚᱣᱟ᱾ ᱟᱨ ᱩᱱᱠᱩ ᱥᱟᱞᱟᱜ ᱛᱮᱦᱮᱧ ᱛᱤᱱᱟᱹᱜ ᱨᱟᱹᱥᱠᱟᱹ, ᱢᱟᱱᱮ ᱟᱠᱚ ᱯᱷᱮᱢᱤᱞᱤ ᱠᱚ ᱦᱮᱡ ᱟᱠᱟᱱᱟ ᱛᱮᱦᱮᱧ ᱱᱚᱣᱟ ᱯᱟᱠᱲᱟ ᱯᱟᱴ ᱵᱩᱨᱩ, ᱡᱚᱛᱚ ᱦᱚᱲ ᱪᱮᱛᱟᱱ ᱠᱚ ᱫᱮᱡ ᱟᱠᱟᱱᱟ, ᱢᱤᱫᱴᱟᱹᱝ ᱟᱹᱰᱤ ᱨᱟᱹᱥᱠᱟᱹ ᱠᱚ ᱟᱹᱭᱠᱟᱹᱣ ᱠᱮᱜᱼᱟ᱾ ᱟᱨ ᱡᱟᱦᱟᱸ ᱛᱤᱱᱟᱹᱜ ᱵᱟᱵᱚ ᱧᱮᱞ ᱟᱠᱟᱫᱼᱟ ᱯᱟᱠᱲᱟ ᱯᱟᱴ ᱵᱩᱨᱩ, ᱛᱚ ᱱᱩᱠᱩ ᱟᱭᱳ ᱛᱮᱠᱚ ᱛᱮᱦᱮᱧ ᱡᱟᱦᱟᱸ ᱞᱮᱠᱟ ᱠᱚ ᱫᱮᱡ ᱟᱠᱟᱱᱟ, ᱫᱟᱬᱟ ᱠᱟᱛᱮ ᱠᱚ ᱨᱩᱣᱟᱹᱲ ᱟᱠᱟᱱᱟ, ᱨᱟᱹᱥᱠᱟᱹ ᱠᱚ ᱵᱩᱡᱷᱟᱹᱣ ᱟᱠᱟᱫᱼᱟ᱾ ᱚᱱᱠᱟ ᱜᱮ ᱟᱨᱦᱚᱸ ᱫᱤᱥᱚᱢ ᱦᱚᱲ ᱠᱚ ᱛᱟᱵᱚᱱ ᱱᱚᱣᱟ ᱪᱮᱱᱮᱞ ᱨᱟᱦᱟ ᱨᱟᱦᱟᱞᱟ ᱪᱮᱱᱮᱞ ᱨᱮᱱᱟᱜ ᱱᱚᱣᱟ ᱡᱟᱦᱟᱸ ᱯᱮ ᱧᱮᱞᱟ ᱵᱷᱤᱰᱤᱭᱳ ᱠᱚ, ᱚᱱᱟ ᱠᱚ ᱧᱮᱞ ᱵᱟᱲᱟ ᱠᱟᱛᱮ ᱟᱯᱮ ᱨᱟᱹᱥᱠᱟᱹᱜ ᱯᱮ ᱱᱚᱣᱟ ᱵᱷᱤᱰᱤᱭᱳ ᱧᱮᱞ ᱠᱟᱛᱮ᱾ ᱟᱨ ᱦᱤᱡᱩᱜ ᱠᱟᱱ ᱥᱮᱨᱢᱟ ᱫᱚ ᱡᱚᱛᱚ ᱦᱚᱲ ᱜᱮ ᱥᱮᱴᱮᱨᱚᱜ ᱯᱮ, ᱦᱮᱡ ᱠᱟᱛᱮ ᱧᱮᱞ ᱤᱫᱤ ᱯᱮ᱾ ᱟᱨ ᱟᱞᱮ ᱫᱚᱞᱮ ᱦᱮᱡ ᱠᱟᱛᱮ ᱞᱮ ᱧᱮᱞ ᱟᱠᱟᱫᱼᱟ ᱢᱮᱱᱛᱮ ᱞᱟᱹᱭ ᱟᱠᱚ ᱵᱤᱱ᱾ ᱟᱨ ᱱᱚᱣᱟ ᱯᱟᱠᱲᱟ ᱵᱩᱨᱩ ᱡᱟᱦᱟᱸ ᱛᱤᱱᱟᱹᱜ ᱦᱚᱲ ᱵᱟᱯᱮ ᱥᱮᱴᱮᱨ ᱟᱠᱟᱱᱟ ᱧᱮᱧᱮᱞ, ᱡᱚᱛᱚ ᱜᱮ ᱦᱤᱡᱩᱜ ᱯᱮ᱾ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ, ᱢᱟᱱᱮ ᱟᱞᱮ ᱫᱚ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱢᱟᱱᱮ ᱟᱯᱮ ᱦᱚᱸᱯᱮ ᱦᱮᱡ ᱥᱮᱴᱮᱨ ᱞᱮᱱᱠᱷᱟᱱ ᱚᱱᱠᱟ ᱜᱮ ᱨᱟᱹᱥᱠᱟᱹ ᱯᱮ ᱵᱩᱡᱷᱟᱹᱣᱟ ᱟᱨ ᱧᱮᱞ ᱠᱟᱛᱮ ᱯᱮ ᱨᱩᱣᱟᱹᱲᱟ᱾ ᱟᱭᱳ ᱛᱤᱠᱤᱱ ᱡᱟᱦᱳ ᱟᱹᱰᱤ ᱨᱟᱹᱥᱠᱟᱹ ᱠᱟᱛᱷᱟ ᱠᱤᱱ ᱞᱟᱹᱭ ᱠᱮᱜᱼᱟ᱾ ᱟᱨ ᱢᱟ ᱛᱚᱵᱮ ᱡᱟᱦᱟᱸ ᱛᱤᱱᱟᱹᱜ ᱧᱮᱧᱮᱞ ᱠᱚ ᱵᱚᱭᱦᱟ ᱠᱚ, ᱟᱭᱳ ᱛᱤᱠᱤᱱ ᱢᱟᱱᱮ ᱱᱮᱣᱛᱟ ᱠᱤᱱ ᱮᱢ ᱠᱮᱜᱼᱟ, ᱦᱮᱸ ᱪᱮ? ᱱᱮᱣᱛᱟ ᱠᱤᱱ ᱮᱢ ᱠᱮᱜᱼᱟ᱾ ᱟᱨ ᱱᱚᱣᱟ ᱱᱮᱣᱛᱟ ᱛᱟᱵᱚ ᱠᱟᱞᱚᱢ ᱛᱮᱦᱮᱧᱟᱜ ᱫᱤᱱ, ᱢᱟᱱᱮ ᱯᱟᱠᱲᱟ ᱡᱟᱱᱛᱷᱟᱲ ᱫᱚ ᱵᱟᱨᱥᱤᱧ ᱵᱟᱝ ᱯᱮ ᱫᱤᱱ ᱦᱩᱭᱩᱜᱼᱟ᱾ ᱢᱤᱫ ᱫᱤᱱ ᱠᱚ ᱵᱚᱸᱜᱟᱭᱟ ᱟᱨ ᱢᱤᱫ ᱫᱤᱱ ᱫᱚ ᱢᱟᱹᱱᱥᱤᱠ ᱠᱚ ᱮᱢᱟ ᱟᱨ ᱢᱤᱫ ᱫᱤᱱ ᱫᱚ ᱢᱟᱹᱱᱥᱤᱠ ᱦᱚᱴᱚ ᱠᱟᱜᱼᱟ ᱠᱚ᱾ ᱯᱮ ᱫᱤᱱ ᱦᱩᱭᱩᱜᱼᱟ᱾ ᱟᱨ ᱡᱟᱦᱟᱸ ᱠᱚ ᱵᱟᱝ ᱵᱚ ᱥᱮᱴᱮᱨ ᱟᱠᱟᱱᱟ, ᱩᱱᱠᱩ ᱠᱚ ᱱᱚᱣᱟ ᱡᱟᱭᱜᱟ ᱥᱮᱴᱮᱨ ᱠᱟᱛᱮ ᱟᱨ ᱱᱚᱰᱮ ᱵᱚ ᱢᱟᱱᱮ ᱫᱟᱬᱟ ᱵᱟᱲᱟ ᱨᱟᱹᱥᱠᱟᱹ ᱠᱩᱥᱤ ᱠᱟᱛᱮ ᱨᱩᱣᱟᱹᱲ ᱢᱟᱵᱚ ᱚᱲᱟᱜ ᱛᱮ᱾ ᱢᱟ ᱛᱚᱵᱮ ᱡᱚᱦᱟᱨ᱾ ᱟᱹᱰᱤ ᱰᱮᱧᱡᱟᱨ ᱡᱟᱭᱜᱟ, ᱢᱟᱱᱮ ᱪᱮᱫ ᱞᱟᱛᱟᱨ ᱫᱚ ᱵᱟᱝ ᱧᱮᱞ ᱧᱟᱢᱚᱜᱼᱟ ᱚᱱᱠᱟ, ᱢᱟᱱᱮ ᱯᱩᱨᱟᱹ ᱩᱱᱟᱹᱜ, ᱢᱟᱱᱮ ᱯᱟᱠᱟᱯᱟᱠᱤ ᱱᱚᱰᱮ ᱱᱤᱛᱚᱜ 350 ᱯᱷᱩᱴ ᱪᱮᱛᱟᱱ ᱨᱮ ᱱᱚᱰᱮ ᱢᱮᱱᱟᱜ ᱞᱮᱭᱟ᱾ ᱞᱟᱛᱟᱨ ᱯᱮ ᱧᱮᱞ ᱫᱟᱲᱮᱭᱟᱜ ᱠᱟᱱᱟ, ᱧᱮᱞ ᱯᱮ ᱦᱟᱱᱛᱮ, ᱚᱱᱮ ᱚᱱᱠᱟᱛᱮ ᱱᱤᱛᱚᱜ ᱢᱟᱱᱮ ᱚᱱᱠᱟᱱ ᱡᱟᱭᱜᱟ ᱱᱤᱛᱚᱜ ᱡᱟᱦᱟᱸ ᱯᱩᱨᱟᱹ ᱴᱚᱯ, ᱡᱟᱦᱟᱸ ᱨᱮ ᱯᱩᱨᱟᱹ ᱪᱮᱛᱟᱱ ᱩᱛᱟᱹᱨ ᱞᱮ ᱫᱩᱲᱩᱵ ᱟᱠᱟᱱᱟ᱾ ᱟᱨ ᱱᱚᱰᱮ ᱫᱩᱲᱩᱵ ᱠᱟᱛᱮ ᱞᱮ ᱧᱮᱞᱮᱫ ᱠᱚᱣᱟ ᱟᱹᱰᱤ ᱵᱮᱥ ᱵᱮᱥ ᱡᱟᱭᱜᱟ, ᱢᱟᱱᱮ ᱪᱮᱫ ᱡᱟᱭᱜᱟ ᱢᱚᱛᱞᱚᱵ ᱪᱮᱫ, ᱢᱟᱱᱮ ᱚᱱᱟ ᱧᱮᱞ ᱨᱮᱭᱟᱜ, ᱟᱨ ᱛᱟᱨᱯᱚᱨᱮ ᱫᱷᱤᱨᱤ, ᱛᱟᱨᱯᱚᱨᱮ ᱱᱤᱛᱚᱜ ᱟᱞᱮ ᱡᱟᱦᱟᱸ ᱫᱷᱤᱨᱤ ᱨᱮᱞᱮ ᱫᱩᱲᱩᱵ ᱟᱠᱟᱱᱟ, ᱛᱚ ᱟᱞᱮ ᱫᱚ ᱢᱟᱱᱮ ᱪᱮᱫ ᱪᱮᱛᱟᱱ ᱥᱮᱫ ᱞᱮ ᱠᱚᱭᱚᱜ ᱟᱠᱟᱫᱼᱟ, ᱡᱟᱦᱟᱸ ᱫᱷᱤᱨᱤ ᱨᱮᱞᱮ ᱫᱩᱲᱩᱵ ᱟᱠᱟᱱᱟ ᱚᱱᱟ ᱫᱚ ᱯᱟᱹᱪᱷᱞᱟᱹ ᱜᱮᱭᱟ᱾ ᱛᱚ ᱢᱤᱫ ᱰᱚᱸᱰᱮᱠ ᱞᱟᱹᱜᱤᱫ ᱡᱩᱫᱤᱢ ᱵᱷᱟᱹᱵᱤ ᱜᱚᱫᱟ ᱱᱚᱣᱟ ᱫᱷᱤᱨᱤ ᱛᱟᱭᱚᱢ ᱥᱮᱫ ᱧᱩᱨᱩᱜᱼᱟ, ᱤᱧᱟᱹᱜ ᱚᱵᱚᱥᱛᱷᱟ ᱚᱠᱟ ᱞᱮᱠᱟ ᱦᱩᱭᱩᱜᱼᱟ? ᱫᱟᱱᱟᱜ ᱱᱚᱛᱮ ᱢᱮ᱾ ᱱᱚᱣᱟ ᱡᱟᱦᱟᱸ ᱫᱷᱤᱨᱤ ᱧᱮᱞᱚᱜ ᱠᱟᱱᱟ ᱱᱤᱛᱚᱜ, ᱧᱮᱞᱮᱫ ᱟᱵᱚ, ᱩᱱᱤ ᱠᱩᱲᱤ ᱜᱤᱫᱽᱨᱟᱹ ᱢᱤᱫᱴᱮᱡ ᱫᱩᱲᱩᱵ ᱟᱠᱟᱱᱟ᱾ ᱛᱚ ᱱᱚᱣᱟ ᱫᱷᱤᱨᱤ ᱡᱩᱫᱤ ᱱᱤᱛᱚᱜ ᱴᱟᱴᱠᱟ ᱜᱮ ᱢᱟᱱᱮ ᱠᱷᱚᱥᱟᱜᱼᱟ, ᱧᱮᱞ ᱢᱮ ᱛᱤᱱᱟᱹᱜ ᱡᱤᱞᱤᱧ ᱧᱩᱨᱩᱜᱼᱟ᱾ ᱟᱨ ᱱᱟᱛᱮ ᱢᱟᱱᱮ ᱪᱮᱛᱟᱱ ᱥᱮᱱ ᱢᱮᱱᱟᱜᱼᱟ, ᱱᱟᱜᱼᱟᱭ ᱱᱟᱛᱮ ᱩᱱᱟᱹᱜ ᱪᱮᱛᱟᱱ᱾ ᱛᱚ ᱡᱟᱦᱳ ᱢᱤᱫᱴᱮᱡ ᱯᱟᱠᱲᱟ ᱯᱟᱲ ᱵᱟᱵᱟ ᱢᱮᱱᱟᱭᱟ, ᱟᱵᱚ ᱪᱮᱛᱟᱱ ᱨᱮ ᱵᱷᱚᱨᱥᱟ ᱢᱮᱱᱟᱜᱼᱟ ᱢᱟᱹᱱᱢᱤ ᱪᱮᱛᱟᱱ ᱨᱮ᱾ ᱟᱨ ᱚᱱᱟ ᱞᱟᱹᱜᱤᱫ ᱚᱱᱟ ᱠᱚᱫᱚ ᱵᱟᱝ ᱦᱩᱭᱩᱜᱼᱟ᱾ ᱛᱮᱦᱮᱧ ᱫᱚ ᱟᱹᱠᱤᱱᱟᱜ ᱛᱷᱩᱢ, ᱟᱹᱠᱤᱱᱟᱜ ᱫᱤᱞ ᱫᱟᱲᱮ ᱛᱮᱜᱮ ᱛᱮᱦᱮᱧ ᱡᱚᱛᱚ ᱵᱩᱨᱩ ᱵᱚ ᱫᱟᱬᱟᱱ ᱠᱟᱱᱟ᱾ ᱟᱨ ᱟᱹᱰᱤ ᱥᱟᱸᱜᱮ ᱦᱚᱲ ᱠᱚ ᱦᱮᱡ ᱟᱠᱟᱱ ᱡᱟᱭᱜᱟ ᱨᱮ ᱢᱮᱱᱟᱜ ᱟᱠᱟᱫ ᱞᱮᱭᱟ ᱯᱩᱨᱟᱹ ᱪᱮᱛᱟᱱ ᱨᱮ᱾ ᱟᱨ ᱡᱟᱦᱟᱸ ᱞᱮᱠᱟ ᱛᱮᱞᱮ ᱦᱮᱡ ᱟᱠᱟᱱᱟ, ᱚᱱᱟ ᱡᱟᱭᱜᱟ ᱱᱤᱛᱚᱜ ᱛᱟᱭᱚᱢ ᱥᱮᱫ ᱞᱮ ᱠᱚᱭᱚᱜ ᱨᱩᱣᱟᱹᱲᱮᱜᱼᱟ, ᱚᱱᱟ ᱫᱚ ᱟᱹᱰᱤ ᱦᱩᱰᱤᱧ ᱦᱩᱰᱤᱧ ᱠᱚ ᱧᱮᱞᱚᱜ ᱠᱟᱱᱟ᱾ ᱢᱤᱫᱴᱮᱡ ᱟᱵᱚ ᱢᱟᱹᱱᱢᱤ ᱦᱚᱲ ᱞᱮᱠᱟ ᱦᱚᱸ ᱵᱟᱠᱚ ᱧᱮᱞᱚᱜ ᱠᱟᱱᱟ, ᱚᱱᱠᱟ ᱠᱚ ᱧᱮᱞᱚᱜ ᱠᱟᱱᱟ᱾ ᱢᱤᱫᱴᱮᱡ ᱪᱤᱞᱤ ᱩᱱᱠᱩ ᱠᱚ ᱫᱟᱬᱟ ᱵᱟᱲᱟᱭ ᱠᱟᱱ ᱞᱮᱠᱟ ᱠᱚ ᱧᱮᱞᱚᱜ ᱠᱟᱱᱟ, ᱱᱤᱥᱴᱟᱹ ᱥᱟᱺᱦᱤᱡ ᱦᱚᱸ ᱵᱟᱠᱚ ᱧᱮᱞᱚᱜ ᱠᱟᱱᱟ᱾ ᱢᱟᱱᱮ ᱛᱤᱱᱟᱹᱜ, ᱢᱟᱱᱮ 300, 350 ᱯᱟᱠᱟᱯᱟᱠᱤ ᱪᱮᱛᱟᱱ ᱨᱮ ᱢᱮᱱᱟᱜ ᱞᱮᱭᱟ᱾ ᱛᱚ ᱚᱸᱰᱮ ᱠᱷᱚᱡᱟᱜ ᱞᱟᱛᱟᱨ, ᱟᱨ ᱱᱤᱛᱚᱜ ᱡᱟᱦᱟᱸ ᱡᱟᱭᱜᱟ ᱨᱮ ᱟᱞᱮ ᱞᱮ ᱛᱤᱸᱜᱩ ᱟᱠᱟᱱᱟ, ᱱᱚᱰᱮ ᱦᱚᱸ ᱧᱮᱞ ᱢᱟ ᱛᱤᱱᱟᱹᱜ ᱵᱩᱨᱩᱫ ᱵᱩᱨᱩᱫ ᱦᱚᱲ ᱠᱚ ᱡᱟᱨᱣᱟ ᱟᱠᱟᱱᱟ᱾ ᱟᱨ ᱱᱚᱰᱮ ᱫᱚ ᱢᱟᱱᱮ ᱚᱱᱠᱟᱱ ᱡᱟᱭᱜᱟ ᱠᱟᱱᱟ, ᱢᱟᱱᱮ ᱫᱮᱡ ᱡᱟᱦᱟᱸ ᱡᱟᱭᱜᱟ ᱨᱮ ᱵᱟᱝ ᱥᱚᱢᱵᱷᱚᱵ, ᱛᱮᱦᱮᱧ ᱚᱱᱠᱟᱱ ᱡᱟᱭᱜᱟ ᱢᱤᱫᱴᱮᱡ ᱵᱚᱸᱜᱟ, ᱢᱟᱱᱮ ᱯᱟᱠᱲᱟ ᱯᱟᱲ ᱵᱟᱵᱟ ᱵᱚᱸᱜᱟ ᱫᱟᱲᱮ ᱛᱮ ᱱᱚᱣᱟ ᱡᱟᱭᱜᱟ ᱠᱚ ᱫᱮᱡ ᱟᱠᱟᱱᱟ ᱠᱚ᱾ ᱟᱨ ᱟᱹᱰᱤ ᱨᱟᱹᱥᱠᱟᱹ ᱜᱮ, ᱚᱠᱚᱭ ᱦᱚᱸ ᱪᱮᱫ ᱦᱚᱸ ᱚᱱᱠᱟ ᱤᱱᱡᱚᱨᱰ ᱠᱚ ᱵᱟᱭ ᱦᱩᱭ ᱟᱠᱟᱱᱟ᱾ ᱟᱹᱰᱤ ᱱᱟᱯᱟᱭ ᱛᱮ ᱫᱮᱡ ᱠᱟᱛᱮ ᱠᱩᱥᱤ ᱨᱟᱹᱥᱠᱟᱹ ᱫᱟᱬᱟ ᱵᱟᱲᱟ ᱠᱟᱛᱮ ᱡᱚᱛᱚ ᱦᱚᱲ ᱠᱚ ᱨᱩᱣᱟᱹᱲ ᱠᱟᱱᱟ᱾ ᱟᱨ ᱱᱤᱛᱚᱜ ᱱᱟᱜ ᱱᱚᱜᱼᱚᱭ ᱴᱟᱭᱤᱢ ᱱᱟᱜ ᱛᱤᱱᱟᱹᱜ ᱦᱩᱭᱩᱜ ᱠᱟᱱᱟ, ᱦᱟᱯᱮ ᱱᱟᱥᱮᱱᱟᱜ ᱟᱹᱞᱤᱧ ᱞᱤᱧ ᱞᱟᱹᱭ ᱟᱯᱮ ᱠᱟᱱᱟ᱾ ᱴᱟᱭᱤᱢ ᱱᱟᱜ 4:50 ᱦᱩᱭ ᱟᱠᱟᱱᱟ ᱱᱤᱛᱚᱜ ᱱᱟᱜ᱾ ᱟᱨ ᱱᱚᱜᱼᱚᱭ ᱢᱟᱱᱮ ᱪᱮᱫ ᱪᱟᱸᱫᱚ ᱱᱟᱜ ᱦᱟᱹᱥᱩᱨᱚᱜ ᱪᱮᱛᱟᱱ ᱨᱮ ᱢᱮᱱᱟᱜᱼᱟ, ᱨᱤᱢᱤᱞ ᱛᱮ ᱫᱟᱱᱟᱝ ᱟᱠᱟᱱᱟ᱾ ᱦᱚᱸ, ᱱᱤᱛᱚᱜ ᱡᱟᱦᱟᱸ ᱵᱚᱱ ᱧᱮᱞᱮᱫᱼᱟ ᱱᱟᱦᱟᱜ, ᱱᱚᱣᱟ ᱫᱚ ᱯᱩᱨᱟᱹ ᱴᱚᱯ ᱠᱟᱱᱟ, ᱢᱟᱱᱮ ᱚᱱᱟ ᱡᱟᱦᱟᱸ ᱮᱱᱟᱝ ᱪᱮᱛᱟᱱ ᱢᱤᱫᱴᱮᱡ ᱫᱷᱤᱨᱤ ᱢᱤᱫᱴᱮᱡ, ᱚᱱᱟ ᱪᱮᱛᱟᱱ ᱵᱟᱵᱚ ᱫᱮᱡ ᱞᱮᱱᱟ, ᱚᱱᱟ ᱞᱟᱛᱟᱨ ᱠᱷᱚᱱᱟᱜ ᱡᱟᱦᱟᱸ ᱞᱤᱧ ᱢᱮᱱᱮᱫ ᱛᱟᱦᱮᱸᱫ, ᱚᱱᱟ ᱪᱮᱛᱟᱱ ᱱᱤᱛᱚᱜ ᱱᱚᱰᱮ ᱢᱤᱫᱴᱮᱡ ᱯᱩᱨᱟᱹ ᱪᱮᱛᱟᱱ ᱞᱤᱧ ᱫᱮᱡ ᱮᱱᱟ᱾ ᱟᱨ ᱱᱚᱰᱮ ᱪᱮᱛᱟᱱ ᱨᱮᱭᱟᱜ ᱢᱤᱫᱴᱮᱡ, ᱱᱤᱛᱚᱜ ᱡᱟᱦᱟᱸ ᱧᱮᱞᱮᱫ ᱟᱵᱚ ᱵᱷᱤᱭᱩᱡᱽ ᱵᱚ ᱧᱮᱞᱮᱫᱼᱟ ᱞᱟᱛᱟᱨ ᱥᱮᱱ, ᱯᱩᱨᱟᱹ ᱱᱚᱣᱟ ᱫᱚ ᱞᱟᱥᱴ ᱠᱟᱱᱟ, ᱱᱚᱰᱮ ᱜᱮ ᱱᱟᱦᱟᱜ ᱢᱩᱪᱟᱹᱫ᱾ ᱟᱨ ᱱᱚᱰᱮ ᱠᱷᱚᱱᱟᱜ ᱱᱤᱛᱚᱜ ᱟᱞᱮ ᱞᱮ ᱟᱬᱜᱚᱱᱟ᱾ ᱜᱚᱢᱠᱮ ᱛᱤᱠᱤᱱ ᱞᱤᱧ ᱧᱟᱢ ᱟᱠᱟᱫ ᱠᱤᱱᱟ, ᱱᱩᱠᱤᱱ ᱱᱚᱣᱟ ᱨᱟᱦᱟ ᱨᱟᱦᱟᱞᱟ ᱪᱮᱱᱮᱞ ᱨᱮ ᱟᱹᱠᱤᱱ ᱵᱟᱨ ᱯᱚᱫ ᱢᱟᱱᱮ ᱠᱷᱟᱴᱚ ᱯᱚᱪᱟ ᱛᱮᱠᱤᱱ ᱞᱟᱹᱭ ᱥᱚᱫᱚᱨ ᱟᱵᱚᱱᱟ᱾ ᱜᱚᱢᱠᱮ ᱡᱚᱦᱟᱨ ᱜᱮ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱫᱤᱞᱤᱯ ᱢᱟᱱᱰᱤ᱾ ᱟᱨ ᱱᱚᱰᱮ ᱛᱮᱦᱮᱧ ᱯᱟᱠᱲᱟ ᱡᱟᱱᱛᱟᱲ ᱦᱩᱭᱩᱜ ᱠᱟᱱᱟ᱾ ᱱᱚᱰᱮ ᱱᱤᱛᱚᱜ ᱯᱩᱨᱟᱹ ᱟᱹᱵᱤᱱ ᱢᱟᱱᱮ ᱵᱩᱨᱩ ᱨᱮᱭᱟᱜ ᱞᱟᱥᱴ ᱯᱩᱨᱟᱹ ᱴᱚᱯ ᱵᱤᱱ ᱫᱮᱡ ᱟᱠᱟᱱᱟ᱾ ᱱᱚᱰᱮ ᱠᱷᱚᱱᱟᱜ ᱟᱹᱵᱤᱱ ᱟᱹᱵᱤᱱᱟᱜ ᱢᱚᱱᱮ ᱵᱷᱤᱛᱟᱹᱨ ᱨᱮ ᱚᱠᱟ ᱞᱮᱠᱟ ᱵᱤᱱ ᱵᱩᱡᱷᱟᱹᱣᱮᱫᱼᱟ, ᱚᱱᱟ ᱠᱟᱹᱡ ᱫᱤᱥᱚᱢ ᱦᱚᱲ ᱴᱷᱮᱱ ᱵᱤᱱ ᱞᱟᱹᱭᱟ᱾ ᱟᱹᱰᱤ ᱟᱭᱢᱟ ᱥᱟᱨᱦᱟᱣ ᱢᱟᱲᱟᱝ ᱛᱮ᱾ ᱟᱨ ᱟᱹᱞᱤᱧ ᱱᱚᱣᱟ ᱯᱟᱠᱲᱟ ᱡᱟᱱᱛᱟᱲ ᱡᱟᱦᱳ ᱯᱨᱚᱛᱮᱠ ᱵᱚᱨᱥᱚ ᱜᱮᱞᱤᱧ ᱦᱤᱡᱩᱜᱼᱟ᱾ ᱛᱚ ᱞᱚᱠᱰᱟᱣᱩᱱ ᱯᱚᱨᱮ ᱦᱚᱸ ᱞᱤᱧ ᱦᱮᱡ ᱟᱠᱟᱱ ᱜᱮᱭᱟ ᱱᱟᱦᱟᱜ᱾ ᱛᱚ ᱱᱚᱣᱟ ᱴᱚᱯ ᱫᱷᱟᱹᱵᱤᱡ ᱜᱮᱵᱚᱱ ᱫᱮᱡ ᱟᱠᱟᱱᱟ ᱡᱟᱣ ᱦᱚᱸ᱾ ᱛᱚ ᱚᱸᱰᱮ ᱵᱚᱸᱜᱟ ᱵᱩᱨᱩ ᱴᱷᱟᱶ ᱠᱷᱚᱱ ᱦᱮᱡ ᱠᱟᱛᱮ ᱱᱚᱝᱠᱟ ᱥᱟᱭᱤᱰ ᱥᱟᱭᱤᱰ ᱛᱮ ᱨᱟᱠᱟᱵ ᱠᱟᱛᱮ ᱟᱹᱰᱤ ᱨᱟᱹᱥᱠᱟᱹ ᱵᱩᱡᱷᱟᱹᱜᱼᱟ ᱥᱟᱹᱨᱤᱜᱮ ᱫᱮᱡᱚᱜ᱾ ᱟᱨ ᱟᱹᱞᱤᱧ ᱥᱩᱢᱩᱝ ᱫᱚ ᱵᱟᱝᱟ, ᱱᱚᱣᱟ ᱥᱩᱨ ᱥᱩᱯᱩᱨ ᱨᱮᱱ ᱡᱟᱦᱟᱸ ᱛᱤᱱᱟᱹᱜ ᱠᱚ ᱢᱮᱱᱟᱜ ᱠᱚᱣᱟ, ᱱᱩᱠᱩ ᱢᱟᱠᱚ ᱧᱮᱞᱮᱫ ᱜᱮᱭᱟ, ᱥᱟᱺᱜᱤᱧ ᱥᱟᱺᱜᱤᱧ ᱠᱚᱨᱮ ᱠᱷᱚᱱ ᱦᱚᱸᱠᱚ ᱦᱤᱡᱩᱜ ᱠᱟᱱᱟ᱾ ᱟᱨ ᱱᱤᱱᱟᱹᱜ ᱞᱤᱧ ᱢᱮᱱᱟ ᱡᱚᱛᱚ ᱠᱚᱜᱮ ᱦᱤᱡᱩᱜ ᱢᱟ ᱟᱨ ᱨᱟᱹᱥᱠᱟᱹ ᱤᱫᱤ ᱢᱟ᱾ ᱵᱟᱥ ᱱᱤᱱᱟᱹᱜ ᱨᱟᱹᱥᱠᱟᱹ ᱢᱮᱱᱟᱜᱼᱟ ᱵᱚᱸᱜᱟ ᱵᱩᱨᱩ ᱴᱷᱮᱱ ᱠᱟᱹᱢᱤ ᱪᱟᱵᱟ ᱠᱟᱛᱮ ᱵᱩᱨᱩ ᱫᱮᱡᱚᱜ ᱟᱹᱰᱤ ᱟᱭᱢᱟ ᱨᱟᱹᱥᱠᱟᱹ᱾ ᱱᱩᱠᱤᱱ ᱜᱚᱢᱠᱮ ᱛᱤᱠᱤᱱ ᱟᱹᱰᱤ ᱨᱟᱹᱥᱠᱟᱹ ᱠᱟᱛᱷᱟ ᱠᱤᱱ ᱞᱟᱹᱭ ᱠᱮᱜᱼᱟ ᱡᱮ ᱵᱚᱸᱜᱟ ᱵᱩᱨᱩ ᱠᱟᱹᱢᱤ ᱠᱚ ᱪᱟᱵᱟ ᱠᱟᱛᱮ ᱱᱤᱛᱚᱜ ᱢᱟᱱᱮ ᱡᱟᱦᱟᱸ ᱛᱤᱱᱟᱹᱜ ᱠᱚ ᱫᱟᱬᱟᱱ ᱠᱟᱱᱟ ᱠᱚ, ᱡᱚᱛᱚ ᱦᱚᱲ ᱨᱟᱹᱥᱠᱟᱹ ᱛᱮᱜᱮ ᱠᱚ ᱫᱟᱬᱟᱱ ᱠᱟᱱᱟ ᱟᱨ ᱟᱹᱠᱤᱱ ᱦᱚᱸ ᱨᱟᱹᱥᱠᱟᱹ ᱛᱮᱠᱤᱱ ᱫᱟᱬᱟᱱ ᱠᱟᱱᱟ᱾ ᱱᱚᱰᱮ ᱵᱚᱱ ᱧᱮᱞᱮᱫ ᱠᱚᱣᱟ ᱱᱤᱛᱚᱜ ᱱᱩᱠᱩ ᱦᱚᱲ ᱠᱚ ᱫᱚᱱ ᱠᱟᱛᱮ ᱠᱚ ᱯᱟᱨᱚᱢᱚᱜ ᱠᱟᱱᱟ, ᱦᱮᱸ ᱪᱮ? ᱱᱚᱣᱟ ᱱᱚᱰᱮ ᱡᱟᱦᱟᱸ ᱡᱟᱭᱜᱟ ᱨᱮᱠᱚ ᱫᱚᱱᱮᱜᱼᱟ, ᱱᱚᱣᱟ ᱡᱟᱭᱜᱟ ᱨᱮᱫᱚ ᱢᱤᱫᱴᱮᱡ ᱵᱷᱩᱜᱟᱹᱜ ᱢᱮᱱᱟᱜᱼᱟ ᱞᱟᱛᱟᱨ, ᱢᱟᱱᱮ ᱫᱷᱤᱨᱤ ᱯᱟᱲᱟᱜ ᱠᱟᱱᱟ᱾ ᱱᱚᱣᱟ ᱫᱚ ᱢᱟᱱᱮ ᱧᱮᱞ ᱛᱮᱦᱚᱸ ᱢᱟᱱᱮ ᱵᱚᱛᱚᱨ ᱜᱮ ᱵᱩᱡᱷᱟᱹᱜ ᱠᱟᱱᱟ᱾ ᱱᱚᱛᱮ ᱟᱹᱜᱩᱭ ᱵᱤᱱ ᱠᱮᱢᱨᱟ, ᱱᱚᱛᱮ ᱫᱮᱠᱷᱟᱣ ᱧᱚᱜ ᱟᱠᱚ ᱵᱤᱱ᱾ ᱠᱮᱢᱨᱟᱢᱮᱱ ᱱᱚᱰᱮ ᱫᱮᱠᱷᱟᱣ ᱟᱠᱚ ᱵᱤᱱ᱾ ᱱᱚᱣᱟ ᱱᱤᱛᱚᱜ ᱡᱟᱦᱟᱸ ᱱᱚᱣᱟ ᱵᱷᱩᱜᱟᱹᱜ ᱨᱮ ᱱᱚᱰᱮ ᱫᱚᱱ ᱠᱟᱛᱮ ᱠᱚ ᱯᱟᱨᱚᱢᱚᱜ ᱠᱟᱱᱟ, ᱱᱚᱰᱮ ᱫᱚ ᱢᱟᱱᱮ ᱧᱮᱞ ᱵᱟᱭ ᱧᱮᱞ ᱢᱩᱪᱟᱹᱫᱚᱜ ᱠᱟᱱᱟ, ᱩᱱᱟᱹᱜ ᱢᱟᱨᱟᱝ ᱵᱷᱩᱜᱟᱹᱜ ᱠᱟᱱᱟ᱾ ᱟᱨ ᱱᱚᱰᱮ ᱡᱩᱫᱤ ᱢᱤᱫ ᱦᱚᱲ ᱡᱟᱦᱟᱸᱭ ᱜᱮ ᱧᱩᱨᱩᱜ ᱟᱭ, ᱪᱮᱠᱟᱜ ᱟᱭ, ᱱᱚᱰᱮ ᱫᱚ ᱢᱤᱫᱴᱟᱝ ᱱᱟ ᱯᱟᱛᱟ, ᱟᱨ ᱱᱚᱰᱮ ᱫᱚ ᱢᱤᱫᱴᱟᱝ ᱚᱠᱚᱭ ᱦᱚᱸ ᱵᱟᱠᱚ ᱧᱟᱢ ᱫᱟᱲᱮᱭᱟᱜᱼᱟ᱾ ᱚᱱᱠᱟ ᱢᱤᱫᱴᱟᱝ ᱢᱟᱱᱮ ᱵᱷᱩᱜᱟᱹᱜ ᱤᱭᱟᱹ ᱜᱮ ᱵᱟᱭ ᱧᱮᱞᱚᱜ ᱠᱟᱱᱟ, ᱟᱡᱟᱜ ᱢᱩᱪᱟᱹᱫ ᱜᱮ ᱵᱟᱹᱱᱩᱜ ᱞᱮᱠᱟ ᱧᱮᱞᱚᱜ ᱠᱟᱱᱟ᱾ ᱟᱪᱪᱷᱟ, ᱢᱟ ᱛᱚᱵᱮ ᱜᱚᱢᱠᱮ, ᱡᱟᱦᱟᱸ ᱛᱤᱱᱟᱹᱜ ᱜᱮᱵᱚ ᱧᱮᱞᱮᱜᱼᱟ ᱱᱚᱣᱟ ᱵᱷᱤᱰᱤᱭᱳ ᱠᱚ, ᱱᱚᱝᱠᱟ ᱜᱮ ᱱᱮᱥ ᱚᱠᱚᱭ ᱠᱚ ᱵᱟᱝ ᱵᱚ ᱥᱮᱴᱮᱨ ᱟᱠᱟᱱᱟ, ᱦᱤᱡᱩᱜ ᱠᱟᱱ ᱥᱮᱨᱢᱟ ᱯᱩᱨᱟᱹ ᱱᱚᱝᱠᱟ ᱜᱮ ᱱᱚᱣᱟ ᱫᱟᱬᱟ ᱠᱟᱛᱮ ᱮᱱᱡᱚᱭ ᱤᱫᱤ ᱢᱟ, ᱦᱮᱞᱟ᱾ ᱱᱟᱛᱮ ᱦᱤᱡᱩᱜ᱾ ᱟᱪᱪᱷᱟ, ᱱᱤᱛᱚᱜ ᱱᱚᱰᱮ ᱡᱟᱦᱟᱸ ᱪᱮᱛᱟᱱ ᱨᱮᱵᱚ ᱫᱮᱡ ᱟᱠᱟᱱᱟ, ᱟᱨ ᱱᱚᱰᱮ ᱥᱟᱵᱮᱱ ᱠᱚ ᱵᱚ ᱧᱮᱞᱮ ᱛᱟᱱᱟ ᱵᱚ, ᱟᱨ ᱱᱚᱰᱮ ᱟᱵᱚ ᱢᱤᱫᱚ ᱢᱟᱧ ᱦᱚᱸ ᱢᱤᱫᱚ ᱢᱮᱱᱮ ᱱᱤ ᱵᱚ ᱠᱩᱞᱤᱭᱟ, ᱢᱟᱱᱮ ᱡᱟᱦᱟᱸ ᱡᱟᱭᱜᱟ ᱨᱮ ᱢᱤᱫᱚ ᱢᱟᱱᱮ ᱥᱮᱯᱮᱫ ᱠᱚ ᱠᱟᱠᱚ ᱫᱮᱡ ᱫᱮᱡ ᱛᱟᱱᱟ, ᱟᱹᱠᱤᱱ ᱱᱚᱰᱮ ᱠᱤᱱ ᱵᱮᱴᱟ ᱟᱠᱟᱱᱟ᱾ ᱡᱚᱦᱟᱨ ᱜᱮ᱾ ᱚᱠᱚᱱᱮ ᱛᱮᱵᱤᱱ ᱦᱤᱡᱩᱜ ᱟᱠᱟᱱᱟ? ᱟᱪᱪᱷᱟ, ᱱᱤᱠᱤᱱ ᱫᱚ ᱵᱟᱜᱤᱭᱟᱹ ᱨᱤᱱ ᱛᱟᱱᱟ ᱠᱤᱱ, ᱱᱚᱣᱟ ᱡᱟᱯᱟᱜ ᱨᱤᱱ ᱜᱮ, ᱡᱟᱢᱫᱟ ᱵᱞᱚᱠ᱾ ᱟᱨ ᱱᱚᱰᱮ ᱪᱤᱞᱠᱟᱹ ᱨᱮᱵᱤᱱ ᱦᱤᱡᱩᱜ ᱮᱱᱟ ᱤᱢᱤᱱ ᱪᱮᱛᱟᱱ? ᱪᱮᱛᱟᱱ ᱦᱤᱡᱩᱜ ᱮᱱᱟᱞᱤᱧ ᱨᱟᱥᱟ ᱛᱮ᱾ ᱟᱪᱪᱷᱟ, ᱱᱤᱠᱤᱱ ᱦᱚᱸ ᱟᱵᱚ ᱯᱟᱠᱲᱟ ᱯᱟᱲ ᱵᱟᱵᱟ ᱛᱤᱠᱤᱱᱟᱜ ᱨᱟᱥᱟ ᱛᱮ ᱱᱚᱰᱮ ᱤᱢᱤᱱ ᱪᱮᱛᱟᱱ ᱠᱤᱱ ᱦᱤᱡᱩᱜ ᱟᱠᱟᱱᱟ᱾ ᱛᱚᱵᱮ ᱢᱟ ᱡᱚᱦᱟᱨ ᱜᱮ ᱛᱮᱦᱮᱧ᱾ ᱚᱸᱰᱮ ᱱᱤᱛᱚᱜ ᱜᱚᱢᱠᱮ ᱛᱤᱠᱤᱱ ᱡᱟᱦᱟᱸ ᱯᱷᱳᱴᱳ ᱠᱤᱱ ᱨᱟᱠᱟᱵᱮᱜᱼᱟ, ᱧᱮᱞᱮᱫ ᱜᱮᱭᱟ ᱵᱚ᱾ ᱛᱟᱦᱮᱸ ᱦᱟᱛᱟᱲᱚᱜ ᱵᱤᱱ ᱜᱚᱢᱠᱮ᱾ ᱚᱸᱰᱮ ᱚᱱᱠᱟᱱ ᱡᱟᱭᱜᱟ ᱠᱟᱱᱟ, ᱢᱟᱱᱮ ᱦᱟᱱᱛᱮ ᱦᱚᱸ ᱢᱤᱫᱴᱮᱡ ᱚᱱᱠᱟᱱ ᱡᱟᱭᱜᱟ ᱠᱟᱱᱟ, ᱢᱟᱱᱮ 200 ᱯᱷᱩᱴ ᱜᱟᱱ ᱞᱟᱛᱟᱨ ᱢᱮᱱᱟᱜᱼᱟ, ᱟᱨ ᱱᱚᱛᱮ ᱟᱹᱠᱤᱱᱟᱜ ᱯᱷᱨᱚᱱᱴ ᱯᱟᱥᱴᱟ ᱦᱚᱸ ᱯᱩᱨᱟᱹ 200 ᱜᱟᱱ ᱯᱷᱩᱴ ᱢᱮᱱᱟᱜᱼᱟ᱾ ᱚᱱᱠᱟᱱ ᱡᱟᱭᱜᱟ ᱨᱮ ᱪᱟᱞᱟᱣ ᱠᱟᱛᱮ ᱢᱤᱫᱴᱮᱡ ᱧᱮᱞ ᱯᱮ, ᱢᱟᱱᱮ ᱢᱤᱫᱴᱮᱡ ᱯᱷᱳᱴᱳ ᱠᱤᱱ ᱨᱟᱠᱟᱵᱮᱜᱼᱟ᱾ ᱢᱟᱱᱮ ᱛᱮᱦᱮᱧ ᱢᱤᱫᱴᱮᱡ ᱚᱱᱠᱟᱱ ᱡᱟᱭᱜᱟ, ᱢᱟᱱᱮ ᱪᱮᱫ, ᱯᱟᱠᱲᱟ ᱯᱟᱲ ᱵᱩᱨᱩ ᱨᱮ ᱢᱤᱫᱴᱮᱡ ᱚᱱᱠᱟᱱ ᱵᱚᱸᱜᱟ ᱫᱟᱲᱮ ᱦᱚᱸ ᱧᱟᱢ ᱟᱠᱟᱫᱼᱟ ᱠᱚ, ᱟᱨ ᱱᱤᱡᱮᱨ ᱟᱠᱚ ᱢᱚᱱᱮ ᱠᱷᱚᱡᱟᱜ ᱦᱚᱸ ᱢᱤᱫᱴᱮᱡ ᱚᱱᱛᱚᱨ ᱵᱷᱤᱛᱤᱨ ᱠᱷᱚᱡᱟᱜ ᱨᱟᱹᱥᱠᱟᱹ ᱢᱚᱱᱮ ᱛᱮ ᱛᱮᱦᱮᱧ ᱢᱤᱫᱴᱮᱡ ᱚᱱᱠᱟᱱ ᱡᱟᱭᱜᱟ ᱨᱮ ᱢᱤᱫᱴᱮᱡ ᱯᱷᱳᱴᱳ ᱠᱚ ᱨᱟᱠᱟᱵ ᱫᱟᱲᱮᱭᱟᱜ ᱠᱟᱱᱟ᱾ ᱟᱨ ᱦᱟᱹᱱᱠᱤᱱ ᱦᱟᱸᱰᱮ ᱠᱤᱱ ᱛᱤᱸᱜᱩ ᱟᱠᱟᱱᱟ, ᱦᱟᱹᱱᱠᱤᱱ ᱡᱟᱦᱟᱸ ᱥᱟᱥᱟᱝ ᱜᱩᱸᱡᱤ ᱠᱤᱱ ᱦᱚᱨᱚᱜ ᱟᱠᱟᱫ, ᱱᱟᱥᱮᱱᱟᱜ ᱡᱩᱢ ᱧᱚᱜᱮ ᱢᱮ, ᱩᱱᱠᱤᱱ ᱧᱮᱞ ᱠᱤᱱ ᱵᱤᱱ, ᱩᱱᱠᱤᱱ ᱦᱚᱸ ᱢᱤᱫᱴᱮᱡ ᱚᱱᱠᱟᱱ ᱡᱟᱭᱜᱟ ᱠᱟᱱᱟ, ᱢᱟᱱᱮ ᱞᱟᱛᱟᱨ ᱨᱮᱫᱚ, ᱞᱟᱛᱟᱨ, ᱞᱟᱛᱟᱨ ᱧᱮᱞ ᱯᱮ, ᱞᱟᱛᱟᱨ ᱫᱚ ᱪᱮᱫ ᱦᱚᱸ ᱵᱟᱹᱱᱩᱜ ᱟᱹᱱᱤᱡ, ᱠᱮᱵᱚᱞ ᱚᱱᱟ ᱫᱟᱨᱮ ᱢᱮᱱᱟᱜᱼᱟ ᱟᱨ ᱚᱱᱟ ᱫᱷᱤᱨᱤ ᱜᱮ ᱢᱮᱱᱟᱜᱼᱟ᱾ ᱟᱨ ᱦᱟᱱᱟ ᱟᱹᱠᱤᱱᱟᱜ ᱵᱮᱠ ᱥᱟᱭᱤᱰ ᱨᱮᱫᱚ ᱱᱟᱦᱟᱜ ᱚᱱᱟ ᱯᱟᱥᱴᱟ ᱫᱚ ᱪᱮᱫ ᱦᱚᱸ ᱵᱟᱹᱱᱩᱜ ᱟᱹᱱᱤᱡ᱾ ᱢᱟᱱᱮ ᱚᱸᱰᱮ ᱪᱟᱞᱟᱣ ᱠᱟᱛᱮ ᱢᱤᱫᱴᱮᱡ ᱟᱹᱠᱤᱱ ᱯᱷᱳᱴᱳ ᱠᱤᱱ ᱨᱟᱠᱟᱵᱮᱜᱼᱟ, ᱧᱮᱞ ᱯᱮ ᱢᱤᱫᱴᱮᱡ ᱛᱤᱱᱟᱹᱜ ᱨᱟᱹᱥᱠᱟᱹ, ᱛᱤᱱᱟᱹᱜ ᱢᱟᱱᱮ ᱨᱟᱹᱥᱠᱟᱹ ᱵᱩᱡᱷᱟᱹᱜ ᱠᱟᱱᱟ, ᱢᱚᱡᱽ ᱵᱩᱡᱷᱟᱹᱜ ᱠᱟᱱᱟ᱾ ᱟᱪᱪᱷᱟ, ᱱᱚᱰᱮ ᱱᱤᱛᱚᱜ ᱟᱭᱳ ᱛᱟᱹᱠᱤᱱ ᱱᱚᱰᱮ ᱱᱩᱠᱤᱱ ᱦᱚᱸ ᱪᱮᱛᱟᱱ ᱠᱤᱱ ᱫᱮᱡ ᱥᱮᱴᱮᱨ ᱟᱠᱟᱱᱟ᱾ ᱟᱨ ᱱᱩᱠᱤᱱ ᱟᱭᱳ ᱛᱟᱹᱠᱤᱱ ᱜᱮ ᱵᱟᱨ ᱯᱚᱫ ᱵᱚ ᱠᱩᱞᱤ ᱧᱚᱜ ᱠᱤᱱᱟ᱾ ᱟᱭᱳ, ᱡᱚᱦᱟᱨ ᱜᱮ᱾ ᱦᱳᱭ ᱫᱟ᱾ ᱚᱠᱟ ᱠᱷᱚᱡᱟᱜ ᱯᱮ ᱦᱮᱡ ᱟᱠᱟᱱᱟ? ᱟᱞᱮ ᱦᱮᱡ ᱟᱠᱟᱱᱟ ᱜᱚᱲᱢᱩᱸᱰᱟᱹ ᱠᱷᱚᱱ᱾ ᱜᱚᱲᱢᱩᱸᱰᱟᱹ᱾ ᱟᱪᱪᱷᱟ, ᱟᱭᱳ ᱛᱟᱹᱠᱤᱱ ᱜᱚᱲᱢᱩᱸᱰᱟᱹ ᱠᱷᱚᱡᱟᱜ ᱠᱤᱱ ᱦᱮᱡ ᱟᱠᱟᱱᱟ᱾ ᱟᱨ ᱪᱮᱫ ᱞᱮᱠᱟ ᱨᱮᱯᱮ ᱦᱮᱡ ᱮᱱᱟ ᱱᱚᱰᱮ? ᱱᱚᱰᱮ ᱟᱹᱰᱤ ᱠᱚᱥᱴᱚ ᱛᱮᱞᱮ ᱨᱟᱠᱟᱵ ᱮᱱᱟ ᱵᱮᱴᱟ᱾ ᱟᱪᱪᱷᱟ, ᱱᱩᱠᱤᱱ ᱟᱹᱰᱤ ᱠᱚᱥᱴᱚ ᱛᱮᱠᱤᱱ ᱨᱟᱠᱟᱵ ᱮᱱᱟ ᱱᱚᱰᱮ ᱠᱤᱱ ᱢᱮᱱᱮᱜᱼᱟ᱾ ᱟᱪᱪᱷᱟ, ᱡᱟᱣ ᱯᱮ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱜᱮᱯᱮ ᱦᱮᱡ ᱟᱠᱟᱱᱟ? ᱦᱮᱡ ᱟᱠᱟᱱᱟ ᱵᱮᱴᱟ᱾ ᱟᱪᱪᱷᱟ, ᱟᱭᱳ ᱛᱟᱹᱠᱤᱱ ᱠᱤᱱ ᱢᱮᱱᱮᱜᱼᱟ ᱱᱤᱭᱟᱹ ᱫᱷᱟᱣ ᱜᱮᱠᱤᱱ ᱦᱮᱡ ᱟᱠᱟᱱᱟ, ᱢᱟᱲᱟᱝ ᱫᱚ ᱵᱟᱝᱠᱤᱱ᱾ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱵᱮᱴᱟ᱾ ᱟᱪᱪᱷᱟ, ᱱᱩᱠᱤᱱ ᱟᱭᱳ ᱛᱟᱹᱠᱤᱱ ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱡᱟ ᱦᱳᱠ, ᱟᱨ ᱱᱚᱣᱟ ᱵᱷᱤᱰᱤᱭᱳ ᱠᱚ ᱡᱟᱦᱟᱸᱭ ᱯᱮ ᱧᱮᱞᱮᱜᱼᱟ, ᱟᱯᱮ ᱦᱚᱸ ᱢᱟᱱᱮ ᱠᱟᱞᱚᱢ ᱦᱮᱡ ᱠᱟᱛᱮ ᱱᱚᱰᱮ ᱥᱮᱴᱮᱨᱚᱜ ᱢᱟ ᱟᱨ ᱫᱟᱬᱟ ᱠᱟᱛᱮ ᱪᱟᱞᱟᱜ ᱢᱟ᱾ ᱢᱟ ᱛᱚᱵᱮ ᱡᱚᱦᱟᱨ ᱜᱮ᱾ ᱦᱚᱸ ᱵᱮᱴᱟ, ᱢᱟ᱾ ᱦᱚᱸ, ᱱᱤᱛᱚᱜ ᱵᱚᱱ ᱧᱮᱞᱮᱫ ᱠᱚᱣᱟ, ᱡᱟᱦᱟᱱᱟᱜ ᱵᱷᱤᱰᱤᱭᱳ ᱧᱮᱞᱚᱜ ᱠᱟᱱᱟ, ᱵᱷᱤᱡᱩᱣᱟᱞ ᱱᱟᱜ ᱧᱮᱞᱚᱜ ᱠᱟᱱᱟ, ᱚᱸᱰᱮ ᱱᱤᱛᱚᱜ ᱧᱮᱞ ᱵᱟ, ᱚᱱᱠᱟᱱ ᱤᱢᱯᱚᱨᱴᱮᱱᱴ ᱡᱟᱭᱜᱟ ᱠᱟᱱᱟ, ᱚᱸᱰᱮ ᱫᱚ ᱰᱮᱧᱡᱟᱨ ᱯᱩᱨᱟᱹ, ᱢᱟᱱᱮ ᱯᱩᱨᱟᱹ ᱰᱮᱧᱡᱟᱨ ᱡᱟᱭᱜᱟ ᱠᱟᱱᱟ ᱚᱸᱰᱮ᱾ ᱢᱟᱱᱮ ᱡᱟᱦᱟᱸᱭᱟᱜ ᱡᱩᱫᱤ ᱵᱚᱰᱤ ᱦᱚᱸ ᱢᱤᱫᱴᱮᱱ ᱢᱟᱨᱟᱝ ᱛᱟᱦᱮᱱᱟ, ᱩᱱᱤ ᱫᱚ ᱵᱟᱝ ᱠᱤᱱ ᱥᱟᱦᱟᱵᱼᱟ, ᱟᱨ ᱡᱟᱦᱟᱸᱭ ᱥᱤᱞᱤᱢ ᱵᱚᱰᱤ, ᱩᱱᱠᱩ ᱠᱚᱫᱚ ᱚᱱᱟ ᱯᱟᱲᱟᱜ ᱯᱟᱲᱟᱜ ᱛᱮᱠᱚ ᱯᱟᱨᱚᱢᱚᱜ ᱠᱟᱱᱟ᱾ ᱢᱤᱫᱴᱮᱡ ᱛᱤᱱᱟᱹᱜ ᱨᱟᱹᱥᱠᱟᱹ ᱵᱩᱡᱷᱟᱹᱜᱼᱟ, ᱢᱤᱫᱴᱮᱡ ᱡᱟᱦᱟᱸ ᱡᱟᱭᱜᱟ ᱢᱟᱱᱮ ᱵᱟᱢ ᱥᱮᱴᱮᱨ ᱠᱚᱜᱼᱟ, ᱵᱟᱢ ᱪᱟᱞᱟᱣ ᱠᱚᱜᱼᱟ, ᱵᱟᱢ ᱧᱮᱞ ᱠᱚᱜᱼᱟ, ᱚᱱᱟ ᱡᱟᱭᱜᱟ ᱨᱮ ᱛᱮᱦᱮᱧ ᱧᱮᱞ ᱠᱚᱯᱮ, ᱢᱤᱫᱴᱮᱡ ᱛᱤᱱᱟᱹᱜ ᱪᱮᱦᱨᱟ ᱢᱤᱫᱴᱮᱡ ᱞᱟᱭᱤᱱ ᱟᱠᱟᱱᱟ ᱠᱚ, ᱚᱸᱰᱮ ᱠᱚ ᱨᱟᱠᱟᱵ ᱠᱟᱱᱟ ᱠᱚ, ᱯᱟᱨᱚᱢᱚᱜ ᱠᱟᱱᱟ ᱵᱚ ᱯᱩᱨᱟᱹ ᱢᱟᱱᱮ᱾ ᱟᱨ ᱚᱸᱰᱮ ᱱᱤᱛᱚᱜ ᱫᱚ ᱪᱟᱸᱫᱚ ᱱᱟᱜ ᱦᱟᱹᱥᱩᱨᱚᱜ ᱠᱟᱱᱟ, ᱧᱩᱛᱚᱜ ᱠᱟᱱᱟ᱾ ᱡᱟᱦᱟᱸ ᱡᱟᱭᱜᱟ ᱨᱮᱵᱚᱱ ᱧᱮᱞᱮᱫ ᱠᱚᱣᱟ, ᱱᱚᱰᱮ ᱦᱚᱸ ᱚᱱᱠᱟᱱ ᱢᱟᱱᱮ ᱰᱮᱧᱡᱟᱨ ᱡᱟᱭᱜᱟ ᱠᱟᱱ ᱜᱮᱭᱟ᱾ ᱦᱟᱱᱛᱮ ᱠᱷᱚᱡᱟᱜ ᱡᱟᱦᱟᱸ ᱠᱚ ᱦᱤᱡᱩᱜ ᱠᱟᱱᱟ, ᱢᱟᱱᱮ ᱦᱟᱱᱟ ᱯᱟᱲᱟᱜ ᱯᱟᱲᱟᱜ ᱛᱮ ᱡᱟᱦᱟᱸ ᱠᱚ ᱦᱤᱡᱩᱜ ᱠᱟᱱᱟ, ᱩᱱᱠᱩ ᱦᱚᱸ ᱱᱚᱰᱮ ᱠᱚ ᱯᱟᱨᱚᱢᱚᱜ ᱠᱟᱱᱟ, ᱟᱨ ᱵᱟᱫ ᱵᱟᱹᱠᱤ ᱫᱚ ᱢᱟᱱᱮ ᱪᱮᱛᱟᱱ ᱛᱮᱠᱚ ᱫᱚᱱ ᱯᱟᱨᱚᱢᱚᱜ ᱠᱟᱱᱟ᱾ ᱧᱮᱞᱮᱫ ᱠᱚᱣᱟ ᱵᱚ, ᱢᱟᱱᱮ ᱫᱟᱨᱮ ᱢᱮᱱᱟᱜᱼᱟ ᱱᱚᱰᱮ, ᱚᱱᱟ ᱫᱟᱨᱮ ᱥᱟᱦᱟᱡᱽᱡᱚ ᱨᱮ ᱫᱟᱨᱮ ᱨᱮᱠᱚ ᱥᱟᱵᱚᱜ ᱠᱟᱱᱟ ᱟᱨ ᱟᱠᱚᱣᱟᱜ ᱫᱟᱲᱮ ᱠᱚ ᱟᱨᱡᱟᱣᱮᱫ ᱛᱮ ᱚᱸᱰᱮ ᱠᱷᱚᱡᱟᱜ ᱠᱚ ᱯᱟᱨᱚᱢᱚᱜ ᱠᱟᱱᱟ᱾ ᱟᱨ ᱛᱟᱨᱟ ᱠᱚᱫᱚ ᱡᱟᱦᱟᱸ ᱠᱚ ᱵᱟᱝ ᱠᱚ ᱫᱚᱱ ᱫᱟᱲᱮᱭᱟᱜ ᱠᱟᱱᱟ, ᱩᱱᱠᱩ ᱫᱚ ᱞᱟᱛᱟᱨ ᱞᱟᱛᱟᱨ ᱛᱮᱠᱚ ᱦᱤᱡᱩᱜ ᱠᱟᱱᱟ᱾ ᱱᱚᱛᱮ ᱠᱷᱚᱡᱟᱜ ᱦᱟᱱᱠᱟ ᱛᱮᱠᱚ ᱦᱤᱡᱩᱜ ᱠᱟᱱᱟ, ᱛᱟᱨᱟ ᱫᱚ ᱦᱟᱱᱟ ᱞᱟᱛᱟᱨ ᱞᱟᱛᱟᱨ ᱛᱮᱠᱚ ᱟᱹᱪᱩᱨᱚᱜ ᱠᱟᱱᱟ, ᱟᱨ ᱛᱟᱨᱟ ᱠᱚᱫᱚ ᱱᱚᱣᱟ ᱫᱷᱤᱨᱤ ᱯᱟᱲᱟᱜ ᱯᱟᱲᱟᱜ ᱛᱮᱠᱚ ᱯᱟᱨᱚᱢᱚᱜ ᱠᱟᱱᱟ᱾ ᱪᱚᱞᱚ, ᱩᱱᱠᱩ ᱠᱚᱲᱟ ᱠᱚ ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱡᱟ ᱩᱱᱠᱩ ᱟᱠᱚ ᱴᱚᱯ ᱠᱚ ᱫᱮᱡ ᱟᱠᱟᱱᱟ, ᱡᱟᱦᱟᱸ ᱠᱷᱚᱡᱟᱜ ᱪᱮ ᱯᱩᱨᱟᱹ ᱢᱟᱱᱮ ᱪᱮᱛᱟᱱ, ᱚᱸᱰᱮ ᱱᱤᱛᱚᱜ ᱟᱠᱚ ᱨᱟᱹᱥᱠᱟᱹ ᱠᱚ ᱵᱩᱡᱷᱟᱹᱣᱮᱫ ᱠᱟᱛᱮ ᱚᱸᱰᱮ ᱠᱚ ᱠᱟᱞᱠᱟᱞᱟᱜ ᱠᱟᱱᱟ ᱠᱚ, ᱢᱟᱱᱮ ᱱᱚᱰᱮᱱᱟᱜ ᱨᱟᱹᱥᱠᱟᱹ ᱠᱚ ᱩᱴᱷᱟᱹᱣᱮᱫᱼᱟ᱾ ᱢᱟᱱᱮ ᱛᱮᱦᱮᱧ ᱟᱨ ᱜᱟᱯᱟ ᱜᱮᱠᱚ ᱫᱮᱡ ᱫᱟᱲᱮᱭᱟᱜᱼᱟ, ᱟᱨ ᱮᱴᱟᱜ ᱫᱤᱱ ᱫᱚ ᱵᱟᱠᱚ ᱫᱮᱡ ᱫᱟᱲᱮᱭᱟᱜᱼᱟ᱾ ᱟᱨ ᱩᱱᱠᱩ ᱠᱚᱲᱟ ᱠᱚ ᱠᱤᱪᱷᱤ ᱠᱚ ᱡᱚᱴᱟᱣ ᱟᱠᱟᱱᱟ, ᱟᱹᱰᱤ ᱨᱟᱹᱥᱠᱟᱹ ᱠᱚ ᱵᱩᱡᱷᱟᱹᱣᱮᱫᱼᱟ᱾ ᱧᱮᱞ ᱫᱟᱲᱮᱭᱟᱠᱚ ᱠᱚ ᱵᱟᱱᱟ ᱱᱤᱛᱚᱜ ᱡᱟᱦᱟᱸ ᱡᱟᱭᱜᱟ ᱨᱮᱠᱚ ᱠᱟᱞᱠᱟᱞᱟᱜ ᱠᱟᱱᱟ, ᱚᱱᱟ ᱫᱚ ᱯᱩᱨᱟᱹ ᱴᱚᱯ ᱠᱟᱱᱟ᱾ ᱦᱟᱱᱟ ᱵᱩᱨᱩ ᱪᱮᱛᱟᱱ ᱨᱮ ᱡᱟᱦᱟᱸ ᱡᱷᱟᱸᱰᱟ ᱢᱮᱱᱟᱜᱼᱟ, ᱢᱟᱱᱮ ᱡᱚᱛᱚ ᱠᱷᱚᱡᱟᱜ ᱩᱥᱩᱞ ᱡᱟᱭᱜᱟ ᱠᱟᱱᱟ᱾ ᱟᱨ ᱚᱱᱟ ᱡᱟᱭᱜᱟ ᱨᱮ ᱫᱮᱡ ᱠᱟᱛᱮ ᱩᱱᱠᱩ ᱠᱚᱲᱟ ᱠᱚ ᱟᱠᱚᱣᱟᱜ ᱢᱟᱱᱮ ᱢᱚᱱᱮ ᱵᱷᱤᱛᱟᱹᱨ ᱨᱮᱭᱟᱜ ᱨᱟᱹᱥᱠᱟᱹ ᱟᱨ ᱦᱚᱲ ᱥᱟᱢᱟᱝ ᱨᱮᱠᱚ ᱠᱟᱞᱠᱟᱞᱟᱜ ᱠᱟᱱᱟ ᱠᱚ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱫᱟᱬᱟᱱ ᱦᱚᱲ ᱠᱚ ᱦᱮᱡ ᱟᱠᱟᱱᱟ, ᱩᱱᱠᱩ ᱦᱚᱸ ᱠᱟᱹᱡ ᱱᱟᱥᱮᱱᱟᱜ ᱡᱟᱦᱟᱸᱭ ᱠᱚᱠᱚ ᱞᱟᱸᱜᱟ ᱟᱠᱟᱱᱟ, ᱩᱱᱠᱩ ᱠᱚ ᱚᱱᱟ ᱠᱟᱞᱠᱟᱞᱟᱜ ᱟᱸᱡᱚᱢ ᱛᱮ ᱢᱤᱫᱴᱮᱡ ᱟᱠᱚ ᱦᱚᱸ ᱢᱤᱫᱴᱮᱡ ᱨᱟᱹᱥᱠᱟᱹ ᱠᱚ ᱵᱩᱡᱷᱟᱹᱣᱮᱫᱼᱟ᱾ ᱢᱟᱱᱮ ᱞᱟᱛᱟᱨ ᱨᱮ ᱡᱟᱦᱟᱸ ᱵᱚᱱ ᱧᱮᱞᱮᱫ ᱠᱚᱣᱟ, ᱱᱩᱠᱩ ᱦᱚᱸ ᱢᱟᱱᱮ ᱛᱤᱱᱟᱹᱜ ᱢᱟᱱᱮ ᱰᱮᱧᱡᱟᱨ ᱡᱟᱭᱜᱟ ᱠᱟᱱᱟ ᱯᱩᱨᱟᱹ᱾ ᱢᱟᱱᱮ ᱩᱱᱠᱩ ᱛᱟᱨᱟ ᱠᱚᱫᱚ ᱫᱮᱡ ᱠᱟᱛᱮ ᱠᱚ ᱦᱤᱡᱩᱜ ᱠᱟᱱᱟ, ᱟᱨ ᱛᱟᱨᱟ ᱠᱚᱫᱚ ᱢᱟᱱᱮ ᱫᱷᱤᱨᱤ ᱢᱟᱱᱮ ᱵᱷᱤᱛᱟᱹᱨ ᱵᱷᱤᱛᱟᱹᱨ ᱛᱮ ᱡᱟᱦᱟᱸ ᱪᱮ ᱢᱟᱱᱮ ᱚᱱᱟ ᱫᱷᱤᱨᱤ ᱯᱟᱲᱟᱜ ᱠᱟᱱᱟ ᱟᱨ ᱚᱱᱠᱟᱛᱮ ᱵᱷᱩᱜᱟᱹᱜ ᱢᱮᱱᱟᱜᱼᱟ, ᱚᱱᱠᱟ ᱛᱮᱠᱚ ᱦᱮᱡ ᱯᱟᱨᱚᱢᱚᱜ ᱠᱟᱱᱟ᱾ ᱟᱨ ᱢᱤᱫᱴᱮᱡ ᱡᱟᱭᱜᱟ ᱚᱱᱠᱟᱱᱟᱜ ᱜᱮ ᱚᱱᱟ ᱥᱩᱨ ᱨᱮᱜᱮ ᱢᱮᱱᱟᱜᱼᱟ, ᱚᱱᱟ ᱦᱚᱸ ᱢᱤᱫᱴᱮᱡ ᱫᱷᱤᱨᱤ ᱯᱟᱲᱟᱜ ᱠᱟᱱᱟ᱾ ᱢᱟᱱᱮ ᱛᱤᱱᱟᱹᱜ ᱤᱢᱯᱚᱨᱴᱮᱱᱴ ᱡᱟᱭᱜᱟ, ᱢᱟᱱᱮ ᱡᱟᱦᱟᱸ ᱡᱟᱭᱜᱟ ᱨᱮ ᱢᱟᱱᱮ ᱚᱱᱠᱟᱛᱮ ᱪᱤᱞᱤ ᱦᱚᱸ ᱵᱟᱝᱠᱚ ᱪᱟᱞᱟᱣ ᱫᱟᱲᱮᱭᱟᱜᱼᱟ, ᱛᱮᱦᱮᱧ ᱚᱱᱠᱟᱱ ᱡᱟᱭᱜᱟ ᱨᱮ ᱢᱤᱫᱴᱮᱡ ᱟᱵᱚ ᱢᱟᱱᱮ ᱱᱚᱣᱟ ᱵᱚᱸᱜᱟ ᱫᱟᱲᱮ ᱛᱮ ᱛᱮᱦᱮᱧ ᱦᱚᱲ ᱵᱚ ᱯᱟᱨᱚᱢᱚᱜ ᱠᱟᱱᱟ᱾ ᱧᱮᱞᱮᱫ ᱠᱚᱣᱟ ᱵᱚ ᱯᱩᱨᱟᱹ, ᱢᱟᱱᱮ ᱚᱸᱰᱮ ᱫᱚ ᱢᱟᱱᱮ ᱮᱴᱟᱜ ᱫᱤᱱ ᱦᱚᱸ ᱪᱟᱞᱟᱣ ᱢᱩᱥᱠᱤᱞᱟ᱾ ᱛᱮᱦᱮᱧ ᱧᱮᱞ ᱢᱮ, ᱵᱚᱸᱜᱟ ᱵᱩᱨᱩ ᱫᱟᱲᱮ ᱛᱮ ᱯᱟᱞᱮ ᱚᱱᱟ ᱡᱟᱭᱜᱟ ᱨᱮᱠᱚ ᱯᱟᱨᱚᱢᱚᱜ ᱠᱟᱱᱟ ᱠᱚ, ᱢᱟᱱᱮ ᱪᱮᱫ ᱦᱚᱸ ᱚᱠᱚᱭᱟᱜ ᱚᱝᱥᱚ ᱚᱥᱩᱵᱤᱫᱷᱟ ᱵᱟᱭ ᱦᱩᱭᱩᱜ ᱠᱟᱱᱟ᱾ ᱟᱨ ᱱᱚᱣᱟ ᱢᱤᱫᱴᱮᱱ ᱚᱱᱠᱟᱱᱟᱜ ᱠᱟᱱᱟ, ᱯᱩᱨᱟᱹ ᱢᱟᱱᱮ 30 ᱯᱷᱩᱴ ᱜᱟᱱ ᱦᱳᱞ ᱠᱟᱱᱟ, ᱢᱟᱱᱮ ᱵᱷᱩᱜᱟᱹᱜ ᱠᱟᱱᱟ, ᱫᱷᱤᱨᱤ ᱯᱟᱲᱟᱜ ᱠᱟᱱᱟ 30 ᱯᱷᱩᱴ ᱜᱟᱱ, ᱢᱟᱱᱮ ᱚᱸᱰᱮ ᱫᱚ ᱪᱮᱛᱟᱱ ᱠᱷᱚᱱᱟᱜ ᱪᱮᱫ ᱦᱚᱸ ᱵᱟᱭ ᱧᱮᱞᱚᱜᱼᱟ᱾ ᱱᱚᱣᱟ ᱱᱤᱛᱚᱜ ᱱᱟᱥᱮᱱᱟᱜ ᱚᱱᱟ ᱞᱟᱛᱟᱨ ᱡᱟᱭᱜᱟ ᱨᱮ ᱢᱮᱱᱟᱜ ᱞᱮᱭᱟ, ᱚᱸᱰᱮ ᱠᱷᱚᱱᱟᱜ ᱜᱮ ᱩᱱᱠᱩ ᱞᱤᱧ ᱧᱮᱞᱮᱫ ᱠᱚᱣᱟ᱾ ᱟᱨ ᱧᱮᱞ ᱠᱟᱛᱮ ᱱᱚᱣᱟ ᱵᱷᱤᱰᱤᱭᱳ ᱞᱤᱧ ᱫᱮᱠᱷᱟᱣ ᱟᱯᱮ ᱠᱟᱱᱟ, ᱛᱤᱱᱟᱹᱜ ᱢᱟᱱᱮ ᱰᱮᱧᱡᱟᱨ ᱡᱟᱭᱜᱟ ᱠᱟᱱᱟ᱾ ᱦᱚᱨ ᱠᱟᱱᱟ, ᱟᱬᱜᱚ ᱞᱟᱹᱜᱤᱫ ᱱᱟᱜ ᱠᱤᱪᱷᱤ ᱜᱟᱱ ᱵᱤᱴᱤ ᱛᱮᱠᱚ, ᱟᱭᱳ ᱛᱮᱠᱚ ᱠᱚ ᱡᱤᱨᱟᱹᱣ ᱟᱠᱟᱱᱟ᱾ ᱟᱫᱚ ᱱᱚᱰᱮ ᱵᱤᱴᱤ ᱛᱮᱠᱚ ᱢᱮᱱᱟᱜ ᱠᱚᱣᱟ, ᱱᱩᱠᱩ ᱫᱟᱬᱟ ᱵᱷᱟᱜᱟᱣ ᱠᱟᱛᱮ ᱠᱚ ᱫᱩᱲᱩᱵ ᱟᱠᱟᱱᱟ᱾ ᱱᱩᱠᱩ ᱜᱮ ᱵᱟᱨ ᱯᱚᱫ ᱵᱚ ᱠᱩᱞᱤ ᱠᱚᱣᱟ᱾ ᱵᱤᱴᱤ, ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱚᱠᱟ ᱠᱷᱚᱱᱟᱜ ᱵᱤᱱ ᱦᱮᱡ ᱟᱠᱟᱱᱟ? ᱟᱪᱪᱷᱟ, ᱱᱩᱠᱤᱱ ᱵᱤᱴᱤ ᱛᱟᱹᱠᱤᱱ ᱫᱚ ᱰᱩᱢᱵᱩᱨᱤᱭᱟᱹ ᱠᱷᱚᱱᱟᱜ ᱠᱤᱱ ᱦᱮᱡ ᱟᱠᱟᱱᱟ᱾ ᱟᱨ ᱱᱚᱰᱮ ᱦᱮᱡ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱢᱟᱲᱟᱝ ᱵᱤᱱ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱜᱮ ᱯᱷᱟᱥᱴ ᱴᱟᱭᱤᱢ ᱵᱤᱱ ᱦᱮᱡ ᱟᱠᱟᱱᱟ? ᱱᱤᱭᱟᱹ ᱫᱷᱟᱣ ᱜᱮ ᱯᱷᱟᱥᱴ ᱴᱟᱭᱤᱢ᱾ ᱟᱪᱪᱷᱟ, ᱱᱩᱠᱤᱱ ᱵᱤᱴᱤ ᱛᱟᱹᱠᱤᱱ ᱱᱤᱭᱟᱹ ᱫᱷᱟᱣ ᱜᱮ ᱯᱷᱟᱥᱴ ᱴᱟᱭᱤᱢ ᱠᱤᱱ ᱦᱮᱡ ᱟᱠᱟᱱᱟ᱾ ᱟᱨ ᱩᱱᱟᱹᱜ ᱪᱮᱛᱟᱱ ᱯᱮ ᱨᱟᱠᱟᱵ ᱮᱱᱟ, ᱢᱟᱱᱮ ᱡᱟᱦᱟᱸ ᱪᱮ ᱵᱟᱝ, ᱢᱟᱱᱮ ᱟᱹᱰᱤ ᱜᱟᱱ ᱦᱚᱲᱤᱧ ᱧᱮᱞᱮᱫ ᱠᱚᱣᱟ ᱵᱟᱠᱚ ᱨᱟᱠᱟᱵ ᱫᱟᱲᱮᱭᱟᱜᱼᱟ᱾ ᱛᱚ ᱱᱚᱛᱮ ᱩᱱᱟᱹᱜ ᱪᱮᱛᱟᱱ ᱯᱮ ᱨᱟᱠᱟᱵ ᱟᱠᱟᱱᱟ, ᱟᱯᱮ ᱱᱤᱡᱚ ᱥᱟᱦᱟᱡᱽᱡᱚ ᱛᱮ ᱪᱮ ᱚᱱᱟ ᱢᱤᱫᱴᱟᱹᱝ ᱢᱤᱫᱴᱟᱹᱝ ᱡᱟᱭᱜᱟ ᱠᱚᱨᱮ ᱦᱚᱲ ᱠᱚᱠᱚ ᱚᱨ ᱨᱟᱠᱟᱵ ᱟᱠᱟᱫ ᱯᱮᱭᱟ? ᱦᱚᱲ ᱠᱚᱠᱚ ᱚᱨ ᱨᱟᱠᱟᱵ ᱟᱠᱟᱫ ᱞᱮᱭᱟ᱾ ᱱᱩᱠᱩ ᱵᱤᱴᱤ ᱛᱮᱠᱚ ᱦᱚᱸ ᱢᱤᱫᱴᱟᱹᱝ ᱢᱤᱫᱴᱟᱹᱝ ᱡᱟᱭᱜᱟ ᱨᱮ ᱦᱚᱲ ᱠᱚᱠᱚ ᱚᱨ ᱨᱟᱠᱟᱵ ᱟᱠᱟᱫ ᱠᱚᱛᱮ ᱱᱤᱛᱚᱜ ᱱᱚᱣᱟ ᱢᱟᱱᱮ ᱟᱹᱰᱤ ᱪᱮᱛᱟᱱ ᱠᱚ ᱫᱮᱡ ᱟᱠᱟᱱᱟ, ᱦᱮᱸ ᱪᱮ? ᱟᱨ ᱵᱤᱴᱤ, ᱱᱚᱣᱟ ᱟᱹᱵᱤᱱᱟᱜ ᱧᱩᱛᱩᱢ ᱫᱚ? ᱟᱹᱞᱤᱧᱟᱜ ᱫᱚ ᱫᱟᱱᱜᱤ ᱢᱟᱨᱰᱤ᱾ ᱟᱪᱪᱷᱟ ᱵᱤᱴᱤ, ᱟᱹᱰᱤ ᱟᱹᱰᱤ ᱥᱟᱨᱦᱟᱣ ᱜᱮ, ᱡᱚᱦᱟᱨ ᱜᱮ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱥᱮᱫ᱾ ᱡᱚᱦᱟᱨ ᱜᱮ᱾ ᱱᱚᱣᱟ ᱪᱮᱱᱮᱞ ᱨᱮᱱᱟᱜ ᱧᱮᱞ ᱯᱮ, ᱨᱟᱦᱟ ᱨᱟᱦᱟᱞᱟ᱾ ᱦᱳᱭ᱾ ᱱᱚᱰᱮ ᱞᱤᱧ ᱠᱩᱞᱤ ᱧᱚᱜ ᱠᱤᱱᱟ, ᱱᱩᱠᱤᱱ ᱦᱚᱸ ᱩᱱᱟᱹᱜ ᱪᱮᱛᱟᱱ ᱠᱤᱱ ᱫᱮᱡ ᱟᱠᱟᱱᱟ᱾ ᱟᱪᱪᱷᱟ, ᱱᱚᱰᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱢᱟᱨᱟᱝ ᱠᱩᱢᱨᱚᱢ ᱠᱷᱚᱱ ᱞᱤᱧ ᱦᱮᱡ ᱟᱠᱟᱱᱟ᱾ ᱟᱪᱪᱷᱟ, ᱱᱩᱠᱤᱱ ᱦᱚᱸ ᱟᱹᱰᱤ ᱡᱤᱞᱤᱧ ᱠᱷᱚᱱᱟᱜ ᱠᱤᱱ ᱦᱮᱡ ᱟᱠᱟᱱᱟ᱾ ᱟᱨ ᱱᱚᱰᱮ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣ ᱠᱮᱫᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ, ᱱᱚᱣᱟ ᱯᱷᱟᱥᱴ ᱴᱟᱭᱤᱢ ᱠᱟᱱᱟ ᱡᱚ ᱠᱤ ᱞᱤᱧ ᱦᱮᱡ ᱟᱠᱟᱱᱟ᱾ ᱟᱪᱪᱷᱟ, ᱱᱚᱰᱮ ᱯᱷᱟᱥᱴ ᱴᱟᱭᱤᱢ ᱠᱤᱱ ᱦᱮᱡ ᱟᱠᱟᱱᱟ, ᱟᱹᱰᱤ ᱨᱟᱹᱥᱠᱟᱹ ᱠᱤᱱ ᱵᱩᱡᱷᱟᱹᱣᱮᱫᱼᱟ᱾ ᱟᱨ ᱱᱮᱥ ᱢᱟᱵᱤᱱ ᱦᱮᱡ ᱮᱱᱟ, ᱠᱟᱞᱚᱢ ᱵᱤᱱ ᱦᱤᱡᱩᱜᱼᱟ ᱪᱮ ᱵᱟᱝᱟ? ᱦᱤᱡᱩᱜ ᱟᱹᱞᱤᱧ᱾ ᱱᱮᱥ ᱠᱤᱱ ᱦᱮᱡ ᱟᱠᱟᱱᱟ, ᱠᱟᱞᱚᱢ ᱦᱚᱸᱠᱤᱱ ᱦᱤᱡᱩᱜᱼᱟ᱾ ᱟᱨ ᱫᱤᱥᱚᱢ ᱦᱚᱲ ᱞᱟᱹᱜᱤᱫ ᱟᱹᱵᱤᱱ ᱪᱮᱫ ᱵᱤᱱ ᱢᱮᱱᱮᱫᱼᱟ, ᱡᱟᱦᱟᱸ ᱠᱚ ᱵᱟᱠᱚ ᱦᱮᱡ ᱟᱠᱟᱱᱟ ᱩᱱᱠᱩ ᱞᱟᱹᱜᱤᱫ? ᱟᱹᱞᱤᱧ ᱱᱚᱣᱟ ᱜᱮᱞᱤᱧ ᱞᱟᱹᱭ ᱫᱟᱲᱮᱭᱟᱜᱼᱟ ᱠᱤ ᱡᱟᱦᱟᱸᱭ ᱠᱚ ᱵᱟᱠᱚ ᱦᱮᱡ ᱛᱟᱵᱟᱜ ᱟᱠᱟᱱᱟ, ᱩᱱᱠᱩ ᱡᱟᱦᱟᱸ ᱞᱮᱠᱟᱛᱮ ᱨᱮᱦᱚᱸ ᱱᱮᱥ ᱵᱟᱠᱚ ᱫᱟᱲᱮᱭᱟᱫᱟ, ᱠᱟᱞᱚᱢ ᱨᱮᱦᱚᱸ ᱡᱟᱦᱟᱸ ᱞᱮᱠᱟᱛᱮ ᱦᱮᱡ ᱥᱮᱴᱮᱨᱚᱜ ᱢᱟᱠᱚ, ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱪᱪᱷᱟ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ, ᱱᱟᱯᱟᱭ ᱠᱟᱛᱷᱟ ᱜᱮ᱾ ᱱᱮᱥ ᱡᱟᱦᱟᱸ ᱛᱤᱱᱟᱹᱜ ᱵᱟᱝ ᱵᱚ ᱥᱮᱴᱮᱨ ᱟᱠᱟᱱᱟ, ᱠᱟᱞᱚᱢ ᱩᱱᱠᱩ ᱯᱟᱠᱲᱟ ᱡᱟᱱᱛᱟᱲ ᱠᱚ ᱦᱤᱡᱩᱜ ᱢᱟᱠᱚ ᱟᱨ ᱧᱮᱞ ᱠᱟᱛᱮ ᱠᱚ ᱪᱟᱞᱟᱜ ᱢᱟ, ᱮᱱᱡᱚᱭ ᱢᱟᱠᱚ᱾ ᱢᱟ ᱛᱚᱵᱮ ᱡᱚᱦᱟᱨ᱾ ᱡᱚᱦᱟᱨ ᱜᱮ᱾ ᱡᱟᱭᱜᱟ ᱨᱮ ᱯᱩᱨᱟᱹ ᱚᱱᱟ ᱫᱟᱨᱮ, ᱢᱟᱱᱮ ᱫᱟᱨᱮ ᱛᱮᱠᱚ ᱟᱬᱜᱚᱱ ᱠᱟᱱᱟ ᱡᱟᱦᱟᱸ ᱛᱤᱱᱟᱹᱜ ᱜᱮ ᱟᱵᱚᱨᱮᱱ ᱧᱮᱧᱮᱞᱤᱭᱟᱹ ᱠᱚᱠᱚ ᱦᱮᱡ ᱟᱠᱟᱱᱟ, ᱱᱟᱜ ᱵᱩᱨᱩ ᱫᱟᱬᱟᱱ, ᱵᱩᱨᱩ ᱧᱮᱧᱮᱞ ᱠᱚ ᱦᱮᱡ ᱟᱠᱟᱱᱟ᱾ ᱢᱟᱱᱮ ᱫᱟᱨᱮ ᱛᱮ ᱥᱟᱦᱟᱡᱽᱡᱚ, ᱢᱟᱱᱮ ᱫᱟᱨᱮ ᱛᱮᱠᱚ ᱟᱬᱜᱚᱱ ᱠᱟᱱᱟ, ᱢᱟᱱᱮ ᱫᱟᱨᱮ ᱥᱟᱦᱟᱡᱽᱡᱚ ᱛᱮ᱾ ᱢᱟᱱᱮ ᱚᱸᱰᱮ ᱢᱤᱫᱴᱮᱡ ᱫᱟᱨᱮ ᱨᱟᱠᱟᱵ ᱟᱠᱟᱱᱟ, ᱚᱱᱟ ᱫᱟᱨᱮ ᱠᱷᱚᱡᱟᱜ ᱢᱟᱱᱮ ᱦᱟᱹᱢᱲᱩᱢ ᱦᱟᱹᱢᱲᱩᱢ ᱛᱮᱠᱚ ᱟᱬᱜᱚᱱ ᱠᱟᱱᱟ᱾ ᱱᱤᱛᱚᱜ ᱟᱞᱮ ᱡᱟᱦᱟᱸ ᱡᱟᱭᱜᱟ ᱨᱮ ᱢᱮᱱᱟᱜ ᱞᱮᱭᱟ ᱱᱟᱦᱟᱜ, ᱚᱱᱟ ᱡᱟᱭᱜᱟ ᱫᱚ ᱚᱱᱟ ᱡᱟᱭᱜᱟ ᱠᱟᱱᱟ ᱡᱮ ᱚᱸᱰᱮ ᱯᱩᱭᱥᱟᱹ ᱠᱚ ᱪᱟᱯᱟᱫᱮᱜᱼᱟ, ᱢᱟᱱᱮ ᱡᱟᱦᱟᱸᱭ ᱠᱚᱣᱟᱜ ᱢᱤᱫᱴᱮᱡ ᱵᱷᱟᱜᱽᱭᱚ ᱛᱟᱦᱮᱸ ᱞᱮᱱᱟ ᱩᱱᱠᱩ ᱚᱱᱟ ᱡᱟᱭᱜᱟ ᱨᱮᱠᱚ ᱪᱟᱯᱟᱫ ᱠᱷᱟᱹᱲ ᱫᱟᱲᱮᱭᱟᱜᱼᱟ᱾ ᱟᱹᱰᱤᱜᱟᱱ ᱦᱚᱲ ᱠᱚ ᱪᱟᱯᱟᱫᱮᱜᱼᱟ, ᱟᱹᱰᱤ ᱢᱟᱱᱮ ᱡᱟᱦᱟᱸ ᱛᱤᱱᱟᱹᱜ ᱧᱮᱧᱮᱞ ᱠᱚ ᱦᱮᱡ ᱟᱠᱟᱱᱟ ᱱᱚᱝᱠᱟ ᱛᱮᱠᱚ ᱦᱤᱡᱩᱜ ᱠᱟᱱᱟ, ᱡᱟᱦᱟᱸ ᱠᱚ ᱵᱟᱰᱟᱭᱟ ᱩᱱᱠᱩ ᱠᱚ ᱪᱟᱯᱟᱫᱮᱜᱼᱟ᱾ ᱛᱚ ᱟᱹᱰᱤᱜᱟᱱ ᱦᱚᱲ ᱚᱱᱠᱟ ᱜᱮ ᱵᱟᱠᱚ ᱪᱟᱯᱟᱫ ᱫᱟᱲᱮᱭᱟᱜ ᱠᱟᱱᱟ, ᱟᱹᱰᱤ ᱢᱤᱫ ᱵᱟᱨ ᱦᱚᱲᱟᱜ ᱜᱮ ᱚᱸᱰᱮ ᱠᱚ ᱪᱟᱯᱟᱫ ᱛᱮᱠᱚ ᱥᱟᱢᱵᱟᱣ ᱫᱟᱲᱮᱭᱟᱜ ᱠᱟᱱᱟ᱾ ᱟᱨ ᱱᱚᱰᱮ ᱫᱚ ᱢᱤᱫᱴᱮᱱ ᱚᱱᱠᱟᱱ ᱵᱷᱟᱜᱽᱭᱚ ᱡᱟᱭᱜᱟ ᱠᱟᱱᱟ᱾ ᱥᱮᱫᱟᱭ ᱠᱚ ᱞᱟᱹᱭᱟ, ᱦᱟᱯᱲᱟᱢ ᱠᱚ ᱟᱨ ᱢᱟᱨᱟᱝ ᱦᱚᱲ ᱠᱚᱠᱚ ᱞᱟᱹᱭᱟ ᱡᱮ ᱟᱵᱚ ᱠᱷᱚᱱᱟᱜ ᱡᱟᱦᱟᱸ ᱥᱤᱱᱤᱭᱚᱨ ᱠᱚ ᱢᱟᱲᱟᱝ ᱠᱚᱨᱮ ᱱᱚᱣᱟ ᱡᱟᱭᱜᱟ ᱡᱟᱦᱟᱸ ᱠᱚ ᱦᱮᱡ ᱟᱠᱟᱱᱟ ᱟᱨ ᱡᱟᱦᱟᱸ ᱠᱚᱠᱚ ᱪᱟᱯᱟᱫ ᱠᱟᱛᱮ ᱠᱚ ᱟᱠᱚ ᱠᱚ ᱥᱟᱠᱥᱮᱥ ᱠᱚ ᱦᱟᱛᱟᱣ ᱟᱠᱟᱫ, ᱩᱱᱠᱩ ᱠᱚᱠᱚ ᱞᱟᱹᱭᱟ ᱡᱮ ᱚᱸᱰᱮᱢ ᱪᱟᱯᱟᱫ ᱠᱷᱟᱹᱲ ᱠᱮᱫ ᱠᱷᱟᱱ ᱠᱚ ᱞᱟᱹᱭᱟ ᱢᱤᱫᱴᱮᱱ ᱡᱟᱦᱟᱱᱟᱜ ᱠᱟᱹᱢᱤ ᱨᱮᱜᱮ ᱢᱟᱱᱮ ᱟᱛᱨᱟ ᱠᱚ ᱛᱟᱦᱮᱱᱟ, ᱚᱱᱟ ᱠᱟᱹᱢᱤ ᱠᱚᱦᱚᱸ ᱯᱩᱨᱟᱹᱜᱼᱟ ᱟᱨ ᱢᱤᱫᱴᱮᱱ ᱵᱷᱟᱜᱽᱭᱚ ᱚᱱᱟ ᱫᱚ᱾ ᱤᱱᱟᱹ ᱥᱮᱨᱢᱟ ᱫᱚ ᱢᱟᱱᱮ ᱡᱟᱦᱟᱱᱟᱜ ᱜᱮ ᱟᱹᱵᱤᱱ ᱚᱞ ᱯᱟᱲᱦᱟᱣ ᱠᱚ, ᱪᱟᱹᱠᱨᱤ ᱠᱚ, ᱡᱚᱛᱚᱣᱟᱜ ᱢᱤᱫᱴᱮᱱ ᱥᱟᱠᱥᱮᱥᱚᱜᱼᱟ ᱢᱮᱱᱛᱮ ᱠᱚ ᱞᱟᱹᱭ ᱦᱚᱪᱚᱭᱟ᱾ ᱚᱱᱟ ᱞᱟᱹᱜᱤᱫ ᱜᱮ ᱱᱚᱰᱮ ᱛᱮᱦᱮᱧ ᱢᱤᱫᱴᱮᱱ, ᱛᱮᱦᱮᱧ ᱟᱨ ᱜᱟᱯᱟ ᱱᱟᱦᱟᱜ ᱢᱟᱱᱮ ᱵᱟᱨᱥᱤᱧ ᱢᱮᱱᱟᱜᱼᱟ, ᱛᱮᱦᱮᱧ ᱯᱩᱨᱟᱹ ᱯᱩᱭᱥᱟᱹ ᱠᱚ ᱪᱟᱯᱟᱫᱮᱜᱼᱟ ᱟᱨ ᱦᱚᱲ ᱠᱚ ᱥᱟᱢᱵᱟᱣᱮᱜᱼᱟ, ᱟᱨ ᱛᱟᱨᱟ ᱠᱚᱫᱚ ᱵᱟᱠᱚ ᱥᱟᱢᱵᱟᱣ ᱫᱟᱲᱮᱭᱟᱜ ᱠᱟᱱᱟ᱾ ᱯᱩᱨᱟᱹ ᱪᱮᱛᱟᱱ ᱫᱚ ᱢᱟᱱᱮ ᱯᱩᱨᱟᱹ ᱫᱷᱤᱨᱤ ᱢᱤᱫᱴᱮᱱ ᱚᱱᱠᱟ ᱢᱮᱱᱟᱜᱼᱟ, ᱢᱟᱱᱮ ᱚᱲᱟᱜ ᱨᱤᱭᱮᱞ ᱯᱩᱨᱟᱹ ᱚᱲᱟᱜ ᱞᱮᱠᱟ, ᱢᱟᱱᱮ ᱪᱷᱟᱛ ᱚᱲᱟᱜ ᱞᱮᱠᱟ᱾ ᱟᱨ ᱱᱤᱛᱚᱜ ᱢᱟᱱᱮ ᱱᱟᱦᱟᱜ ᱪᱮᱫ ᱚᱱᱟ ᱡᱟᱭᱜᱟ ᱫᱚ ᱠᱟᱹᱡ ᱧᱩᱛ ᱫᱷᱟᱨᱟ ᱜᱮᱭᱟ, ᱱᱤᱛᱚᱜ ᱵᱟᱭ ᱧᱮᱞᱚᱜ ᱠᱟᱱᱟ᱾ ᱟᱨ ᱡᱟᱦᱟᱸ ᱛᱤᱱᱟᱹᱜ ᱯᱮ ᱧᱮᱞ ᱧᱟᱢᱮᱫᱼᱟ ᱤᱱᱟᱹᱜ ᱨᱮᱜᱮ ᱱᱟᱦᱟᱜ ᱢᱟᱱᱮ ᱤᱱᱟᱹᱜ ᱫᱷᱟᱨᱟ ᱜᱮ ᱱᱟᱦᱟᱜ ᱧᱮᱞᱚᱜ ᱠᱟᱱᱟ᱾ ᱟᱨ ᱠᱮᱢᱨᱟ ᱨᱮᱦᱚᱸ ᱤᱱᱟᱹᱜ ᱜᱮ ᱛᱟᱹᱞᱤᱧ ᱧᱮᱞᱚᱜ ᱠᱟᱱᱟ᱾ ᱟᱨ ᱱᱚᱰᱮ ᱦᱚᱲ ᱠᱚᱦᱚᱸ ᱱᱤᱛᱚᱜ ᱱᱟᱦᱟᱜ ᱡᱟᱦᱟᱸ ᱛᱤᱱᱟᱹᱜ ᱢᱟᱲᱟᱝ ᱠᱚ ᱵᱷᱤᱲ ᱞᱮᱱᱟ ᱱᱟᱥᱮ ᱠᱚ ᱠᱚᱢ ᱤᱫᱤᱜ ᱠᱟᱱᱟ᱾ ᱱᱤᱛᱚᱜ ᱱᱚᱣᱟ ᱴᱟᱭᱤᱢ ᱱᱟᱦᱟᱜ ᱦᱩᱭ ᱟᱠᱟᱱᱟ 5:25 ᱥᱮᱱ ᱦᱩᱭ ᱟᱠᱟᱱᱟ ᱟᱨ ᱦᱚᱲ ᱠᱚᱦᱚᱸ ᱠᱚ ᱟᱹᱥᱩᱨᱚᱜ ᱠᱟᱱᱟ᱾ ᱛᱚ ᱯᱩᱭᱥᱟᱹ ᱪᱟᱯᱟᱫ ᱫᱚ ᱟᱹᱰᱤ ᱞᱟᱜᱟᱛᱟᱨ ᱜᱮ ᱪᱟᱹᱞᱩ ᱟᱠᱟᱱᱟ᱾ ᱟᱹᱰᱤ ᱢᱤᱢᱤᱫᱴᱟᱝ ᱦᱚᱲ ᱜᱮ ᱯᱩᱭᱥᱟᱹ ᱠᱚ ᱪᱟᱯᱟᱫ ᱠᱷᱟᱹᱲᱮᱜᱼᱟ ᱟᱨ ᱵᱟᱫ ᱵᱟᱹᱠᱤ ᱫᱚ ᱵᱟᱠᱚ ᱠᱷᱟᱹᱲ ᱫᱟᱲᱮᱭᱟᱜ ᱠᱟᱱᱟ᱾ ᱟᱨ ᱱᱚᱣᱟ ᱡᱟᱭᱜᱟ ᱠᱚ ᱱᱚᱜᱼᱚᱭ ᱱᱚᱝᱠᱟ ᱱᱤᱛᱚᱜ ᱡᱟᱦᱟᱸ ᱱᱤᱭᱟᱹ ᱫᱷᱟᱣ ᱡᱟᱦᱟᱸ ᱞᱮᱠᱟ ᱨᱟᱦᱟ ᱨᱟᱦᱟᱞᱟ ᱪᱮᱱᱮᱞ ᱨᱮ ᱡᱟᱦᱟᱸ ᱡᱟᱭᱜᱟ ᱯᱮ ᱧᱮᱞ ᱠᱮᱜᱼᱟ, ᱱᱚᱝᱠᱟ ᱜᱮ ᱡᱩᱫᱤ ᱚᱠᱚᱭ ᱠᱚᱯᱮ ᱧᱮᱞᱮᱜᱼᱟ ᱵᱟᱯᱮ ᱦᱮᱡ ᱟᱠᱟᱱᱟ, ᱠᱟᱞᱚᱢ ᱱᱚᱝᱠᱟ ᱜᱮ ᱢᱤᱫᱴᱮᱱ ᱱᱚᱣᱟ ᱥᱚᱢᱚᱭ ᱨᱮᱜᱮ ᱦᱩᱭᱩᱜᱼᱟ, ᱯᱮ ᱫᱤᱱᱟᱜ ᱦᱩᱭᱩᱜᱼᱟ᱾ ᱯᱷᱟᱥᱴ ᱦᱤᱞᱳᱜ ᱫᱚᱠᱚ ᱵᱚᱸᱜᱟᱭᱟ, ᱥᱮᱠᱮᱱᱰ ᱦᱤᱞᱳᱜ ᱫᱚ ᱦᱚᱸᱠᱚ ᱵᱚᱸᱜᱟᱭᱟ, ᱛᱷᱟᱨᱰ ᱦᱤᱞᱳᱜ ᱫᱚ ᱢᱟᱹᱱᱥᱤᱠ ᱟᱠᱚ᱾ ᱛᱚ ᱚᱱᱠᱟ ᱜᱮ ᱚᱠᱚᱭ ᱠᱚ ᱵᱟᱝ ᱠᱚ ᱥᱮᱴᱮᱨ ᱟᱠᱟᱱᱟ ᱩᱱᱠᱩ ᱠᱚ ᱱᱚᱣᱟ ᱡᱟᱭᱜᱟ ᱠᱚᱠᱚ ᱥᱮᱴᱮᱨᱚᱜ ᱢᱟ᱾ ᱱᱤᱛᱚᱜ ᱱᱚᱣᱟ ᱱᱟᱦᱟᱜ ᱡᱟᱦᱟᱸ ᱨᱮ ᱯᱩᱭᱥᱟᱹ ᱠᱚ ᱪᱟᱯᱟᱫᱮᱜᱼᱟ ᱚᱱᱟ ᱡᱟᱭᱜᱟ ᱨᱮᱞᱤᱧ ᱛᱤᱸᱜᱩ ᱟᱠᱟᱱᱟ᱾ ᱟᱨ ᱚᱸᱰᱮ ᱪᱮᱛᱟᱱ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱪᱮᱛᱟᱱ, ᱱᱚᱰᱮ ᱯᱟᱠᱟᱯᱟᱠᱤ ᱢᱟᱱᱮ ᱦᱩᱭᱩᱜᱼᱟ 30 ᱯᱷᱩᱴ ᱜᱟᱱ ᱪᱮᱛᱟᱱ, 30 ᱯᱷᱩᱴ ᱜᱟᱱ ᱪᱮᱛᱟᱱ ᱦᱩᱭᱩᱜᱼᱟ᱾ ᱚᱱᱟ ᱪᱮᱛᱟᱱ ᱨᱮ ᱯᱩᱭᱥᱟᱹ ᱠᱚ ᱞᱟᱛᱟᱨ ᱠᱷᱚᱡᱟᱜ ᱠᱚ ᱪᱟᱯᱟᱫ ᱨᱟᱠᱟᱵᱮᱜᱼᱟ᱾ ᱚᱸᱰᱮ ᱟᱹᱰᱤ ᱵᱷᱟᱜᱽᱭᱚ ᱦᱚᱲᱟᱜ, ᱡᱟᱦᱟᱸᱭᱟᱜ ᱵᱷᱟᱜᱽᱭᱚ ᱛᱟᱠᱚ ᱵᱮᱥ, ᱩᱱᱠᱩ ᱮᱱᱟᱝ ᱜᱮ, ᱩᱱᱠᱩ ᱡᱟᱦᱟᱸ ᱠᱚ ᱪᱟᱯᱟᱫᱮᱜᱼᱟ ᱩᱱᱠᱩᱣᱟᱜ ᱜᱮ ᱴᱟᱨᱦᱟᱜ ᱠᱟᱱᱟ᱾ ᱟᱨ ᱵᱟᱫ ᱵᱟᱹᱠᱤ ᱦᱚᱲᱟᱜ ᱫᱚ ᱡᱚᱛᱚ ᱞᱟᱛᱟᱨ ᱨᱮ ᱧᱩᱨ ᱨᱩᱣᱟᱹᱲᱚᱜ ᱠᱟᱱ ᱜᱮᱭᱟ᱾ ᱟᱬᱜᱚᱱ ᱠᱟᱱᱟ, ᱱᱤᱛᱚᱜ ᱦᱟᱹᱵᱤᱡ ᱛᱮ ᱵᱟᱠᱚ ᱟᱬᱜᱚ ᱪᱟᱵᱟ ᱟᱠᱟᱱ ᱜᱮᱭᱟ᱾ ᱟᱨ ᱱᱤᱛᱚᱜ ᱫᱚ ᱱᱟᱜ ᱟᱬᱜᱚ ᱠᱚ, ᱢᱟᱱᱮ ᱡᱟᱦᱟᱸ ᱛᱤᱱᱟᱹᱜ ᱠᱚ ᱟᱬᱜᱚ ᱟᱠᱟᱱᱟ, ᱟᱬᱜᱚ ᱟᱠᱟᱱᱟ, ᱟᱨᱚ ᱵᱟᱫ ᱵᱟᱹᱠᱤ ᱢᱮᱱᱟᱜ ᱠᱚᱜᱮᱭᱟ᱾ ᱵᱟᱹᱠᱤᱭᱟᱱ ᱠᱚᱠᱚ ᱟᱬᱜᱚᱱ ᱠᱟᱱᱟ᱾ ᱟᱨ ᱟᱞᱮ ᱦᱚᱸ ᱱᱤᱛᱚᱜ ᱟᱨ ᱟᱫᱷᱟ ᱢᱮᱱᱟᱜ ᱜᱮᱭᱟ, ᱟᱨᱚ ᱱᱤᱛᱚᱜ 150 ᱯᱷᱩᱴ ᱜᱟᱱ ᱞᱟᱛᱟᱨ ᱞᱮ ᱟᱬᱜᱚ ᱟᱠᱟᱱᱟ, ᱟᱨᱚ ᱢᱮᱱᱟᱜ ᱜᱮᱭᱟ 150 ᱯᱷᱩᱴ ᱞᱟᱛᱟᱨ ᱥᱮᱱ᱾ ᱱᱚᱣᱟ ᱪᱟᱹᱴᱟᱹᱱᱤ ᱨᱮᱞᱮ ᱫᱩᱲᱩᱵ ᱟᱠᱟᱱᱟ, ᱩᱱᱠᱩ ᱠᱚ ᱧᱮᱞᱮᱫ ᱠᱚᱜᱮᱭᱟ, ᱠᱚᱲᱟ ᱠᱚᱠᱚ ᱛᱤᱸᱜᱩ ᱟᱠᱟᱱᱟ ᱚᱱᱟ ᱠᱚᱨᱮ, ᱟᱨ ᱠᱩᱲᱤ ᱠᱚᱦᱚᱸ ᱛᱟᱨᱟ ᱠᱚᱫᱚ ᱠᱚ ᱡᱤᱨᱟᱹᱣ ᱟᱠᱟᱱᱟ, ᱚᱱᱟ ᱠᱚᱨᱮ ᱠᱚ ᱫᱩᱲᱩᱵ ᱟᱠᱟᱱᱟ᱾ ᱟᱨ ᱱᱚᱣᱟ ᱡᱟᱦᱟᱸ ᱵᱟᱹᱛᱤ ᱵᱚᱱ ᱧᱮᱞᱮᱫᱼᱟ, ᱚᱱᱟ ᱵᱟᱹᱛᱤ ᱧᱮᱞᱚᱜ ᱠᱟᱱᱟ ᱵᱷᱤᱰᱤᱭᱳ ᱨᱮ, ᱚᱱᱟ ᱫᱚ ᱡᱚᱛᱚ ᱡᱟᱦᱟᱸ ᱛᱤᱱᱟᱹᱜ ᱜᱮ ᱱᱩᱠᱩ ᱟᱠᱚ ᱢᱟᱱᱮ ᱪᱮᱫ ᱢᱳᱵᱟᱭᱤᱞ ᱵᱟᱹᱛᱤ ᱠᱟᱱᱟ, ᱵᱚᱱᱫ ᱞᱮᱱ ᱵᱟᱹᱛᱤ, ᱵᱚᱱᱫ, ᱵᱚᱱᱫ᱾ ᱫᱮᱞᱟ ᱪᱟᱞᱟᱜ ᱠᱟᱱᱟ ᱠᱚ᱾ ᱪᱮᱱᱮᱞ ᱧᱩᱛᱩᱢ? ᱢᱟ ᱞᱟᱹᱭ ᱵᱤᱱ ᱪᱮᱱᱮᱞ᱾ ᱫᱤᱞᱤᱯ ᱢᱟᱨᱰᱤ, ᱫᱤᱞᱤᱯ ᱢᱟᱨᱰᱤ᱾ ᱴᱷᱤᱠ ᱜᱮᱭᱟ, ᱦᱮᱸ, ᱴᱷᱤᱠ, ᱴᱷᱤᱠ᱾ ᱦᱮᱸ᱾ ᱪᱚᱞ, ᱧᱟᱯᱟᱢ ᱟᱵᱚ ᱫᱮᱞᱟ, ᱦᱮᱸ᱾ ᱫᱮᱞᱟ ᱛᱚᱵᱮ᱾ ᱠᱟᱹᱡ ᱪᱩᱞᱩᱝ ᱨᱩᱣᱟᱹᱲ ᱠᱚ ᱵᱷᱤᱡᱩᱣᱟᱞ ᱠᱟᱹᱡ ᱩᱱᱠᱩ ᱵᱟᱹᱭ ᱵᱟᱹᱭ ᱧᱮᱞ ᱢᱮ᱾ ᱵᱟᱝ, ᱵᱟᱝ, ᱡᱟᱦᱟᱸ ᱵᱟᱹᱛᱤ ᱵᱚᱱ ᱧᱮᱞᱮᱫᱼᱟ,